ᱠᱮᱢᱚᱱ, ᱪᱮᱫ ᱞᱮᱠᱟ ᱵᱩᱡᱷᱟᱹᱜ ᱠᱟᱱᱟ ᱫᱩᱥᱴᱩ? ᱦᱮᱸ? ᱪᱮᱫ ᱞᱮᱠᱟ ᱵᱩᱡᱷᱟᱹᱣ ᱮᱱᱟ? ᱢᱚᱦᱮᱥ, ᱡᱚᱦᱟᱨ ᱜᱮ᱾ ᱟᱨ ᱮᱢᱴᱤ ᱵᱟᱹᱵᱩ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱦᱳᱭ, ᱦᱳᱭ, ᱚᱸᱰᱮ ᱵᱳᱛᱚᱞ ᱢᱮᱱᱟᱜᱼᱟ, ᱧᱮᱞ ᱢᱮ᱾ ᱦᱮᱸ, ᱢᱚᱦᱮᱥ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱟᱨ ᱛᱮᱦᱮᱧ ᱞᱟᱭᱤᱵᱷ ᱴᱟᱭᱤᱢ ᱴᱟᱜ ᱠᱟᱹᱴᱤᱡ ᱪᱮᱧᱡᱽ ᱦᱩᱭᱮᱱ ᱛᱤᱧᱟ᱾ ᱠᱤᱪᱷᱩ ᱠᱷᱚᱱ ᱞᱟᱦᱟ ᱨᱮᱜᱮ ᱚᱲᱟᱜ ᱤᱧ ᱥᱮᱴᱮᱨ ᱟᱠᱟᱱᱟ ᱱᱟᱜ, ᱦᱮᱸ ᱥᱮ, ᱚᱱᱟ ᱠᱷᱟᱹᱛᱤᱨ᱾ ᱡᱚᱢᱟᱜ ᱨᱮᱱᱟᱜ ᱫᱟᱢ ᱟᱸᱡᱚᱢ ᱞᱮᱱᱠᱷᱟᱱ ᱦᱟᱛᱟᱣ ᱦᱚᱸ ᱵᱟᱝ ᱥᱟᱱᱟ ᱢᱮᱭᱟ᱾ ᱚᱱᱟ ᱢᱟ ᱯᱷᱨᱤ ᱛᱮᱠᱚ ᱮᱢᱟ ᱫᱤᱧᱟ᱾ ᱞᱟᱹᱭ ᱛᱟᱵᱚ ᱯᱮ᱾ ᱡᱚᱢᱟᱜ ᱨᱮᱱᱟᱜ ᱫᱟᱢ ᱪᱮᱫ ᱵᱟᱵᱟ? ᱡᱤᱞᱮᱯᱤ, ᱛᱟᱨᱯᱚᱨ ᱱᱤᱢᱠᱤ ᱵᱷᱟᱡᱟ᱾ ᱟᱨ ᱱᱚᱣᱟ ᱢᱟ ᱯᱷᱨᱤ ᱛᱮ ᱮᱢᱟᱫᱤᱧᱟ ᱠᱚ, ᱚᱱᱟ ᱠᱷᱟᱹᱛᱤᱨ, ᱵᱟᱠᱷᱟᱱ ᱫᱚ ᱵᱟᱹᱧ ᱟᱹᱜᱩ ᱠᱮᱭᱟ᱾ ᱚᱠᱚᱭ ᱯᱷᱨᱤ ᱛᱮ ᱡᱚᱢ ᱦᱚᱪᱚᱭᱮᱫ ᱢᱮᱭᱟ ᱟᱞᱮ ᱡᱟᱦᱟᱸᱭ ᱴᱷᱮᱡ? ᱠᱷᱤᱪᱩᱲᱤ ᱮᱢᱚᱜ ᱠᱟᱱ ᱛᱟᱦᱮᱸᱫ ᱠᱚ᱾ ᱟᱫᱚ ᱚᱱᱟ ᱩᱫᱽᱵᱳᱫᱚᱱ ᱨᱮ? ᱵᱟᱝᱟ, ᱤᱭᱟᱹ ᱢᱚᱱᱫᱤᱨ ᱨᱮ᱾ ᱚ, ᱠᱷᱤᱪᱩᱲᱤ? ᱥᱟᱠᱟᱢ ᱨᱮ ᱮᱢᱚᱜ ᱠᱟᱱ ᱛᱟᱦᱮᱸᱫ᱾ ᱦᱳᱭ ᱛᱚ, ᱮᱭ ᱢᱚᱱᱫᱤᱨ ᱨᱮᱱᱟᱜ ᱠᱷᱤᱪᱩᱲᱤ ᱫᱚᱠᱚ ᱡᱚᱢᱟ ᱛᱮᱦᱮᱧᱟᱜ ᱠᱷᱤᱪᱩᱲᱤ ᱫᱚ᱾ ᱮᱭ, ᱚᱱᱟ ᱵᱩᱥᱩᱵ ᱢᱮᱞᱟ ᱯᱚᱨᱮᱨ ᱵᱟᱨ ᱫᱚ ᱟᱬᱜᱟᱛ ᱨᱮᱞᱟᱝ ᱪᱟᱞᱟᱜᱼᱟ, ᱟᱜᱮ ᱠᱷᱤᱪᱩᱲᱤ ᱞᱟᱝ ᱡᱚᱢᱟ, ᱛᱟᱨᱯᱚᱨᱮ ᱢᱮᱞᱟ ᱞᱟᱝ ᱧᱮᱞᱟ᱾ ᱟᱯᱮ ᱫᱚ ᱪᱮᱫ ᱪᱚᱯᱮ, ᱤᱧ ᱫᱚ ᱞᱟᱡᱟᱜ, ᱢᱚᱱᱫᱤᱨ ᱤᱧ ᱪᱟᱞᱟᱣ ᱟᱠᱟᱱ ᱢᱟᱱᱮ ᱯᱨᱚᱥᱟᱫ ᱡᱩᱫᱤ ᱵᱟᱹᱧ ᱡᱚᱢᱟ, ᱪᱮᱫ ᱠᱟᱱᱟ? ᱵᱩᱥᱩᱵ ᱢᱮᱞᱟ ᱨᱮ ᱞᱟᱝ ᱪᱟᱞᱟᱜᱼᱟ᱾ ᱚᱱᱟ ᱠᱷᱟᱹᱛᱤᱨ ᱚᱱᱟ ᱠᱚ ᱡᱚᱢᱟᱜ ᱫᱚ ᱵᱟᱹᱧ ᱤᱭᱟᱹ ᱞᱮᱜᱼᱟ᱾ ᱫᱷᱩᱨ, ᱪᱮᱫᱟᱜ ᱯᱩᱭᱥᱟᱹ ᱠᱷᱚᱨᱚᱪᱟᱹᱧ ᱵᱚᱨᱪᱚᱝ᱾ ᱟᱫᱚ ᱱᱚᱣᱟ ᱠᱚ ᱦᱟᱛᱟᱣ ᱛᱤᱧᱟᱹ, ᱪᱚᱞᱚ ᱛᱟᱦᱚᱞᱮ᱾ ᱚᱱᱟ ᱦᱚᱪᱪᱷᱮ ᱯᱨᱚᱥᱟᱫ᱾ ᱱᱚᱣᱟ ᱠᱚ ᱦᱟᱛᱟᱣᱟᱫ ᱢᱮᱭᱟ ᱛᱚ, ᱯᱨᱚᱥᱟᱫ ᱦᱚᱸ ᱚᱱᱟ ᱫᱚᱠᱚ ᱢᱤᱫᱴᱮᱱ ᱤᱭᱟᱹ ᱨᱮᱢ ᱟᱹᱜᱩ ᱠᱮᱭᱟ᱾ ᱪᱮᱫ ᱨᱮ? ᱚᱱᱮ ᱯᱷᱩᱲᱩᱜ ᱨᱮᱜᱮ ᱠᱚ ᱮᱢᱚᱜ ᱠᱟᱱ ᱫᱚ᱾ ᱛᱟᱨᱯᱚᱨ ᱚᱱᱟ ᱠᱷᱤᱪᱩᱲᱤ ᱤᱫᱤ ᱠᱟᱛᱮ ᱚᱱᱟ ᱢᱚᱞ ᱵᱷᱤᱛᱤᱨ ᱨᱤᱧ ᱵᱚᱞᱚᱱᱟ, ᱞᱟᱹᱭ ᱢᱮᱥᱮ᱾ ᱞᱟᱡᱟᱨ ᱵᱮᱯᱟᱨ, ᱟᱢ ᱞᱮᱠᱟ ᱦᱚᱲ ᱠᱚ ᱤᱭᱟᱹ ᱜᱮᱭᱟ ᱥᱮ, ᱜᱚᱴᱟ ᱠᱚ ᱯᱞᱟᱥᱴᱤᱠ ᱠᱚ ᱦᱟᱞᱟᱝ ᱠᱟᱛᱮ ᱠᱚ ᱥᱟᱢᱟᱭ ᱛᱟᱠᱚᱣᱟ ᱥᱮ᱾ ᱯᱚᱨᱮᱨ ᱵᱟᱨ ᱫᱚ ᱤᱫᱤ ᱛᱚᱨᱟ ᱡᱚᱝ ᱢᱮ, ᱟᱞᱚᱢ ᱦᱟᱞᱟᱝ ᱵᱟᱲᱟᱭᱟ᱾ ᱴᱤᱯᱷᱤᱱ ᱟᱫᱷᱟᱱ ᱫᱚ ᱤᱭᱟᱹ ᱨᱮᱦᱚᱸ, ᱠᱟᱪᱨᱟᱯᱟᱲᱟ ᱥᱮᱱ ᱠᱷᱚᱱ ᱦᱮᱡ ᱦᱩᱭ ᱱᱟ ᱛᱚ᱾ ᱴᱤᱯᱷᱤᱱ ᱠᱚᱜᱮ ᱜᱟᱥᱟ ᱠᱟᱛᱮ ᱫᱚᱦᱚ ᱡᱟᱭᱨᱟ ᱚᱱᱮ ᱚᱸᱰᱮ ᱢᱤᱫᱴᱮᱱ ᱢᱚᱱᱫᱤᱨ ᱢᱮᱱᱟᱜᱼᱟ ᱥᱮ, ᱠᱟᱞᱤ ᱢᱚᱱᱫᱤᱨ, ᱚᱸᱰᱮ ᱦᱚᱸᱧ ᱧᱮᱞᱮᱜᱼᱟ ᱛᱮᱦᱮᱧ ᱫᱚ ᱯᱨᱚᱥᱟᱫ ᱠᱚ ᱮᱢᱚᱜ ᱠᱟᱱ ᱜᱮᱭᱟ᱾ ᱟᱨ ᱢᱚᱞ ᱫᱚᱯᱮ ᱵᱚᱞᱚᱭᱮᱱᱟ, ᱪᱮᱫ ᱯᱮ ᱦᱟᱛᱟᱣ ᱠᱮᱜᱼᱟ? ᱦᱳᱭ, ᱚᱲᱟᱜ ᱨᱮᱱᱟᱜ ᱠᱤᱪᱷᱩ ᱡᱤᱱᱤᱥ ᱠᱚᱜᱮ ᱦᱟᱛᱟᱣ ᱦᱩᱭᱩᱜᱼᱟ᱾ ᱟᱨ ᱩᱱᱠᱩ ᱠᱷᱟᱹᱞᱤ ᱚᱱᱟ ᱴᱨᱚᱞᱤ ᱵᱮᱜᱽ, ᱴᱨᱚᱞᱤ ᱵᱮᱜᱽ ᱤᱧ ᱞᱟᱹᱭᱮᱜᱼᱟ, ᱩᱱᱠᱩ ᱢᱚᱞ ᱨᱮᱱ ᱩᱱᱠᱩ ᱡᱟᱦᱟᱸᱭ ᱟᱨᱠᱤ ᱮᱡᱮᱱᱴ ᱠᱚ ᱢᱮᱱᱟᱜ ᱠᱚᱣᱟ, ᱢᱤᱛᱟᱹᱧ ᱠᱟᱱᱟ ᱠᱚ ᱡᱮ, "ম্যাডাম, এটা নিয়ে যান, কম দামে আজকে অফার পাচ্ছে।" ᱟᱨ ᱡᱮ, "ᱦᱳᱭ, ᱤᱫᱤᱭᱮᱫ ᱜᱤᱭᱟᱹᱧ ᱱᱟᱜ᱾" ᱴᱨᱚᱞᱤ ᱵᱮᱜᱽ᱾ ᱟᱨ ᱴᱨᱚᱞᱤ ᱵᱮᱜᱽ ᱠᱚ ᱟᱹᱰᱤ ᱜᱟᱱ ᱠᱤᱪᱷᱩ ᱜᱮ ᱟᱨᱠᱤ, ᱢᱟᱱᱮ ᱚᱯᱷᱟᱨ ᱠᱚ ᱮᱢᱚᱜ ᱠᱟᱱᱟ ᱛᱮᱦᱮᱧ ᱫᱚ, ᱢᱚᱴᱟᱢᱩᱴᱤ ᱵᱷᱟᱹᱜᱤ ᱜᱮ ᱠᱚᱢ ᱫᱟᱢ ᱛᱮ, ᱦᱮᱸ ᱥᱮ᱾ ᱡᱚᱦᱟᱨ ᱜᱮ᱾ ᱟᱨ ᱤᱧᱟᱹᱜ ᱚᱲᱟᱜ ᱫᱚ ᱳᱭᱮᱥᱴ ᱵᱮᱝᱜᱚᱞ᱾ ᱩᱞᱴᱟᱹ ᱨᱟᱛ ᱨᱮᱫᱚ ᱟᱫᱚ ᱵᱟᱹᱧ ᱪᱟᱞᱟᱜᱼᱟ, ᱨᱟᱛ ᱮᱱᱮᱡ ᱵᱚᱱ ᱪᱟᱞᱟᱜᱼᱟ ᱵᱚᱱ᱾ ᱡᱚᱦᱟᱨ ᱜᱮ᱾ ᱩᱞᱴᱟᱹ ᱨᱟᱛ ᱨᱮ ᱛᱟᱦᱞᱮ ᱛᱮᱦᱮᱧ ᱡᱚᱠᱷᱚᱱ ᱠᱟᱹᱴᱤᱡ ᱯᱷᱨᱤ, ᱢᱟᱱᱮ ᱤᱭᱟᱹᱢ ᱞᱟᱹᱭ ᱠᱮᱜᱼᱟ, ᱚᱱᱮ ᱪᱮᱫ ᱮᱢ ᱞᱟᱹᱭ ᱠᱮᱜᱼᱟ? ᱰᱤᱥᱠᱟᱣᱩᱱᱴ᱾ ᱰᱤᱥᱠᱟᱣᱩᱱᱴ, ᱛᱟᱦᱞᱮ ᱵᱚᱦᱚᱜ ᱤᱫᱤ ᱢᱟᱱᱮ ᱚᱵᱷᱤᱫᱟᱥ᱾ ᱤᱭᱟᱹ ᱦᱟᱛᱟᱣ ᱞᱟᱹᱜᱤᱫ ᱯᱮᱱᱥᱤᱞ᱾ Thank you. ᱚᱠᱟ ᱨᱮ ᱛᱮᱦᱮᱧ ᱪᱟᱞᱟᱣ ᱞᱮᱱᱟ, ᱮᱠᱥᱯᱨᱮᱥ ᱵᱟᱡᱟᱨ? ᱵᱟᱵᱟ, ᱛᱮᱦᱮᱧ ᱫᱚ ᱵᱤᱥᱟᱞ ᱢᱟᱨᱠᱮᱴ ᱨᱮ ᱪᱟᱞᱟᱣ ᱦᱩᱭ ᱞᱮᱱᱟ᱾ ᱵᱤᱥᱟᱞ ᱨᱮ ᱰᱤᱥᱠᱟᱣᱩᱱᱴ ᱠᱚ ᱮᱢ ᱟᱠᱟᱫᱟ? ᱦᱳᱭ, ᱚᱸᱰᱮ ᱫᱚ ᱤᱭᱟᱹ ᱟᱨᱠᱤ, ᱚᱱᱟ ᱨᱮᱫᱚ ᱡᱟᱥᱴ ᱪᱮᱫ ᱤᱧ ᱞᱟᱹᱭᱟ, ᱚᱱᱟ ᱢᱚᱞ ᱨᱮᱫᱚ ᱯᱮᱱᱴ, ᱢᱟᱱᱮ ᱟᱵᱚ ᱠᱚ, ᱢᱟᱱᱮ ᱠᱚᱲᱟ ᱜᱤᱫᱽᱨᱟᱹᱣᱟᱜ ᱠᱚᱦᱚᱸ, ᱠᱩᱲᱤ ᱜᱤᱫᱽᱨᱟᱹᱣᱟᱜ ᱠᱚᱦᱚᱸ, ᱛᱟᱨᱯᱚᱨ ᱡᱟᱦᱟᱸ ᱚᱲᱟᱜ ᱨᱮᱱᱟᱜ ᱡᱤᱱᱤᱥ ᱯᱚᱛᱨᱚ ᱠᱚ, ᱚᱱᱟ ᱠᱚ ᱮᱵᱷᱨᱤᱛᱷᱤᱝ ᱚᱸᱰᱮ ᱫᱚ᱾ ᱮᱭᱳ, ᱵᱤᱥᱟᱞ ᱫᱚ ᱠᱷᱩᱵ ᱫᱚ ᱵᱟᱝ ᱥᱮᱬᱟᱣᱟ ᱱᱚᱣᱟ ᱮᱠᱥᱯᱨᱮᱥ ᱵᱟᱡᱟᱨ ᱞᱮᱠᱟ ᱫᱚ, ᱠᱤᱱᱛᱩ ᱱᱚᱣᱟ ᱤᱭᱟᱹ ᱥᱟᱵᱚᱱ ᱠᱚ ᱥᱮ ᱦᱳᱭ, ᱦᱳᱭ᱾ ᱱᱩᱱ ᱥᱮᱬᱟ ᱥᱮᱬᱟ ᱥᱩᱱᱩᱢ ᱠᱚ ᱠᱚᱢ ᱠᱚᱢ ᱫᱟᱢ ᱛᱮ, ᱠᱚᱞᱜᱮᱴ ᱠᱚ ᱱᱩᱱ ᱛᱤᱨᱤᱡ ᱛᱤᱨᱤᱡᱟᱜ ᱠᱚᱢ ᱠᱚᱢ ᱫᱟᱢ ᱛᱮ, ᱵᱟᱹᱴᱤ ᱜᱟᱥᱟᱣ ᱥᱟᱵᱚᱱ ᱠᱚ᱾ ᱦᱮᱸ, ᱡᱚᱦᱟᱨ ᱜᱮ, CS ᱵᱟᱹᱵᱩ, ᱡᱚᱦᱟᱨ ᱜᱮ᱾ ᱵᱤᱥᱟᱞᱮᱢ ᱫᱮᱠᱷᱟᱣ ᱟᱢᱟᱹᱧ᱾ ᱟᱢ ᱫᱚ ᱚᱸᱰᱮ ᱠᱷᱚᱱ ᱥᱟᱵᱚᱱ ᱠᱚ ᱟᱹᱜᱩ ᱦᱳᱭ, ᱥᱩᱱᱩᱢ ᱠᱚ᱾ ᱥᱟᱹᱨᱤ ᱜᱮ᱾ ᱠᱚᱢ ᱠᱚᱢ ᱛᱮ᱾ ᱵᱟᱲᱟᱭ, ᱯᱮᱭᱟ ᱢᱚᱫᱷᱩ ᱯᱮᱠᱮᱴ, ᱯᱮᱭᱟ ᱱᱤᱱ ᱛᱤᱨᱤᱡ ᱛᱤᱨᱤᱡᱟᱜ ᱢᱚᱫᱷᱩ ᱯᱮ, ᱤᱭᱟᱹ, 150 ᱴᱟᱠᱟ᱾ ᱵᱤᱥᱣᱚᱡᱤᱛ᱾ ᱩᱱ ᱥᱚᱢᱚᱭ ᱤᱧ ᱵᱟᱹᱧ ᱦᱟᱛᱟᱣ ᱞᱮᱫᱟ᱾ Thank you, thank you. ᱢᱟᱱᱮ ᱮᱢᱱᱤ ᱫᱤᱱ ᱵᱟᱡᱟᱨ ᱵᱟᱹᱧ ᱤᱧ ᱫᱚ ᱵᱮᱥ ᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱩᱱᱠᱩ ᱫᱚ ᱚᱸᱰᱮ ᱠᱷᱚᱱ ᱜᱮᱠᱚ ᱵᱟᱡᱟᱨ ᱜᱮᱭᱟ, ᱢᱩᱫᱤ ᱠᱷᱟᱱᱟ ᱚᱱᱟ ᱤᱭᱟᱹ ᱠᱚ᱾ ᱟᱫᱚ ᱚᱸᱰᱮ ᱪᱟᱞᱟᱣ ᱦᱩᱭ ᱞᱮᱱᱟ᱾ ᱛᱟᱨᱯᱚᱨᱮ ᱱᱩᱱ ᱛᱤᱨᱤᱡ ᱛᱤᱨᱤᱡᱟᱜ ᱵᱟᱫᱟᱢ ᱨᱮᱱᱟᱜ ᱯᱮᱠᱮᱴ ᱠᱚ, 200 ᱵᱟᱠᱷᱟᱱ 100 ᱴᱟᱠᱟ᱾ ᱤᱧ ᱫᱚ ᱠᱚᱞᱜᱮᱴ ᱟᱨ ᱥᱟᱵᱚᱱ ᱜᱤᱧ ᱠᱩᱥᱤᱭᱟᱠᱚᱣᱟ᱾ ᱨᱩᱴᱤ ᱥᱟᱵᱚᱱ, ᱢᱚᱴᱟ ᱢᱚᱴᱟ ᱥᱟᱵᱚᱱ᱾ ᱡᱷᱚᱛᱚ ᱠᱤᱪᱷᱩ ᱜᱮ, ᱵᱩᱡᱷᱟᱹᱣ? ᱟᱨ ᱢᱟᱨᱟᱝ ᱟᱜ ᱤᱭᱟᱹ ᱵᱟᱲᱟᱭᱟᱢ ᱥᱮ? ᱟᱨ ᱢᱚᱬᱮ ᱜᱚᱴᱟᱝ ᱤᱭᱟᱹ ᱵᱨᱟᱥ ᱨᱮ, ᱢᱚᱬᱮ ᱜᱚᱴᱟᱝ ᱵᱨᱟᱥ ᱨᱮ 100 ᱴᱟᱠᱟ ᱰᱤᱥᱠᱟᱣᱩᱱᱴ᱾ ᱦᱳᱭ᱾ ᱦᱮᱸ? ᱦᱳᱭ᱾ ᱢᱚᱬᱮ ᱜᱚᱴᱟᱝ ᱵᱨᱟᱥ᱾ ᱡᱤᱛ᱾ ᱢᱚᱬᱮ ᱜᱚᱴᱟᱝ ᱥᱮ ᱛᱩᱨᱩᱭ ᱜᱚᱴᱟᱝ? ᱦᱮᱸ, CS ᱵᱟᱹᱵᱩ, ᱦᱳᱭ᱾ ᱨᱚᱛ ᱢᱮᱞᱟ ᱧᱮᱞᱤᱧ ᱪᱟᱞᱟᱣ ᱠᱟᱱᱟ ᱱᱟᱜ, ᱟᱨ ᱜᱟᱯᱟ ᱫᱚ ᱟᱵᱚ ᱥᱟᱱᱛᱟᱲ ᱠᱚᱣᱟᱜ ᱨᱟᱛ ᱮᱱᱮᱡ ᱦᱩᱭᱩᱜᱼᱟ ᱱᱟᱜ, ᱦᱤᱡᱩᱜ ᱛᱟᱵᱚᱱ ᱯᱮ, ᱦᱳᱭ ᱥᱮ᱾ ᱱᱩᱱ ᱢᱟᱨᱟᱝ ᱥᱟᱨᱯᱚᱢ ᱦᱟᱛᱟᱣ ᱠᱮᱫᱟ, 500 ᱴᱟᱠᱟ ᱥᱮ ᱛᱤᱱᱟᱹᱜ, ᱱᱩᱱ ᱢᱟᱨᱟᱝ᱾ ᱟᱨᱚ ᱵᱟᱨᱭᱟ ᱱᱤᱱ ᱛᱤᱨᱤᱡ ᱛᱤᱨᱤᱡ ᱥᱟᱨᱯᱚᱢ᱾ ᱚ, ᱛᱮᱦᱮᱧ ᱢᱟᱱᱮ ᱨᱟᱛ ᱢᱮᱞᱟᱧ ᱪᱟᱞᱟᱣ ᱞᱮᱱᱟ, ᱛᱚ ᱚᱱᱟ ᱠᱚᱜᱮ ᱡᱮ ᱪᱮᱫ ᱪᱮᱫ ᱠᱚ ᱮᱢ ᱠᱟᱜᱼᱟ ᱠᱚ, ᱛᱟᱨᱯᱚᱨ ᱚᱠᱟᱨᱮ ᱚᱠᱟᱨᱮ ᱪᱟᱞᱟᱣ ᱦᱩᱭ ᱞᱮᱱᱟ, ᱚᱱᱟ ᱠᱚᱜᱮ ᱨᱚᱯᱚᱲ ᱵᱟᱲᱟ ᱦᱩᱭᱩᱜ ᱠᱟᱱᱟ᱾ ᱥᱮᱬᱟᱣᱟᱜ ᱦᱚᱸ ᱢᱮᱱᱟᱜᱼᱟ ᱟᱹᱱᱤᱡ, ᱦᱩᱰᱤᱧᱟᱜ ᱦᱚᱸ ᱢᱮᱱᱟᱜᱼᱟ ᱟᱹᱱᱤᱡ᱾ ᱵᱟᱡᱟᱨ᱾ ᱵᱟᱡᱟᱨ ᱠᱷᱚᱱ ᱠᱟᱹᱴᱤᱡ ᱠᱚᱢ᱾ ᱦᱳᱭ᱾ ᱠᱤᱱᱛᱩ ᱵᱟᱲᱟᱭᱟᱢ, ᱚᱱᱟ ᱠᱚᱨᱮ ᱢᱟᱨᱠᱮᱴ ᱠᱚᱨᱮ ᱫᱚ ᱟᱢ ᱫᱚ ᱦᱩᱰᱤᱧᱟᱜ ᱫᱚ ᱟᱞᱚᱢ ᱦᱟᱛᱟᱭᱟ ᱭᱳ᱾ ᱥᱮᱬᱟ ᱦᱟᱜ ᱦᱟᱛᱟᱭ ᱢᱮ, ᱵᱚᱨᱚᱝ ᱰᱤᱥᱠᱟᱣᱩᱱᱴ ᱮᱢᱟᱭ, ᱤᱭᱟᱹ ᱮᱢᱟᱢᱟᱭ, ᱟᱨ ᱢᱤᱫᱴᱟᱝ ᱯᱷᱨᱤ ᱮᱢᱟᱢᱟᱭ᱾ ᱦᱳᱭ᱾ ᱠᱤᱱᱛᱩ ᱦᱩᱰᱤᱧᱟᱜ ᱦᱟᱛᱟᱣ ᱠᱟᱛᱮ ᱜᱮᱢ ᱞᱚᱥᱚᱜᱼᱟ, ᱫᱚᱠᱟᱱ ᱦᱤᱥᱟᱹᱵ ᱜᱮ ᱯᱟᱲᱟᱜ ᱛᱟᱢᱟ, ᱯᱚᱨᱤᱥᱠᱟᱨ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱦᱳᱭ ᱥᱮ? ᱟᱢ ᱡᱟᱦᱟᱱᱟᱜ ᱜᱮᱢ ᱦᱟᱛᱟᱣ, ᱥᱮᱬᱟ ᱥᱮᱬᱟ ᱦᱟᱛᱟᱣ ᱢᱮ, ᱢᱤᱫᱴᱟᱝ ᱯᱷᱨᱤ᱾ ᱫᱟᱹᱞ ᱠᱚ, ᱪᱷᱳᱞᱟ ᱠᱚ᱾ ᱦᱳᱭ, ᱪᱮᱫ ᱟᱫᱚᱧ ᱢᱮᱛᱟᱢ ᱠᱟᱱᱟ? ᱵᱟᱹᱞᱴᱤ ᱠᱚ, ᱯᱷᱩᱴᱩ ᱠᱚ, ᱡᱷᱚᱛᱚᱣᱟᱜ᱾ ᱡᱷᱚᱛᱚ᱾ ᱟᱨ ᱯᱮᱠᱮᱴ ᱯᱟᱣᱩᱪ ᱟᱞᱟᱢ ᱠᱷᱚᱡᱟ, ᱯᱟᱣᱩᱪ ᱟᱞᱟ ᱦᱚᱸᱢ ᱧᱟᱢᱟ᱾ ᱟᱨ ᱡᱩᱫᱤᱢ ᱞᱟᱹᱭᱟ ᱡᱮ ᱵᱟᱝᱟ ᱠᱷᱳᱞᱟ ᱦᱟᱸᱜ, ᱠᱷᱳᱞᱟ ᱦᱟᱸᱜ᱾ ᱧᱩᱪᱟᱜ ᱦᱚᱸ ᱢᱮᱱᱟᱜᱼᱟ᱾ ᱟᱫᱚ ᱵᱟᱡᱟᱨ ᱥᱚᱢᱟᱱ ᱜᱮ ᱠᱤᱞᱳ ᱫᱚ? ᱵᱟᱝᱟ᱾ ᱦᱚᱭᱛᱳ 19-20, 2-3 ᱴᱟᱠᱟ ᱡᱟᱹᱥᱛᱤ ᱜᱮᱭᱟ, 80-50 ᱜᱮᱭᱟ᱾ ᱟᱫᱚ ᱚᱸᱰᱮ ᱫᱚ ᱯᱷᱨᱮᱥ ᱢᱟᱞᱮᱢ ᱧᱟᱢᱟ᱾ ᱟᱪᱪᱷᱟ, ᱢᱮᱞᱟ, ᱟᱪᱪᱷᱟ, ᱱᱚᱰᱮ ᱨᱚᱛ ᱛᱚᱞᱟ ᱨᱮ ᱢᱮᱞᱟ ᱦᱩᱭᱩᱜ ᱠᱟᱱᱟ, ᱟᱨ ᱛᱮᱦᱮᱧ ᱜᱮ ᱱᱟᱜ ᱢᱟᱱᱮ ᱠᱚᱞᱭᱟᱱᱤ ᱡᱟᱦᱟᱸ ᱨᱚᱛ ᱛᱚᱞᱟ ᱨᱮ ᱡᱟᱦᱟᱸ ᱯᱮᱱᱰᱮᱞ ᱟᱨᱠᱤ, ᱫᱩᱨᱜᱟᱹ ᱯᱩᱡᱟᱹ ᱨᱮᱱᱟᱜ ᱯᱮᱱᱰᱮᱞ, ᱛᱚ ᱚᱱᱟ ᱠᱚᱦᱚᱸ ᱛᱮᱦᱮᱧ ᱜᱮ ᱩᱫᱽᱵᱳᱫᱚᱱ ᱦᱩᱭᱱᱟ᱾ ᱡᱚᱛᱚ ᱜᱮ᱾ ᱥᱟᱵᱚᱱ, ᱵᱟᱹᱴᱤ ᱥᱟᱵᱚᱱ᱾ ᱚᱱᱟ ᱪᱮᱫ ᱤᱧ ᱢᱮᱛᱟᱢ ᱠᱟᱱᱟ, ᱵᱟᱝ ᱵᱩᱡᱷᱟᱹᱣ ᱫᱟᱲᱮᱭᱟᱜ ᱠᱟᱱᱟ ᱪᱮᱫ? ᱥᱟᱱᱛᱟᱲ ᱫᱤᱠᱩ ᱢᱮᱛᱟᱢ ᱠᱟᱱᱟ᱾ ᱚᱱᱟ ᱚᱸᱰᱮ ᱫᱚ ᱤᱭᱟᱹ ᱜᱮᱭᱟ, ᱠᱚᱢ ᱛᱮᱢ ᱧᱟᱢᱟ, ᱱᱤᱭᱟᱹ ᱴᱩᱠᱩᱧ ᱞᱟᱹᱭᱟᱢᱟ᱾ ᱟᱨ ᱮᱠᱥᱯᱨᱮᱥ ᱵᱟᱡᱟᱨ ᱟᱨ ᱱᱚᱣᱟ ᱥᱴᱟᱭᱤᱞᱥ ᱵᱟᱡᱟᱨ, ᱱᱚᱣᱟ ᱫᱚ ᱦᱩᱭᱩᱜ ᱠᱟᱱᱟ ᱡᱟᱢᱟ ᱠᱟᱯᱚᱲ ᱨᱮᱱᱟᱜ ᱢᱚᱞ ᱠᱟᱱᱟ᱾ ᱚᱸᱰᱮ ᱫᱚ ᱥᱩᱫᱷᱩ ᱡᱟᱢᱟ ᱠᱟᱯᱚᱲ᱾ ᱟᱨ ᱟᱫᱚ ᱯᱮᱱ ᱫᱚ ᱚᱸᱰᱮ ᱦᱚᱸ ᱧᱟᱢᱚᱜ ᱜᱮᱭᱟ, ᱞᱟᱹᱭ ᱠᱮᱫ ᱫᱚ᱾ ᱦᱮᱸ? ᱯᱮᱱ ᱦᱚᱸ ᱧᱟᱢᱚᱜ ᱜᱮᱭᱟ ᱚᱸᱰᱮ? ᱚᱠᱟᱨᱮ? ᱯᱮᱱ ᱪᱮᱫ ᱢᱚᱞ ᱮᱢ ᱞᱟᱹᱭ ᱦᱚᱸ, ᱪᱮᱫ ᱤᱧ ᱢᱮᱛᱟᱢ ᱠᱟᱱᱟ? ᱟᱫᱚ ᱚᱱᱠᱟᱱᱟᱜ ᱫᱚ ᱯᱚᱪᱷᱚᱱᱫᱚ ᱢᱚᱛᱚ ᱫᱚ ᱵᱟᱢ ᱧᱟᱢᱟ, ᱨᱮᱰᱤᱢᱮᱰ ᱦᱚᱨᱚᱜ ᱞᱮᱠᱟᱱᱟᱜ ᱡᱤᱱᱤᱥ ᱫᱚᱢ ᱧᱟᱢᱟ᱾ ᱨᱮᱰᱤᱢᱮᱰ ᱦᱚᱨᱚᱜ ᱞᱮᱠᱟ ᱡᱤᱱᱤᱥ ᱫᱚᱢ ᱧᱟᱢᱟ᱾ ᱦᱮᱸ᱾ সাবনের কম্পিটিশন হবে, এত বড় বড় সাবন। ᱟᱪᱪᱷᱟ, ᱴᱩᱰᱩ, ᱦᱮᱸ᱾ ᱱᱟᱯᱟᱭ ᱜᱮ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱥᱟᱵᱚᱱ ᱜᱩᱞᱳ ᱵᱚᱲᱚ ᱵᱚᱲᱚ᱾ ᱥᱤ ᱮᱥ ᱵᱟᱹᱵᱩ, ᱱᱟᱯᱟᱭ ᱜᱮ᱾ ᱢᱚᱴᱟᱢᱩᱴᱤ ᱢᱮᱞᱟ ᱨᱮᱫᱚ ᱡᱟᱹᱥᱛᱤ ᱜᱷᱟᱹᱲᱤᱡ ᱵᱟᱝ ᱛᱟᱦᱮᱸ ᱦᱩᱭ ᱠᱟᱱᱟ, ᱡᱟᱹᱥᱛᱤ ᱟᱫᱚ ᱢᱚᱞ ᱥᱮᱱ, ᱢᱟᱱᱮ ᱢᱟᱨᱠᱮᱴᱤᱝ ᱥᱮᱱ ᱪᱟᱞᱟᱣ ᱦᱩᱭᱱᱟ᱾ টাকা ছিল না, বড় সাবন ছিল তো, শুনেছি 60-এ গেছি। ᱥᱩᱠᱞᱟᱞ ᱦᱟᱸᱥᱫᱟ᱾ ᱟᱪᱪᱷᱟ, ᱥᱩᱠᱞᱟᱞ ᱦᱟᱸᱥᱫᱟ, ᱤᱧᱟᱹᱜ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱨᱮ᱾ ᱵᱤᱡᱚᱭ ᱦᱟᱸᱥᱫᱟ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? ᱢᱟᱱᱚᱥ ᱠᱷᱟᱱ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱚᱠᱟ ᱠᱷᱚᱱᱮᱢ ᱞᱟᱹᱭᱮᱜᱼᱟ? ᱟᱪᱪᱷᱟ, ᱞᱚᱞᱚᱭᱟ, ᱧᱩᱭᱟᱢ? ᱟᱫᱚ ᱞᱚᱞᱚᱭ ᱢᱮ, ᱵᱟᱹᱧ ᱧᱩᱭᱟ ᱟᱫᱚ᱾ ᱪᱟᱣ ᱪᱷᱟᱲবে না। ᱪᱟᱣ ᱪᱷᱟᱲবে। ᱴᱩᱰᱩ ᱥᱴᱟᱨ, ᱡᱚᱦᱟᱨ ᱜᱮ᱾ ᱟᱪᱪᱷᱟ, ᱯᱞᱮ, ᱤᱧ ᱫᱚ ᱦᱤᱞᱤ ᱫᱚ ᱵᱟᱝ ᱠᱟᱹᱱᱟᱹᱧ, ᱦᱳᱭ ᱥᱮ᱾ ᱤᱧ ᱫᱚ ᱢᱟᱹᱭ ᱵᱟᱠᱷᱟᱱ ᱫᱚ ᱢᱟᱨᱟᱝ ᱢᱟᱹᱭ, ᱡᱟᱦᱟᱸ ᱜᱮ᱾ বলো যে আমার ভাই আছে দুটো। ᱟᱪᱪᱷᱟ, ᱱᱟᱯᱟᱭ ᱜᱮ ᱛᱟᱦᱮᱱ ᱛᱟᱵᱚ ᱯᱮ᱾ আমি বলতে পারছি না, আমি ওই দুটো ভাই আছে। ᱦᱮᱸ? তুমি বলতে পারছো না তোমার দুটো ভাই আছে? ᱛᱟᱦᱞᱮ ᱦᱤᱡᱩᱜ ᱢᱮᱥᱮ, ᱟᱢ ᱜᱮ ᱞᱟᱹᱭ ᱦᱚᱴᱚ ᱠᱟᱜ ᱢᱮᱥᱮ ᱡᱮ ᱤᱧ ᱨᱮᱱ ᱛᱤᱱᱟᱹᱜ ᱵᱚᱭᱦᱟ ᱢᱮᱱᱟᱜ ᱠᱚᱣᱟ᱾ ᱦᱤᱡᱩᱜ ᱢᱮ, ᱦᱤᱡᱩᱜ ᱢᱮ, ᱞᱟᱹᱭ ᱦᱚᱴᱚ ᱠᱟᱜ ᱢᱮᱥᱮ᱾ ᱟᱪᱪᱷᱟ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱜᱳᱣᱨᱤ ᱦᱟᱸᱥᱫᱟ, ᱨᱟᱛ ᱢᱮᱞᱟ ᱫᱚ ᱢᱚᱴᱟᱢᱩᱴᱤ ᱜᱮ, ᱡᱟᱹᱥᱛᱤ ᱜᱷᱟᱹᱲᱤᱡ ᱵᱟᱹᱧ ᱛᱟᱦᱮᱸ ᱠᱟᱱᱟ, ᱡᱟᱥᱴ ᱤᱧ ᱫᱚ ᱚᱸᱰᱮ ᱵᱷᱤᱰᱤᱭᱳ ᱥᱩᱴ ᱠᱷᱟᱹᱛᱤᱨ ᱜᱤᱧ ᱪᱟᱞᱟᱣ ᱞᱮᱱᱟ ᱮᱠᱪᱩᱭᱮᱞᱤ᱾ ᱛᱟᱨᱯᱚᱨᱮ ᱚᱸᱰᱮ ᱡᱟ ᱯᱚᱨᱤᱥᱛᱷᱤᱛᱤᱧ ᱧᱮᱞ ᱠᱮᱜᱼᱟ, ᱥᱩᱴ ᱵᱟᱝ ᱜᱟᱱᱚᱜᱼᱟ, ᱛᱚ ᱚᱱᱟ ᱠᱷᱟᱹᱛᱤᱨ ᱟᱫᱚ ᱞᱟᱭᱤᱵᱷ ᱨᱮ ᱠᱟᱹᱡ ᱤᱧ ᱦᱮᱡ ᱞᱮᱱᱟ᱾ ᱛᱚ ᱚᱱᱟ ᱨᱮᱦᱚᱸ ᱢᱤᱫᱴᱟᱝ ᱤᱧᱟᱹᱜ ᱵᱷᱩᱞ ᱦᱩᱭᱮᱱ ᱛᱤᱧᱟ, ᱵᱷᱩᱞ ᱠᱷᱟᱹᱛᱤᱨ ᱟᱫᱚ ᱚᱱᱟ ᱵᱷᱤᱰᱤᱭᱳ ᱠᱚᱦᱚᱸᱧ ᱰᱤᱞᱤᱴ ᱠᱮᱜᱼᱟ, ᱤᱧᱟᱹᱜ ᱵᱷᱩᱞ ᱠᱷᱟᱹᱛᱤᱨ᱾ ᱟᱨ ᱡᱷᱚᱛᱚ ᱠᱚᱜᱮ ᱱᱟᱯᱟᱭ ᱨᱮ ᱢᱮᱱᱟᱜ ᱠᱚᱣᱟ, ᱥᱤ ᱮᱥ ᱵᱟᱹᱵᱩ, ᱥᱩᱫᱷᱩ ᱵᱷᱟᱭᱯᱳ ᱛᱮᱫ ᱮ ᱨᱩᱣᱟᱹᱜ ᱠᱟᱱᱟᱭ᱾ ᱵᱟᱝᱜᱮ, ᱰᱟᱱᱥ ᱠᱚᱫᱚ ᱵᱟᱝ ᱦᱩᱭᱩᱜ ᱜᱮᱭᱟ ᱱᱚᱰᱮ ᱫᱚ᱾ ᱚᱠᱟ ᱚᱠᱟ ᱡᱟᱭᱜᱟ ᱠᱚᱨᱮ ᱪᱚᱝ ᱦᱩᱭᱩᱜ ᱜᱮᱭᱟ, ᱱᱚᱰᱮ ᱫᱚ ᱚᱱᱟ ᱫᱚ ᱵᱟᱝᱜᱮ᱾ ᱵᱟᱝᱜᱮ, ᱱᱚᱣᱟ ᱢᱮᱞᱟ ᱨᱮᱫᱚ ᱵᱟᱝ ᱦᱩᱭᱩᱜ ᱜᱮᱭᱟ᱾ ᱟᱪᱪᱷᱟ, ᱥᱮᱢ ᱦᱟᱸᱥᱫᱟ, ᱢᱟᱞᱫᱟ ᱰᱤᱥᱴᱨᱤᱠᱴ ᱠᱷᱚᱡ ᱵᱟᱝ? ᱡᱚᱦᱟᱨ ᱜᱮ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱵᱟᱝᱜᱮ, ᱵᱤᱡᱚᱭ ᱦᱟᱸᱥᱫᱟ, ᱟᱹᱞᱤᱧ ᱥᱮᱱ ᱫᱚ ᱱᱤᱛ ᱦᱚᱸ, ᱢᱟᱱᱮ, ᱦᱩᱲᱩ ᱨᱚᱦᱚᱭ ᱠᱚᱫᱚ ᱵᱟᱝ ᱦᱩᱭ ᱠᱟᱱᱟ, ᱥᱚᱵᱮ ᱦᱚᱞᱟ ᱜᱮᱞᱮ ᱥᱤ ᱦᱚᱪᱚ ᱠᱮᱜᱼᱟ ᱱᱟᱜ᱾ ᱟᱫᱚ ᱞᱚᱥᱚᱫ ᱦᱩᱭᱩᱜᱼᱟ ᱛᱟᱨᱯᱚᱨᱮ ᱜᱮ ᱱᱟᱜ᱾ ᱟᱪᱪᱷᱟ, ᱞᱟᱸᱫᱟ ᱨᱮᱱᱟᱜ ᱠᱟᱛᱷᱟᱧ ᱞᱟᱹᱭ ᱠᱮᱜᱼᱟ ᱥᱮ, ᱢᱚᱦᱮᱥ ᱥᱚᱨᱮᱱ? ᱟᱪᱪᱷᱟ, ᱥᱩᱠᱞᱟᱞ ᱦᱟᱸᱥᱫᱟ, ᱤᱧ ᱫᱚ ᱢᱟᱱᱮ 8ᱴᱟ ᱠᱷᱚᱡ 9ᱴᱟ ᱱᱤᱭᱟᱹ ᱴᱟᱭᱤᱢ ᱨᱮ ᱞᱟᱭᱤᱵᱷ ᱨᱤᱧ ᱦᱤᱡᱩᱜ ᱜᱮᱭᱟ᱾ ᱟᱫᱚ ᱛᱮᱦᱮᱧ ᱫᱚ ᱠᱟᱹᱴᱤᱡ ᱴᱟᱭᱤᱢ ᱳᱵᱷᱟᱨ ᱮᱱ ᱛᱤᱧᱟ, ᱤᱧ ᱜᱮ ᱠᱟᱹᱴᱤᱡ ᱞᱮᱴ ᱠᱟᱛᱮ ᱤᱧ ᱥᱮᱴᱮᱨ ᱟᱠᱟᱱᱟ ᱚᱲᱟᱜ, ᱚᱱᱟ ᱠᱷᱟᱹᱛᱤᱨ᱾ ᱤᱧ ᱫᱚ ᱥᱤᱝᱜᱮᱞ ᱜᱤᱭᱟᱹᱧ, ᱢᱩᱱᱤᱨᱟᱢ ᱢᱟᱱᱰᱤ, ᱤᱧ ᱫᱚ ᱥᱤᱝᱜᱮᱞ ᱜᱤᱭᱟᱹᱧ᱾ ᱫᱩᱞᱟᱹᱨᱤ ᱦᱮᱢᱵᱨᱚᱢ, ᱡᱚᱦᱟᱨ ᱜᱮ, ᱚᱠᱟ ᱠᱷᱚᱱ ᱵᱤᱱ ᱞᱟᱹᱭᱮᱜᱼᱟ? ᱚ, ᱟᱯᱮ ᱥᱮᱱ ᱫᱚ ᱨᱚᱦᱚᱭ ᱠᱚ ᱪᱟᱵᱟ ᱟᱠᱟᱱᱟ ᱵᱟᱝ? ᱛᱟᱦᱞᱮ ᱟᱹᱰᱤ ᱞᱚᱜᱚᱱ ᱜᱮ᱾ ᱟᱪᱪᱷᱟ, ᱠᱮᱴᱤ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱨ ᱟᱹᱵᱤᱱ ᱫᱚ ᱚᱠᱟ ᱠᱷᱚᱱ ᱵᱤᱱ ᱞᱟᱹᱭᱮᱜᱼᱟ? ᱢᱮᱞᱟᱭ ᱫᱚ ᱪᱮᱫ, ᱩᱱᱠᱩ ᱡᱟᱹᱥᱛᱤ ᱡᱚᱢᱟᱜ ᱫᱚᱠᱟᱱ ᱠᱚ, ᱡᱟᱦᱟᱱᱟᱜ ᱫᱚᱠᱟᱱ, ᱡᱟᱦᱟᱱᱟᱜ ᱡᱤᱱᱤᱥᱤᱧ ᱧᱮᱞᱟ ᱥᱮ ᱵᱟᱝᱟ ᱵᱟᱹᱧ ᱵᱟᱲᱟᱭᱟ, ᱯᱨᱚᱛᱷᱚᱢ ᱨᱮᱫᱚ ᱡᱚᱢ ᱫᱚᱠᱟᱱ, ᱡᱚᱢ ᱫᱚᱠᱟᱱ ᱜᱮ ᱠᱷᱟᱹᱞᱤ ᱡᱟᱹᱥᱛᱤᱧ ᱧᱮᱞ ᱟᱠᱟᱫᱼᱟ᱾ ᱛᱟᱨ ᱢᱚᱫᱽᱫᱷᱮ ᱨᱮ ᱱᱟᱜᱚᱨᱫᱳᱞᱞᱟ, ᱵᱨᱮᱠ ᱰᱟᱱᱥ, ᱛᱟᱨᱯᱚᱨᱮ ᱢᱤᱠᱤ ᱢᱟᱣᱩᱥ, ᱱᱤᱭᱟᱹ ᱠᱚᱦᱚᱸ ᱛᱟᱦᱮᱸ ᱞᱮᱱ ᱜᱮᱭᱟ᱾ ᱛᱟᱨᱯᱚᱨᱮ ᱪᱷᱳᱴᱳ ᱠᱷᱟᱴᱳ ᱫᱚᱠᱟᱱ ᱠᱚᱦᱚᱸ ᱛᱟᱦᱮᱸ ᱞᱮᱱ ᱜᱮᱭᱟ, ᱟᱹᱰᱤ ᱜᱟᱱ ᱠᱤᱪᱷᱩ ᱜᱮ᱾ ᱟᱪᱪᱷᱟ, ᱚᱡᱚᱭ ᱦᱮᱢᱵᱨᱚᱢ, ᱵᱤᱦᱟᱨ ᱠᱷᱚᱱ ᱵᱟᱝ? ᱟᱪᱪᱷᱟ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ᱾ ᱚᱨᱡᱩᱱ, ᱡᱚᱦᱟᱨ ᱜᱮ᱾ ᱟᱪᱪᱷᱟ, ᱡᱷᱟᱲᱠᱷᱚᱸᱰ ᱠᱷᱚᱱ ᱵᱟᱝ? ᱡᱷᱟᱲᱠᱷᱚᱸᱰ ᱠᱷᱚᱱ᱾ ᱟᱨ ᱪᱮᱫ ᱵᱤᱱ ᱪᱤᱠᱟᱹᱭ ᱜᱮᱭᱟ, ᱠᱮᱴᱤ? ᱥᱟᱨᱵᱮᱥᱥᱚ ᱴᱩᱰᱩ᱾ ᱟᱪᱪᱷᱟ, ᱡᱚᱦᱟᱨ ᱜᱮ᱾ ᱦᱮᱡ ᱛᱚᱨᱟ ᱜᱮ ᱜᱩᱰ ᱱᱟᱭᱤᱴ᱾ ᱛᱮᱦᱮᱧ ᱠᱟᱹᱴᱤᱡ ᱞᱮᱴ ᱛᱮ ᱟᱨ ᱦᱮᱡ ᱦᱩᱭᱱᱟ᱾ ᱟᱪᱪᱷᱟ, ᱫᱩᱞᱟᱹᱨᱤ ᱦᱮᱢᱵᱨᱚᱢ, ᱟᱪᱪᱷᱟ, ᱢᱚᱭᱩᱨᱵᱷᱚᱸᱡᱽ ᱠᱷᱚᱱᱮᱢ ᱞᱟᱹᱭᱮᱜᱼᱟ ᱵᱟ? ᱟᱹᱰᱤ ᱟᱹᱰᱤ ᱥᱟᱨᱦᱟᱣ᱾ ᱟᱨ ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱪᱪᱷᱟ, ᱴᱷᱤᱠ ᱜᱮᱭᱟ, ᱠᱳᱱᱳ ᱚᱥᱩᱵᱤᱫᱷᱟ ᱵᱟᱝ ᱠᱟᱱᱟ᱾ ᱵᱩᱫᱷᱩᱨᱟᱢ, ᱡᱚᱦᱟᱨ ᱜᱮ᱾ ᱚᱠᱟ ᱠᱷᱚᱱᱮᱢ ᱞᱟᱹᱭᱮᱜᱼᱟ? ᱟᱨ ᱫᱟᱠᱟ ᱡᱚᱢ ᱠᱚ ᱵᱟᱝ? ᱵᱟᱝ ᱜᱮ, ᱫᱟᱠᱟ ᱡᱚᱢ ᱠᱚᱫᱚ ᱵᱟᱝ ᱦᱩᱭ ᱠᱟᱱᱟ ᱱᱤᱛ ᱦᱚᱸ᱾ ᱵᱤᱡᱚᱭ ᱦᱟᱸᱥᱫᱟ, MS ᱴᱩᱰᱩ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱵᱤᱱᱟ? Thank you. ᱵᱟᱯᱤ ᱦᱮᱢᱵᱨᱚᱢ, ᱵᱟᱝ ᱜᱮ᱾ ᱛᱮᱦᱮᱧ ᱫᱚ ᱵᱟᱭ ᱫᱟᱜ ᱟᱠᱟᱜᱼᱟᱭ, ᱛᱮᱦᱮᱧ ᱫᱚ ᱵᱟᱭ ᱫᱟᱜ ᱟᱠᱟᱜᱼᱟᱭ, ᱦᱚᱞᱟᱭ ᱫᱟᱜ ᱞᱮᱜᱼᱟᱭ᱾ ᱟᱪᱪᱷᱟ, ᱵᱩᱫᱷᱤᱨᱟᱢ, ᱟᱪᱪᱷᱟ, ᱢᱚᱭᱩᱨᱵᱷᱚᱸᱡᱽ ᱠᱷᱚᱱ᱾ ᱪᱮᱫ ᱠᱚᱵᱤᱱ ᱪᱤᱠᱟᱹᱭ ᱜᱮᱭᱟ ᱟᱹᱵᱤᱱ ᱫᱚ? ᱵᱤᱥᱱᱩ, ᱡᱚᱦᱟᱨ ᱜᱮ᱾ ᱡᱷᱟᱲᱠᱷᱚᱸᱰ ᱠᱷᱚᱱᱮᱢ ᱞᱟᱹᱭᱮᱜᱼᱟ? ᱟᱪᱪᱷᱟ, ᱪᱮᱫ ᱞᱮᱠᱟ ᱢᱮᱱᱟᱜ ᱢᱮᱭᱟ ᱵᱤᱥᱱᱩ? ᱟᱨ ᱚᱱᱛᱮ ᱨᱟᱛᱷ ᱢᱮᱞᱟ ᱦᱩᱭᱩᱜ ᱠᱟᱱᱟ ᱥᱮ ᱵᱟᱝ ᱜᱮ? ᱟᱪᱪᱷᱟ, ᱟᱥᱟᱢ ᱨᱮᱫᱚ ᱨᱟᱡᱽ ᱵᱚᱸᱜᱟ ᱠᱚ ᱦᱩᱭᱩᱜ ᱠᱟᱱᱟ ᱵᱟᱝ? ᱟᱪᱪᱷᱟ, ᱱᱟᱯᱟᱭ ᱠᱟᱛᱷᱟ ᱠᱟᱱᱟ᱾ ᱡᱚᱦᱟᱨ ᱜᱮ᱾ ᱠᱤᱥᱩᱱ ᱦᱟᱸᱥᱫᱟ᱾ ᱵᱮᱝᱜᱚᱞᱤ ᱫᱚ ᱠᱟᱹᱴᱤᱡ, ᱢᱟᱱᱮ, ᱠᱟᱹᱡ ᱪᱩᱞᱩᱝ ᱠᱟᱹᱴᱤᱡ ᱢᱤᱥᱴᱮᱠ, ᱠᱟᱹᱡ ᱪᱩᱞᱩᱝ ᱤᱧᱟᱹᱜ ᱢᱚᱱᱮ ᱦᱩᱭᱩᱜ ᱠᱟᱱᱟ᱾ ᱵᱤᱡᱚᱭ ᱦᱟᱸᱥᱫᱟ᱾ ᱟᱪᱪᱷᱟ, MS ᱴᱩᱰᱩ, ᱡᱷᱟᱲᱠᱷᱚᱸᱰ ᱠᱷᱚᱱ ᱵᱤᱱ ᱞᱟᱹᱭᱟ? ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱟ᱾ ᱱᱤᱛᱚᱜ ᱨᱚᱛᱷ ᱜᱟᱹᱰᱤ ᱯᱮ ᱱᱤᱛᱚᱜ? ᱮᱥ ᱵᱟᱹᱵᱩ᱾ ᱢᱩᱨᱢᱩ, ᱡᱟᱦᱟᱸ ᱠᱩᱫᱩᱢᱮᱢ ᱞᱟᱹᱭ ᱠᱟᱜᱼᱟ, ᱚᱱᱟ ᱨᱮᱱᱟᱜ ᱮᱱᱥᱟᱨ ᱫᱚ ᱵᱟᱹᱧ ᱞᱟᱹᱭ ᱫᱟᱲᱮᱭᱟᱜ ᱠᱟᱱᱟ᱾ ᱛᱚ ᱟᱢ ᱞᱟᱹᱭ ᱢᱮ, ᱟᱨ ᱡᱟᱦᱟᱸᱭ ᱠᱩᱫᱩᱢ ᱞᱟᱹᱭ ᱠᱚ, ᱩᱱᱠᱩ ᱱᱚᱰᱮ ᱵᱟᱹᱪᱩᱜ ᱠᱚᱣᱟ ᱱᱤᱛᱚᱜ᱾ ᱥᱩᱱᱟᱨᱟᱢ ᱠᱤᱥᱠᱩ, ᱡᱚᱦᱟᱨ ᱜᱮ, ᱱᱟᱯᱟᱭ ᱨᱮᱜᱮ ᱢᱤᱱᱟᱹᱧᱟ ᱤᱧ ᱫᱚ᱾ ᱟᱪᱪᱷᱟ, ᱠᱤᱥᱩᱱ ᱦᱟᱸᱥᱫᱟ, ᱤᱧ ᱦᱚᱸ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱧᱮᱞᱮᱜᱼᱟ ᱞᱤᱧ ᱛᱚ ᱟᱹᱵᱤᱱᱟᱜ ᱢᱮᱥᱮᱡᱽ, ᱪᱮᱫᱟᱜ ᱵᱟᱝ ᱜᱮ ᱥᱚᱨᱵᱮᱥᱣᱚᱨ ᱴᱩᱰᱩ, ᱧᱮᱞ ᱦᱩᱭᱩᱜ ᱠᱟᱱ ᱜᱮᱭᱟ᱾ ᱡᱷᱟᱲᱠᱷᱚᱸᱰ, ᱡᱚᱦᱟᱨ ᱜᱮ᱾ ᱵᱤᱡᱚᱭ ᱥᱟᱰᱷᱩ, ᱱᱟᱯᱟᱭ ᱨᱮᱜᱮ ᱢᱤᱱᱟᱹᱧᱟ᱾ ᱟᱪᱪᱷᱟ, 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 ᱟᱹᱰᱤ ᱟᱹᱰᱤ ᱥᱟᱨᱦᱟᱣ, ᱟᱹᱰᱤ ᱟᱹᱰᱤ ᱥᱟᱨᱦᱟᱣ᱾ ᱟᱹᱵᱤᱱᱟᱜ ᱮᱱᱥᱟᱨ ᱤᱧ ᱮᱢ ᱟᱠᱟᱫ ᱜᱮᱭᱟ, ᱥᱚᱨᱵᱮᱥᱣᱚᱨ ᱴᱩᱰᱩ᱾ ᱮᱢ ᱮᱥ ᱴᱩᱰᱩ, ᱚᱠᱚᱭ ᱤᱧ ᱯᱮ ᱢᱤᱛᱟᱹᱧ ᱠᱟᱱᱟ ᱥᱮᱨᱮᱧ? ᱥᱮᱨᱮᱧ ᱫᱚ ᱵᱟᱹᱧ ᱵᱟᱲᱟᱭᱟ᱾ ᱟᱨ ᱱᱚᱣᱟ ᱞᱟᱭᱤᱵᱷ ᱵᱷᱤᱰᱤᱭᱳ ᱨᱮᱫᱚ ᱟᱱᱠᱚᱢᱯᱷᱚᱨᱴᱮᱵᱚᱞ ᱜᱮ ᱵᱩᱡᱷᱟᱹᱜᱼᱟ ᱥᱮᱨᱮᱧ ᱠᱚᱫᱚ᱾ ᱳᱠᱮ, ᱵᱤᱥᱱᱩ ᱠᱩᱢᱟᱨ, ᱟᱨᱚ ᱦᱤᱡᱩᱜ ᱢᱮ ᱱᱟ ᱡᱚᱠᱷᱚᱱ ᱜᱮ ᱴᱟᱭᱤᱢ ᱮᱢ ᱧᱟᱢᱟ᱾ ᱱᱤᱨᱢᱚᱞ, ᱦᱳᱭ, ᱤᱧ ᱫᱚ ᱟᱹᱫᱤᱵᱟᱹᱥᱤ ᱫᱚ ᱵᱟᱝᱟ, ᱥᱟᱱᱛᱟᱲ ᱠᱟᱹᱱᱟᱹᱧ᱾ ᱠᱚᱨᱛᱟᱞ, ᱠᱚᱨᱛᱟᱞ, ᱠᱚᱨᱛᱟᱞ᱾ ᱟᱪᱪᱷᱟ, ᱚᱱᱟ ᱫᱚ ᱪᱮᱫ ᱠᱟᱱᱟ? ᱠᱚᱨᱛᱟᱞ ᱫᱚ? ᱢᱩᱨᱢᱩ᱾ ᱥᱟᱣᱱᱟ ᱵᱟᱥᱠᱮ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱥᱟᱜᱟᱨ ᱫᱟᱫᱟ, ᱡᱚᱦᱟᱨ ᱜᱮ᱾ ᱵᱤᱡᱚᱭ, ᱨᱚᱛᱷ ᱡᱟᱛᱨᱟ ᱫᱚ ᱠᱷᱩᱵ ᱮᱠᱴᱟ ᱱᱟᱯᱟᱭ ᱫᱚ ᱵᱟᱝ ᱜᱮ, ᱟᱨ ᱞᱚᱜᱚᱱ ᱜᱮ ᱦᱮᱡ ᱦᱩᱭ ᱠᱟᱱᱟ ᱨᱚᱛᱷ ᱡᱟᱛᱨᱟ ᱠᱷᱚᱱ ᱫᱚ᱾ ᱟᱨ ᱠᱟᱹᱴᱤᱡ ᱢᱚᱞ ᱪᱟᱞᱟᱣ ᱦᱩᱭ ᱞᱮᱱᱟ, ᱥᱚᱯᱤᱝ ᱢᱚᱞ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ 10ᱴᱟ ᱡᱚᱠᱷᱚᱡ ᱯᱮ ᱨᱚᱛᱷ ᱜᱟᱹᱰᱤ ᱯᱮ ᱚᱨᱟ? ᱵᱟᱝᱜᱮ, ᱢᱮᱠᱟᱯ ᱠᱚᱫᱚ ᱵᱟᱝᱜᱮ᱾ ᱵᱟᱠᱷᱟᱱ ᱫᱚᱯᱮ ᱞᱟᱹᱭᱟ ᱱᱟᱜ ᱡᱮ ᱢᱮᱠᱟᱯ᱾ ᱵᱟᱝᱜᱮ, ᱢᱮᱠᱟᱯ ᱠᱚᱫᱚ ᱵᱟᱝᱜᱮ᱾ ᱡᱟᱥᱴ ᱥᱩᱫᱷᱩ ᱞᱤᱯᱤᱥᱴᱤᱠ ᱴᱩᱠᱩ ᱜᱤᱧ ᱯᱷᱮᱥ ᱨᱮ ᱢᱮᱱᱟᱜ ᱛᱤᱧᱟᱹ, ᱵᱟᱠᱷᱟᱱ ᱫᱚ ᱵᱟᱝᱜᱮ᱾ ᱵᱟᱠᱷᱟᱱ ᱫᱚ ᱚᱱᱠᱟ ᱫᱚ ᱵᱟᱝ᱾ ᱟᱯᱮ ᱡᱟᱦᱟᱸ ᱠᱟᱛᱷᱟ ᱯᱮ ᱞᱟᱹᱭᱮᱜᱼᱟ ᱡᱮ ᱢᱮᱠᱟᱯ ᱟᱠᱟᱱᱟᱹᱧ ᱥᱮ ᱪᱮᱫ, ᱵᱟᱝᱜᱮ, ᱚᱱᱟ ᱠᱚᱫᱚ ᱪᱮᱫ ᱦᱚᱸ ᱜᱮ ᱵᱟᱝᱜᱮ᱾ ᱥᱩᱫᱷᱩ ᱞᱤᱯᱤᱥᱴᱤᱠ ᱴᱩᱠᱩ ᱜᱤᱧ ᱦᱚᱨᱚᱜ ᱠᱟᱜᱼᱟ, ᱪᱮᱫ ᱫᱚ ᱵᱟᱝᱟ᱾ ᱠᱤᱥᱠᱩ ᱢᱤᱣᱡᱤᱠ, ᱱᱚᱜᱼᱚᱭ ᱛᱚ ᱟᱢᱟᱜ ᱢᱮᱥᱮᱡᱽ ᱢᱟᱧ ᱯᱟᱲᱦᱟᱜ ᱜᱮᱭᱟ᱾ ᱚᱠᱟ ᱠᱷᱚᱱᱮᱢ ᱞᱟᱹᱭ? ᱡᱚᱦᱟᱨ ᱜᱮ ᱯᱨᱚᱫᱤᱯ HP, ᱡᱚᱦᱟᱨ ᱜᱮ᱾ ᱥᱩᱠᱞᱟᱞ ᱦᱟᱸᱥᱫᱟ, ᱚᱵᱚᱥᱥᱚ ᱨᱚᱲ ᱦᱩᱭᱩᱜᱼᱟ, ᱪᱮᱫᱟᱜ ᱵᱟᱝ ᱜᱮ? ᱵᱟᱝᱜᱮ, ᱠᱤᱥᱠᱩ ᱵᱟᱹᱵᱩ, ᱩᱱᱟᱹᱜ ᱫᱚ ᱵᱟᱝᱜᱮ᱾ ᱟᱢ ᱛᱤᱱᱟᱹᱜ ᱴᱟ ᱵᱟᱝ, ᱢᱟᱱᱮ ᱛᱤᱱᱟᱹᱜ ᱴᱟᱢ ᱞᱟᱹᱭᱮᱜᱼᱟ, ᱩᱱᱟᱹᱜ ᱫᱚ ᱵᱟᱝᱟ᱾ ᱤᱱᱰᱤᱭᱟᱱ ᱠᱟᱹᱱᱟᱹᱧ ᱟᱨ ᱥᱟᱱᱛᱟᱲ ᱜᱮ ᱠᱟᱹᱱᱟᱹᱧ, ᱦᱮᱸᱥᱮ? ᱱᱤᱨᱢᱚᱞ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ, ST᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱᱤᱧ ᱞᱟᱹᱭᱮᱜᱼᱟ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱦᱮᱢᱟᱞ ᱴᱩᱰᱩ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱥᱚᱪᱤᱱ ᱠᱩᱢᱟᱨ ᱢᱩᱨᱢᱩ, ᱡᱚᱦᱟᱨ ᱜᱮ᱾ ᱟᱪᱪᱷᱟ, ᱢᱮᱫᱽᱱᱤᱯᱩᱨ ᱠᱷᱚᱱᱮᱢ ᱞᱟᱹᱭᱮᱜᱼᱟ ᱵᱟᱝ? ᱱᱟᱯᱟᱭ ᱜᱮ᱾ ᱪᱮᱫ ᱠᱚᱢ ᱪᱤᱠᱟᱹᱭ ᱜᱮᱭᱟ? ᱟᱪᱪᱷᱟ, ᱠᱤᱥᱩᱱ, ᱟᱪᱪᱷᱟ, ᱠᱤᱥᱩᱱ ᱦᱟᱸᱥᱫᱟ, ᱤᱧ ᱫᱚ ᱱᱟᱯᱟᱭ ᱨᱮᱜᱮ ᱢᱤᱱᱟᱹᱧᱟ᱾ ᱟᱯᱮ ᱠᱚ ᱪᱮᱫ ᱞᱮᱠᱟ ᱢᱮᱱᱟᱜ ᱯᱮᱭᱟ? ᱡᱚᱦᱟᱨ ᱜᱮ ST᱾ ᱦᱳᱭ, ᱯᱟᱹᱨᱥᱤ, ᱡᱚᱦᱟᱨ ᱜᱮ᱾ ᱟᱹᱰᱤ ᱫᱤᱱ ᱯᱚᱨ ᱞᱟᱭᱤᱵᱷ ᱨᱮᱢ ᱦᱮᱡ ᱮᱱᱟ, ᱪᱮᱫ ᱠᱚᱢ ᱪᱤᱠᱟᱹᱭᱮᱜᱼᱟ ᱚᱱᱠᱟ? ᱟᱪᱪᱷᱟ, ᱯᱟᱛᱟ, ᱵᱟᱵᱞᱩ, ᱯᱟᱛᱟ ᱫᱚ ᱦᱩᱭᱩᱜ ᱜᱟᱯᱟ ᱢᱮᱱᱟᱜᱼᱟ ᱟᱹᱱᱤᱡ, ᱦᱮᱸ ᱥᱮ? ᱜᱟᱯᱟ ᱨᱟᱛ ᱮᱱᱮᱡ ᱢᱮᱱᱟᱜᱼᱟ ᱟᱹᱱᱤᱡ, ᱟᱵᱚ ᱥᱟᱱᱛᱟᱲ ᱨᱟᱛ ᱮᱱᱮᱡ᱾ ᱟᱨ ᱦᱤᱡᱩᱜ ᱯᱮ ᱱᱟᱜ, ᱡᱟᱦᱟᱸᱭ ᱠᱚ ᱢᱟᱱᱮ ᱪᱟᱞᱟᱣᱮᱱ ᱥᱮᱨᱢᱟ ᱵᱟᱯᱮ ᱦᱮᱡ ᱫᱟᱲᱮ ᱟᱠᱟᱫᱼᱟ, ᱱᱤᱭᱟᱹ ᱥᱮᱨᱢᱟ ᱦᱤᱡᱩᱜ ᱛᱟᱵᱚᱱ ᱯᱮ᱾ ᱡᱮᱢᱚᱱ ᱱᱤᱭᱟᱹ ᱢᱟ ᱩᱞᱴᱟᱹ ᱨᱟᱛ ᱠᱟᱱᱟ ᱱᱟᱜ, ᱛᱮᱦᱮᱧ ᱢᱟ ᱫᱤᱠᱩᱣᱟᱜ, ᱜᱟᱯᱟ ᱦᱩᱭᱩᱜ ᱠᱟᱱᱟ ᱥᱟᱱᱛᱟᱲᱟᱜ, ᱚᱱᱠᱟᱜᱮ ᱟᱵᱟᱨ ᱩᱞᱴᱟᱹ ᱨᱟᱛ ᱦᱚᱸ ᱚᱱᱠᱟᱜᱮ ᱦᱩᱭᱩᱜᱼᱟ ᱱᱟᱜ᱾ ᱡᱷᱚᱛᱚ ᱠᱚᱜᱮ ᱱᱟᱯᱟᱭ ᱢᱮᱱᱟᱜ ᱞᱮᱭᱟ, ᱵᱤᱡᱚᱭ᱾ ᱟᱨ ᱟᱯᱮ ᱠᱚ ᱪᱮᱫ ᱞᱮᱠᱟ ᱢᱮᱱᱟᱜ ᱯᱮᱭᱟ, ᱟᱯᱮ ᱚᱲᱟᱜ ᱦᱚᱲ ᱠᱚ? ᱟᱪᱪᱷᱟ ᱵᱤᱡᱚᱭ, ᱟᱯᱮ ᱫᱚᱯᱮ ᱛᱤᱱᱟᱹᱜ ᱵᱚᱭᱦᱟᱜ ᱟᱯᱮ? ᱚᱵᱚᱥᱥᱳᱭ, ᱚᱵᱚᱥᱥᱳᱭ, ᱚᱱᱟ ᱜᱮᱛᱚ, ᱥᱚᱨᱵᱮᱥᱣᱚᱨ ᱴᱩᱰᱩ, ᱚᱵᱚᱥᱥᱳᱭ, ᱚᱵᱚᱥᱥᱳᱭ, ᱚᱵᱚᱥᱥᱳᱭ᱾ ᱟᱫᱚ ᱫᱮᱠᱷᱚ, ᱱᱚᱣᱟ ᱫᱚ ᱫᱤᱠᱩ ᱵᱟ ᱢᱚᱞ ᱠᱚ ᱪᱟᱞᱟᱣ ᱵᱟᱲᱟ ᱦᱩᱭᱩᱜ ᱠᱟᱱᱟ ᱥᱮ, ᱚᱱᱟ ᱠᱷᱟᱹᱛᱤᱨ᱾ ᱟᱪᱪᱷᱟ, ᱥᱩᱠᱩᱞ ᱦᱟᱸᱥᱫᱟ, ᱜᱟᱯᱟ ᱫᱚ ᱱᱟᱜ 8ᱴᱟ ᱠᱷᱚᱱ ᱞᱤᱧ ᱦᱤᱡᱩᱜᱼᱟ, 8ᱴᱟ ᱠᱷᱚᱡ᱾ ᱱᱤᱨᱢᱚᱞ, ᱦᱤᱱᱫᱤ ᱞᱟᱹᱭᱛᱮ ᱯᱨᱚᱵᱞᱮᱢ ᱦᱩᱭᱩᱜ ᱜᱮᱛᱤᱧᱟ, ᱚᱱᱟ ᱠᱷᱟᱹᱛᱤᱨ ᱦᱤᱱᱫᱤ ᱵᱟᱹᱧ ᱞᱟᱹᱭ ᱜᱮᱭᱟ ᱠᱷᱩᱵ ᱮᱠᱴᱟ, ᱦᱮᱸ ᱥᱮ᱾ ᱦᱮᱸ᱾ ᱢᱟᱱᱮ ᱠᱟᱹᱢᱤ ᱠᱚᱫᱚ ᱵᱟᱢ ᱠᱟᱹᱢᱤ ᱠᱟᱱᱟ? ᱥᱚᱧᱡᱚᱭ ᱠᱩᱢᱟᱨ, ᱡᱚᱦᱟᱨ ᱜᱮ᱾ ᱟᱪᱪᱷᱟ, ᱦᱮᱢᱟᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱫᱼᱟ, ᱥᱩᱨᱚᱡᱽ᱾ ᱟᱪᱪᱷᱟ, ᱥᱩᱨᱮᱱᱫᱨᱚ ᱵᱮᱥᱨᱟ, ᱡᱚᱦᱟᱨ ᱜᱮ᱾ ᱟᱪᱪᱷᱟ, ᱢᱟᱱᱮ ᱢᱟᱨᱵᱮᱞ ᱨᱮᱢ ᱠᱟᱹᱢᱤ ᱜᱮᱭᱟ ᱵᱟ? ᱟᱪᱪᱷᱟ, ᱛᱤᱱᱟᱹᱜ ᱵᱚᱪᱷᱚᱨ ᱫᱷᱚᱨᱮ ᱱᱚᱣᱟ ᱫᱚ ᱠᱤᱥᱠᱩ ᱢᱤᱣᱡᱤᱠ? ᱵᱟᱹᱧ ᱵᱩᱡᱷᱟᱹᱣ ᱞᱮᱫ ᱛᱟᱢᱟ ᱴᱤᱯᱩ, ᱪᱮᱫ ᱮᱢ ᱞᱟᱹᱭ ᱠᱮᱜᱼᱟ? ST, ᱡᱚᱦᱟᱨ ᱜᱮ᱾ ST, ᱚᱵᱚᱥᱥᱳᱭ ᱥᱟᱯᱳᱨᱴ, ᱟᱯᱮ ᱠᱚᱱᱴᱤᱱᱤᱭᱩ ᱞᱟᱭᱤᱵᱷ ᱨᱮ ᱦᱤᱡᱩᱜ ᱯᱮ, ᱤᱧ ᱴᱷᱮᱱ ᱠᱷᱚᱱ ᱚᱵᱚᱥᱥᱳᱭ ᱥᱟᱯᱳᱨᱴ ᱯᱮ ᱧᱟᱢᱟ᱾ ᱟᱪᱪᱷᱟ, ᱪᱟᱥᱵᱟᱥ ᱠᱟᱹᱢᱤ ᱵᱟ, ᱨᱚᱦᱚᱭ ᱠᱚᱯᱮ ᱪᱟᱵᱟ ᱠᱮᱜᱼᱟ ᱥᱮ ᱵᱟᱝ ᱜᱮ ᱚᱱᱛᱮ ᱫᱚ? ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ ᱱᱟᱜ, ᱦᱮᱸ ᱥᱮ᱾ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ, ᱥᱚᱢᱚᱭ ᱦᱮᱡ ᱞᱮᱱᱠᱷᱟᱱ ᱚᱵᱚᱥᱥᱳᱭ ᱤᱧ ᱞᱟᱹᱭᱟ ᱱᱟᱜ᱾ ᱥᱚᱧᱡᱚᱭ ᱠᱩᱢᱟᱨ, ᱦᱤᱱᱫᱤ ᱫᱚ ᱯᱨᱚᱵᱞᱮᱢ ᱦᱩᱭᱩᱜ ᱠᱟᱱ ᱛᱤᱧᱟ᱾ ᱠᱩᱫᱩᱢ ᱫᱚ ᱟᱞᱚᱵᱤᱱ ᱠᱩᱫᱩᱢᱟ, ᱢᱩᱨᱢᱩ, ᱛᱮᱦᱮᱧ ᱫᱚ᱾ ᱟᱨ ᱡᱚᱠᱷᱚᱱ ᱠᱩᱫᱩᱢᱤᱧ ᱢᱮᱛᱟ ᱵᱤᱱᱟ ᱱᱟᱜ, ᱛᱚᱠᱷᱚᱱ ᱠᱩᱫᱩᱢ ᱵᱤᱱ᱾ ᱱᱟᱯᱟᱭ ᱪᱤᱡᱽ ᱠᱟᱱᱟ᱾ ᱡᱷᱚᱛᱚ ᱦᱚᱲ ᱚᱱᱟ ᱫᱚ ᱪᱮᱫ ᱞᱮᱠᱟ ᱠᱚ ᱢᱚᱱᱮᱭᱟ, ᱚᱱᱟ ᱫᱚ ᱡᱟᱨ ᱡᱮᱢᱚᱱ ᱵᱮᱠᱛᱤᱛᱛᱚ, ᱚᱱᱟ ᱫᱚ ᱥᱚᱨᱵᱮᱥᱣᱚᱨ ᱴᱩᱰᱩ᱾ ᱟᱨ ᱡᱷᱚᱛᱚ ᱡᱟᱭᱜᱟ ᱨᱮᱜᱮ ᱱᱚᱣᱟ ᱫᱚ ᱢᱮᱠᱥᱤᱢᱟᱢ ᱪᱟᱹᱞᱩᱜ ᱠᱟᱱ ᱜᱮᱭᱟ, ᱡᱷᱚᱛᱚ ᱡᱟᱭᱜᱟ ᱨᱮᱜᱮ, ᱩᱲᱤᱥᱥᱟ, ᱵᱤᱦᱟᱨ, ᱡᱷᱟᱲᱠᱷᱚᱸᱰ, ᱢᱮᱫᱽᱱᱤᱯᱩᱨ, ᱵᱟᱸᱠᱩᱲᱟ, ᱡᱷᱚᱛᱚ ᱡᱟᱭᱜᱟ ᱨᱮᱜᱮ ᱱᱚᱣᱟ ᱫᱚ ᱪᱟᱹᱞᱩᱜ ᱠᱟᱱ ᱜᱮᱭᱟ᱾ ᱟᱪᱪᱷᱟ, ᱛᱤᱱ ᱵᱷᱟᱭ᱾ ᱟᱫᱚ ᱟᱹᱵᱤᱱ ᱫᱚ ᱚᱠᱚᱭᱴᱟᱜ ᱵᱤᱱ ᱞᱟᱹᱭᱮᱜᱼᱟ, ᱵᱤᱡᱚᱭ? ᱟᱪᱪᱷᱟ, ᱠᱤᱥᱩᱱ ᱦᱟᱸᱥᱫᱟ, ᱤᱧ ᱫᱚ ᱳᱭᱮᱥᱴ ᱵᱮᱝᱜᱚᱞ ᱨᱤᱱᱤᱡ ᱠᱟᱹᱱᱟᱹᱧ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ, ᱦᱮᱸ ᱥᱮ᱾ ᱟᱪᱪᱷᱟ, ᱳᱰᱤ, ᱳᱠᱮ, ᱴᱷᱤᱠ ᱜᱮᱭᱟ᱾ ᱛᱚᱵᱮ ᱱᱤᱭᱟᱹ ᱴᱩᱠᱩᱧ ᱞᱟᱹᱭᱟ ᱱᱟᱜ ᱡᱮ ᱱᱚᱰᱮ ᱫᱚ ᱵᱟᱝ ᱠᱟᱛᱮ ᱵᱟᱫ ᱵᱟᱹᱠᱤ ᱡᱟᱦᱟᱸ ᱵᱷᱤᱰᱤᱭᱳ ᱠᱚᱧ ᱟᱯᱞᱳᱰ ᱟᱠᱟᱫᱼᱟ, ᱚᱱᱟᱨᱮ ᱪᱟᱞᱟᱣ ᱠᱟᱛᱮ ᱱᱟᱜ ᱥᱟᱯᱳᱨᱴ ᱮᱢ ᱯᱮ, ᱟᱨ ᱚᱱᱠᱟ ᱛᱮᱜᱮ ᱱᱟᱜ ᱤᱧ ᱞᱟᱹᱭ ᱫᱟᱲᱮᱭᱟᱯᱮᱭᱟ᱾ ᱵᱤᱡᱚᱭ, ᱵᱟᱹᱧ ᱵᱩᱡᱷᱟᱹᱣ ᱞᱮᱜᱼᱟ, ᱢᱟᱱᱮ ᱵᱚᱨᱫᱷᱚᱢᱟᱱ ᱨᱮ ᱵᱚᱞᱛᱮ ᱪᱮᱫ, ᱵᱟᱹᱧ ᱵᱩᱡᱷᱟᱹᱣ ᱞᱮᱜᱼᱟ᱾ ᱯᱟᱲᱦᱟᱜ ᱜᱤᱭᱟᱹᱧ ᱵᱟᱵᱞᱩ, ᱟᱢᱟᱜ ᱢᱮᱥᱮᱡᱽ ᱤᱧ ᱯᱟᱲᱦᱟᱜ ᱜᱮᱭᱟ, ᱡᱚᱛᱚ ᱦᱚᱲᱟᱜ ᱜᱤᱧ ᱯᱟᱲᱦᱟᱜᱼᱟ᱾ ᱟᱪᱪᱷᱟ, ᱵᱮᱝᱜᱚᱞᱤ ᱠᱷᱚᱱᱮᱢ ᱞᱟᱹᱭᱮᱜᱼᱟ ᱵᱟᱝ? ᱵᱮᱝᱜᱚᱞᱤ ᱚᱠᱟ ᱡᱟᱭᱜᱟ ᱠᱷᱚᱱᱮᱢ ᱞᱟᱹᱭᱮᱜᱼᱟ? ᱚᱵᱚᱥᱥᱳᱭ, ᱠᱤᱥᱩᱱ, ᱱᱚᱣᱟ ᱢᱟ ᱤᱧ ᱦᱚᱸᱧ ᱞᱟᱹᱭᱮᱜᱼᱟ ᱡᱮ ᱥᱟᱱᱛᱟᱞᱤ ᱠᱟᱹᱱᱟᱹᱧ, ᱥᱟᱱᱛᱟᱲ ᱛᱮᱜᱮ ᱨᱚᱲ, ᱟᱨ ᱵᱟᱫ ᱵᱟᱹᱠᱤ ᱵᱷᱟᱥᱟ ᱫᱚ ᱤᱧᱟᱹᱜ ᱯᱨᱚᱵᱞᱮᱢ ᱦᱩᱭᱩᱜ ᱜᱮ ᱛᱤᱧᱟᱹ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ᱟᱞᱮ ᱫᱤᱥᱚᱢ ᱫᱚ ᱦᱩᱭᱩᱜ ᱠᱟᱱᱟ ᱯᱷᱟᱞᱛᱩ, ᱩᱲᱤᱥᱥᱟ, ᱩᱲᱤᱥᱥᱟ ᱠᱟᱱ ᱛᱤᱧᱟᱹ, ᱦᱮᱸ, ᱫᱤᱥᱚᱢ ᱚᱲᱟᱜ ᱫᱚ᱾ ᱟᱨ ᱡᱟᱦᱟᱸ ᱡᱟᱭᱜᱟ ᱨᱮ ᱢᱤᱛᱟᱹᱧᱟ, ᱱᱤᱭᱟᱹ ᱫᱚ ᱦᱩᱭᱩᱜ ᱠᱟᱱᱟ ᱳᱭᱮᱥᱴ ᱵᱮᱝᱜᱚᱞ ᱠᱟᱱᱟ᱾ ᱵᱟᱝᱜᱮ, ᱫᱟᱜ ᱠᱚᱫᱚ ᱵᱟᱭ ᱫᱟᱜᱮᱜᱼᱟ ᱟᱞᱮ ᱥᱮᱱ ᱫᱚ᱾ ᱥᱚᱨᱵᱮᱥᱣᱚᱨ ᱴᱩᱰᱩ, ᱟᱹᱵᱤᱱ ᱡᱟᱦᱟᱸ ᱠᱟᱛᱷᱟ ᱵᱤᱱ ᱞᱟᱹᱭᱮᱜᱼᱟ ᱥᱮ, ᱛᱚ ᱱᱚᱣᱟ ᱨᱮᱱᱟᱜ ᱢᱤᱫᱴᱟᱝ ᱜᱮ ᱟᱱᱥᱟᱨ ᱤᱧ ᱮᱢᱟ ᱡᱮ ᱱᱚᱣᱟ ᱣᱟᱨᱰ ᱴᱟᱜ ᱡᱟᱦᱟᱸᱢ ᱞᱟᱹᱭᱮᱜᱼᱟ, ᱛᱚ ᱚᱱᱟ ᱫᱚ ᱚᱠᱚᱭ ᱠᱚ ᱢᱮᱛᱟ ᱠᱚᱣᱟ? ᱵᱟᱴ ᱟᱹᱵᱤᱱ ᱤᱧᱟᱹᱜ ᱵᱷᱤᱰᱤᱭᱳ ᱵᱤᱱ ᱧᱮᱞ ᱟᱠᱟᱫᱼᱟ ᱥᱮ ᱵᱟᱝᱟ? ᱛᱚᱵᱮᱧ ᱞᱟᱹᱭᱟ ᱡᱮ ᱢᱤᱫ ᱫᱮᱠᱷᱟ ᱧᱮᱞ ᱵᱤᱱ ᱱᱟᱜ᱾ ᱟᱨ ᱱᱚᱣᱟ ᱠᱚ ᱡᱤᱱᱤᱥ ᱫᱚ ᱤᱧᱟᱹᱜ ᱩᱱᱟᱹᱜ ᱤᱱᱴᱟᱨᱮᱥᱴ ᱵᱟᱹᱪᱩᱜ ᱟᱹᱱᱤᱡ, ᱟᱨ ᱦᱩᱭᱩᱜ ᱠᱟᱱᱟ ᱚᱱᱟ ᱥᱩᱡᱳᱜᱽ ᱦᱚᱸ ᱵᱟᱹᱧ ᱧᱟᱢ ᱟᱠᱟᱫᱼᱟ᱾ ᱟᱞᱮ ᱫᱚ ᱯᱮ ᱵᱚᱭᱦᱟᱜ ᱟᱞᱮ, ᱦᱮᱸ ᱥᱮ? ᱟᱞᱮ ᱫᱚ ᱯᱮ ᱵᱚᱭᱦᱟᱜ ᱟᱞᱮ᱾ ᱟᱪᱪᱷᱟ, ᱩᱲᱤᱥᱥᱟ ᱠᱷᱚᱱ ᱯᱮ ᱞᱟᱹᱭᱮᱜᱼᱟ, ᱤᱧ ᱫᱚ ᱳᱭᱮᱥᱴ ᱵᱮᱝᱜᱚᱞ ᱱᱚᱫᱤᱭᱟ ᱠᱷᱚᱱᱤᱧ ᱞᱟᱹᱭᱮᱜᱼᱟ᱾ ᱟᱪᱪᱷᱟ, ᱞᱟᱞ ᱥᱚᱨᱮᱱ, ᱛᱮᱦᱮᱧ ᱠᱟᱹᱴᱤᱡ ᱞᱮᱴ ᱦᱩᱭᱱᱟ, ᱡᱮᱦᱮᱛᱩ ᱢᱚᱞ ᱨᱮᱜᱮ ᱩᱱᱟᱹᱜ ᱜᱷᱟᱹᱲᱤᱡ ᱤᱧ ᱛᱟᱦᱮᱸ ᱞᱮᱱᱟ, ᱚᱱᱟ ᱠᱷᱟᱹᱛᱤᱨ᱾ ᱵᱟᱝ ᱜᱮ ᱵᱤᱡᱚᱭ, ᱤᱧ ᱫᱚ ᱵᱟᱹᱧ ᱠᱟᱹᱢᱤ ᱜᱮᱭᱟ᱾ ᱠᱟᱹᱢᱤ ᱫᱚ ᱵᱟᱝ ᱜᱮ, ᱵᱟᱴ ᱵᱚᱨᱫᱷᱚᱢᱟᱱ ᱫᱚ ᱵᱟᱝᱟ, ᱵᱚᱨᱫᱷᱚᱢᱟᱱ ᱥᱮ ᱫᱩᱨᱜᱟ, ᱦᱳᱭ, ᱵᱚᱨᱫᱷᱚᱢᱟᱱ, ᱚᱸᱰᱮ ᱢᱟᱱᱮ ᱠᱟᱹᱢᱤ ᱠᱷᱟᱹᱛᱤᱨ ᱜᱮ ᱪᱟᱞᱟᱣ ᱦᱩᱭ ᱞᱮᱱᱟ, ᱠᱟᱹᱢᱤ ᱠᱷᱟᱹᱛᱤᱨ ᱜᱮ ᱪᱟᱞᱟᱣ ᱦᱩᱭ ᱞᱮᱱᱟ ᱚᱸᱰᱮ ᱢᱤᱫᱴᱟᱝ᱾ ᱟᱫᱚ ᱚᱱᱟ ᱨᱮᱱᱟᱜ ᱢᱤᱫᱴᱟᱝ ᱵᱞᱚᱜ ᱵᱷᱤᱰᱤᱭᱳ ᱦᱚᱸᱧ ᱟᱲᱟᱜ ᱞᱮᱜᱼᱟ, ᱡᱟᱭᱦᱳᱠ, ᱫᱩᱨᱜᱟᱯᱩᱨ ᱢᱤᱫᱴᱟᱝ ᱵᱚᱨᱫᱷᱚᱢᱟᱱ ᱪᱟᱞᱟᱣ ᱨᱮᱱᱟᱜ, ᱚᱱᱟ ᱠᱷᱟᱹᱛᱤᱨ ᱠᱟᱹᱴᱤᱡ ᱞᱮᱴ ᱦᱩᱭᱱᱟ᱾ ᱦᱮᱸ, ᱞᱟᱹᱭ ᱢᱮ, ᱳᱰᱤ, ᱡᱤᱛᱩ, ᱞᱟᱹᱭ ᱢᱮ᱾ ᱚᱵᱚᱥᱥᱳᱭ, ᱡᱟᱦᱟᱸᱭ ᱠᱚ ᱛᱮᱦᱮᱧ ᱠᱟᱹᱴᱤᱡ ᱞᱮᱴ ᱛᱮᱯᱮ ᱦᱮᱡ ᱟᱠᱟᱱᱟ, ᱞᱮᱴ ᱛᱮᱫᱚ ᱵᱟᱝᱟ, ᱤᱧ ᱜᱮ ᱞᱮᱴ ᱠᱟᱛᱮ ᱤᱧ ᱦᱮᱡ ᱟᱠᱟᱱᱟ ᱱᱟᱜ, ᱛᱚ ᱜᱟᱯᱟ ᱦᱤᱡᱩᱜ ᱛᱟᱵᱚᱱ ᱯᱮ, ᱟᱨ ᱱᱤᱡᱮᱨᱟᱜ ᱠᱟᱹᱢᱤ ᱠᱚᱦᱚᱸ ᱧᱮᱞ ᱛᱟᱵᱚ ᱯᱮ᱾ ᱟᱨ ᱚᱵᱚᱥᱥᱳᱭ ᱪᱟᱞᱟᱜ ᱦᱩᱭᱩᱜᱼᱟ ᱵᱟᱵᱞᱩ, ᱯᱟᱛᱟ ᱵᱤᱸᱰᱟᱹ ᱵᱟ? ᱦᱮᱸ, ᱪᱟᱞᱟᱜ ᱦᱩᱭᱩᱜᱼᱟ ᱱᱟᱜ᱾ ᱚᱞᱪᱤᱠᱤ ᱫᱚ ᱵᱟᱹᱧ ᱵᱟᱲᱟᱭᱟ ᱯᱩᱨᱟᱹᱴᱟ, ᱡᱟᱥᱴ ᱤᱧᱟᱹᱜ ᱥᱤᱜᱽᱱᱮᱪᱟᱨ ᱴᱩᱠᱩ ᱜᱤᱧ ᱵᱟᱲᱟᱭᱟ, ᱛᱚ ᱚᱞᱪᱤᱠᱤ ᱛᱮᱫᱚ ᱟᱞᱚᱵᱤᱧ ᱚᱞᱟ᱾ ᱟᱪᱪᱷᱟ, ᱟᱥᱟᱠ ᱵᱟᱹᱵᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱵᱟᱝᱜᱮ, ᱤᱧ ᱫᱚ ᱦᱤᱱᱫᱤ ᱞᱟᱹᱭ ᱜᱮ ᱯᱨᱚᱵᱞᱮᱢ ᱦᱩᱭᱩᱜ ᱛᱤᱧᱟ, ᱚᱱᱟ ᱠᱷᱟᱹᱛᱤᱨ ᱵᱟᱹᱧ ᱞᱟᱹᱭ ᱜᱮᱭᱟ᱾ ST ᱨᱮ, ᱟᱪᱪᱷᱟ, ST ᱡᱚᱦᱟᱨ ᱜᱮ᱾ ᱠᱤᱥᱩᱱ ᱦᱟᱸᱥᱫᱟ, ᱪᱮᱫ ᱵᱤᱱ ᱞᱟᱹᱭ ᱠᱮᱜᱼᱟ? ᱵᱟᱹᱧ ᱵᱩᱡᱷᱟᱹᱣ ᱞᱮᱜᱼᱟ᱾ ᱥᱚᱨᱵᱮᱥᱥᱚᱨ ᱴᱩᱰᱩ, ᱤᱨᱤᱧ ᱠᱚᱫᱚ ᱵᱮᱦᱮᱱ ᱠᱚᱫᱚ ᱵᱟᱹᱪᱩᱜ ᱠᱚᱣᱟ, ᱪᱤᱞᱤ ᱦᱚᱸ ᱵᱟᱹᱪᱩᱜ ᱠᱚᱣᱟ᱾ ᱤᱧ ᱫᱚ ᱤᱧ ᱜᱤᱭᱟᱹᱧ ᱟᱨ ᱤᱧ ᱨᱤᱱ ᱵᱟᱨᱭᱟ ᱵᱚᱭᱦᱟ ᱢᱮᱱᱟᱜ ᱠᱤᱱᱟ, ᱦᱮᱸ ᱥᱮ? ᱤᱧ ᱫᱚ ᱤᱧ ᱵᱟᱵᱟᱭᱤᱡ ᱢᱤᱫᱴᱟᱝ ᱜᱮ ᱦᱚᱯᱚᱱ ᱮᱨᱟ ᱠᱟᱹᱱᱟᱹᱧ ᱟᱨ ᱵᱟᱨᱭᱟ ᱛᱟᱭ ᱦᱚᱯᱚᱱ ᱢᱮᱱᱟᱜ ᱠᱤᱱ ᱛᱟᱭᱟ᱾ ᱟᱞᱮ ᱫᱚ ᱯᱮ ᱵᱚᱭᱦᱟᱜ ᱟᱞᱮ᱾ ᱡᱚᱦᱟᱨ ᱜᱮ᱾ ᱦᱮᱸ, ᱚᱰᱤ, ᱪᱮᱫ ᱮᱢ ᱞᱟᱹᱭᱮᱫ ᱛᱟᱦᱮᱸᱫ? ᱞᱟᱹᱭ ᱢᱮ᱾ ᱟᱪᱪᱷᱟ, ᱦᱮᱸ, ᱦᱮᱸ, ᱚᱵᱚᱥᱥᱳᱭ᱾ ᱚᱱᱟ ᱢᱟ ᱫᱩᱨᱜᱟᱹ ᱯᱩᱡᱟᱹ ᱛᱤᱥᱚᱜ ᱵᱷᱟᱥᱟᱱ, ᱫᱚᱥᱚᱢᱤ ᱦᱤᱞᱳᱜ ᱠᱷᱚᱱ ᱦᱩᱭᱩᱜ ᱜᱮᱭᱟ ᱵᱟᱝ? ᱥᱟᱱᱛᱟᱞᱤ ᱠᱚᱲᱟ, ᱤᱧ ᱫᱚ ᱡᱟᱹᱥᱛᱤ ᱜᱷᱟᱹᱲᱤᱡ ᱫᱚ, ᱡᱟᱹᱥᱛᱤ ᱢᱟᱱᱮ ᱡᱟᱹᱥᱛᱤ ᱫᱚ ᱵᱟᱹᱧ ᱯᱟᱲᱦᱟᱣ ᱠᱟᱱᱟ, ᱡᱟᱥᱴ MA ᱛᱮᱜᱮᱧ ᱯᱟᱲᱦᱟᱣ ᱠᱟᱱᱟ᱾ ST, hello, ᱡᱚᱦᱟᱨ ᱜᱮ, ST᱾ ᱠᱤᱥᱟᱱ ᱦᱟᱸᱥᱫᱟ, ᱪᱮᱫ ᱦᱚᱸ ᱜᱮ ᱵᱟᱝ ᱜᱮ, ᱱᱤᱛᱚᱜ ᱫᱚ ᱯᱟᱲᱦᱟᱣ ᱠᱚᱫᱚᱧ ᱠᱚᱢᱯᱞᱤᱴ ᱟᱠᱟᱫᱼᱟ, ᱛᱤᱱᱟᱹᱜ ᱮᱢ ᱯᱟᱲᱦᱟᱜᱼᱟ, ᱥᱩᱫᱷᱩ ᱡᱚᱵ ᱞᱟᱹᱜᱤᱫ ᱜᱮ, ᱟᱨ ᱪᱮᱫ ᱦᱚᱸ ᱜᱮ ᱵᱟᱝ ᱜᱮ᱾ ᱥᱤᱵᱫᱷᱚᱱ ᱴᱩᱰᱩ, ᱡᱚᱦᱟᱨ ᱜᱮ, ᱡᱚᱦᱟᱨ ᱜᱮ᱾ ᱚᱵᱚᱥᱥᱳᱭ ᱥᱟᱨᱵᱷᱤᱥ ᱥᱟᱨ, ᱦᱳᱭ, ᱦᱳᱭ, ᱦᱳᱭ᱾ ᱦᱳᱭ᱾ ᱪᱮᱫ ᱠᱷᱟᱹᱛᱤᱨ ᱞᱟᱞ ᱥᱚᱨᱮᱱ, ᱪᱮᱫ ᱠᱷᱟᱹᱛᱤᱨ? ᱪᱮᱫ ᱠᱷᱟᱹᱛᱤᱨ ᱞᱟᱞ ᱥᱚᱨᱮᱱ, ᱠᱟᱹᱴᱤᱡ ᱮᱢ ᱞᱟᱹᱭᱟ ᱱᱚᱣᱟ ᱢᱤᱫᱴᱟᱝ? ᱟᱪᱪᱷᱟ, ᱪᱟᱞᱟᱜ ᱦᱩᱭᱩᱜᱼᱟ ᱚᱵᱚᱥᱥᱳᱭ᱾ ᱟᱨ ᱟᱯᱮ ᱠᱚ ᱞᱟᱹᱜᱤᱫ ᱢᱟ ᱱᱚᱣᱟ ᱤᱧᱟᱹᱜ ᱪᱮᱱᱮᱞ ᱨᱮ ᱵᱷᱤᱰᱤᱭᱳ ᱠᱚᱦᱚᱸᱧ ᱟᱯᱞᱳᱰ ᱟᱠᱟᱫᱼᱟ, ᱛᱚᱵᱮ ᱚᱵᱚᱥᱥᱳᱭ ᱧᱮᱞ ᱛᱟᱵᱚ ᱯᱮ, ᱱᱤᱭᱟᱹ ᱫᱚᱧ ᱞᱟᱹᱭᱟ᱾ ᱞᱟᱹᱭ ᱢᱮ ᱚᱰᱤ, ᱞᱟᱹᱭ ᱢᱮ, ᱢᱤᱫᱴᱟᱝ ᱠᱟᱛᱷᱟ ᱜᱮ ᱵᱟᱨ ᱵᱟᱨ ᱪᱮᱫᱟᱜ ᱮᱢ ᱨᱤᱯᱞᱟᱭᱮᱜᱼᱟ? ᱞᱟᱹᱭ ᱢᱮ, ᱪᱮᱫ ᱮᱢ ᱞᱟᱹᱭᱮᱜᱼᱟ? ᱯᱨᱚᱥᱮᱱᱡᱤᱛ, ᱡᱚᱦᱟᱨ ᱜᱮ᱾ ᱥᱚᱢᱟᱭ, ᱡᱚᱦᱟᱨ ᱜᱮ᱾ ᱨᱩᱯᱪᱟᱸᱫᱽ ᱦᱟᱸᱥᱫᱟ, ᱨᱩᱯᱪᱟᱸᱫᱽ ᱦᱮᱢᱵᱨᱚᱢ, ᱡᱚᱦᱟᱨ ᱜᱮ᱾ ᱠᱟᱹᱢᱤ ᱫᱚ ᱪᱮᱫ ᱦᱚᱸ ᱜᱮ ᱵᱟᱝ ᱜᱮ, ᱵᱮᱠᱟᱨ ᱜᱤᱭᱟᱹᱧ᱾ ᱤᱧ ᱫᱚ ᱵᱮᱠᱟᱨ ᱜᱤᱭᱟᱹᱧ᱾ ᱠᱟᱹᱢᱤ ᱫᱚ ᱱᱚᱜᱼᱚᱭ ᱛᱚᱨᱟ ᱟᱯᱮ ᱠᱚ ᱥᱟᱞᱟᱜ ᱱᱚᱜᱼᱚᱭ ᱟᱣᱩᱴᱥᱟᱭᱤᱰ ᱨᱮ ᱤᱭᱩᱴᱤᱭᱩᱵ ᱨᱮ ᱢᱤᱱᱟᱹᱧᱟ, ᱟᱨ ᱟᱣᱩᱴᱥᱟᱭᱤᱰ ᱨᱮ ᱢᱤᱫᱴᱟᱝ ᱡᱚᱵ ᱨᱮᱭᱟᱜ ᱢᱤᱫᱴᱟᱝ ᱯᱨᱤᱯᱟᱨᱮᱥᱚᱱ ᱪᱟᱹᱞᱩᱜ ᱠᱟᱱᱟ, ᱟᱨ ᱪᱮᱫ ᱦᱚᱸ ᱵᱟᱝ ᱜᱮ᱾ ᱥᱤᱵᱫᱷᱚᱱ ᱴᱩᱰᱩ, ᱟᱪᱪᱷᱟ, ᱡᱚᱦᱟᱨ ᱜᱮ᱾ ᱟᱪᱪᱷᱟ, ᱟᱪᱪᱷᱟ᱾ ᱚ ᱦᱚ, ᱟᱪᱪᱷᱟ, ᱟᱪᱪᱷᱟ᱾ ᱟᱪᱪᱷᱟ, ᱚᱱᱟ ᱠᱷᱟᱹᱛᱤᱨ ᱵᱟ? ᱟᱨ ᱛᱚ ᱢᱤᱱᱟᱹᱧᱟ ᱛᱚ, ᱪᱤᱠᱟᱹ ᱠᱟᱱᱟ? ᱤᱧ ᱨᱮᱱ ᱵᱟᱨᱭᱟ ᱵᱚᱭᱦᱟ ᱛᱚ ᱢᱮᱱᱟᱜ ᱠᱤᱱᱟ, ᱞᱟᱞ ᱥᱚᱨᱮᱱ᱾ ᱫᱮᱠᱷᱳ, ᱠᱤᱥᱩᱱ ᱦᱟᱸᱥᱫᱟ, ᱪᱮᱥᱴᱟ ᱟᱠᱟᱫ ᱞᱤᱧ ᱡᱮ ᱢᱤᱫᱴᱟᱝ ᱡᱚᱵ ᱪᱮᱫ ᱞᱮᱠᱟ ᱛᱮᱞᱤᱧ ᱧᱟᱢᱟ᱾ ᱯᱷᱟᱨᱥᱴ ᱚᱯᱥᱮᱱ ᱫᱚ ᱤᱱᱟᱹᱜᱮ ᱢᱮᱱᱟᱜ ᱛᱟᱹᱞᱤᱧᱟ, ᱟᱨ ᱟᱣᱩᱴᱥᱟᱭᱤᱰ ᱨᱮᱫᱚ ᱱᱚᱣᱟ ᱞᱤᱧ ᱫᱚᱦᱚ ᱟᱠᱟᱫᱼᱟ, ᱤᱭᱩᱴᱤᱭᱩᱵ, ᱦᱮᱸ ᱥᱮ᱾ ᱟᱨ ᱚᱵᱚᱥᱥᱳᱭ ᱡᱟᱦᱟᱸ ᱪᱮᱥᱴᱟ ᱫᱚ ᱢᱮᱱᱟᱜ ᱛᱟᱹᱞᱤᱧᱟ, ᱪᱮᱥᱴᱟ ᱨᱮᱜᱮᱞᱤᱧ ᱛᱟᱦᱮᱱᱟ᱾ ᱡᱚᱛᱚ ᱫᱤᱱ ᱱᱚᱝᱠᱟ ᱛᱟᱦᱮᱱᱟᱞᱤᱧ, ᱚᱵᱚᱥᱥᱳᱭ ᱪᱮᱥᱴᱟ ᱨᱮᱜᱮᱞᱤᱧ ᱛᱟᱦᱮᱱᱟ᱾ ᱟᱪᱪᱷᱟ, ᱟᱪᱪᱷᱟ, ᱳᱰᱤ ᱡᱤᱛᱩ ᱚᱯᱷᱤᱥᱤᱭᱟᱞ ᱵᱟ? ᱟᱪᱪᱷᱟ, ᱟᱪᱪᱷᱟ, ᱴᱷᱤᱠ ᱜᱮᱭᱟ᱾ ᱚᱠᱟ ᱛᱟᱢ ᱟᱭᱰᱤ ᱠᱟᱱ ᱛᱟᱢᱟ, ᱚᱠᱟ ᱪᱮᱱᱮᱞ ᱢᱮᱱᱟᱜ ᱛᱟᱢᱟ ᱥᱮ, ᱚᱱᱟ ᱪᱮᱱᱮᱞ ᱨᱮᱱᱟᱜ ᱤᱧᱟᱹᱜ ᱵᱟᱫ ᱵᱟᱹᱠᱤ ᱡᱟᱦᱟᱸ ᱵᱷᱤᱰᱤᱭᱳ ᱨᱮ, ᱵᱞᱚᱜ ᱵᱷᱤᱰᱤᱭᱳ ᱨᱮ ᱵᱟ ᱥᱚᱨᱴ ᱵᱷᱤᱰᱤᱭᱳ ᱨᱮ ᱠᱚᱢᱮᱱᱴ ᱢᱮᱱᱟᱜᱼᱟ, ᱦᱮᱸ ᱥᱮ? ᱡᱚᱦᱟᱨ ᱜᱮ, ᱡᱟᱦᱟᱸᱭ ᱠᱚᱯᱮ ᱞᱟᱹᱭᱮᱜᱼᱟ ᱵᱟᱢ ᱵᱞᱚᱜ, ᱡᱚᱦᱟᱨ ᱜᱮ᱾ ᱚᱨᱡᱩᱱ ᱦᱟᱸᱥᱫᱟ, ᱡᱚᱦᱟᱨ ᱜᱮ᱾ ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱪᱪᱷᱟ, ᱚᱵᱚᱥᱥᱳᱭ, ᱚᱵᱚᱥᱥᱳᱭ, ᱴᱩᱰᱩ, ᱪᱟᱞᱟᱣ ᱦᱩᱭᱩᱜᱼᱟ ᱱᱟᱜ᱾ ᱡᱷᱟᱲᱜᱨᱟᱢ ᱨᱮᱫᱚ ᱪᱮᱫ ᱦᱩᱭᱩᱜ ᱠᱟᱱᱟ ᱱᱤᱛᱚᱜ? ᱵᱟᱝ ᱜᱮ, ᱥᱟᱱᱛᱟᱞᱤ ᱠᱚᱲᱟ, ᱰᱩᱢᱠᱟᱹ ᱫᱤᱥᱚᱢ ᱠᱚᱫᱚ ᱵᱟᱝ ᱪᱟᱞᱟᱣ ᱦᱩᱭ ᱠᱟᱱᱟ ᱛᱤᱥ ᱦᱚᱸ᱾ ᱳᱭᱮᱥᱴ ᱵᱮᱝᱜᱚᱞ ᱠᱷᱚᱱ ᱚᱠᱟ ᱥᱮᱱ ᱫᱟᱬᱟᱱ ᱜᱮ ᱵᱟᱝ ᱪᱟᱞᱟᱣ ᱦᱩᱭ ᱠᱟᱱᱟ, ᱟᱨ ᱥᱩᱡᱳᱜᱽ ᱴᱟᱭᱤᱢ ᱜᱮ ᱵᱟᱝ ᱧᱟᱢ ᱠᱟᱱᱟ᱾ ᱡᱟᱥᱴ ᱪᱮᱫ ᱞᱮᱠᱟᱛᱮ ᱚᱱᱟ ᱦᱚᱸ ᱞᱩᱜᱩ ᱵᱩᱨᱩ ᱪᱮᱫ ᱞᱮᱠᱟᱛᱮ ᱪᱚ, ᱢᱟᱱᱮ ᱚᱱᱟ ᱦᱚᱸ ᱴᱷᱮᱞᱟ ᱤᱫᱤ ᱠᱤᱫᱤᱧᱟ ᱠᱚ, ᱵᱟᱠᱷᱟᱱ ᱫᱚ ᱵᱟᱝ, ᱵᱟᱹᱧ ᱪᱟᱞᱟᱣ ᱫᱟᱲᱮ ᱠᱚᱜᱼᱟ ᱚᱸᱰᱮ ᱦᱚᱸ᱾ ᱵᱟᱹᱧ ᱵᱩᱡᱷᱟᱹᱣ ᱞᱮᱜᱼᱟ᱾ ᱟᱪᱪᱷᱟ, ᱤᱧᱟᱹᱜ ᱴᱟᱣᱩᱱ ᱥᱤᱴᱤᱢ ᱞᱟᱹᱭᱮᱜᱼᱟ ᱥᱮ ᱪᱮᱫ? ᱵᱟᱹᱧ ᱵᱩᱡᱷᱟᱹᱣ ᱞᱮᱫ ᱛᱟᱢᱟ, ᱥᱟᱨᱵᱮᱥᱣᱚᱨ᱾ ᱡᱚᱦᱟᱨ ᱜᱮ᱾ ᱚᱵᱚᱥᱥᱳᱭ, ᱮᱥᱴᱤ᱾ ᱪᱮᱥᱴᱟ, ᱫᱮᱠᱷᱚ, ᱪᱮᱥᱴᱟ ᱢᱟ ᱛᱟᱦᱮᱸ ᱫᱚᱨᱠᱟᱨ ᱜᱮ᱾ ᱤᱧ ᱵᱚᱞᱚ, ᱟᱢ ᱵᱚᱞᱚ, ᱡᱟᱦᱟᱸᱭ ᱜᱮ, ᱪᱮᱥᱴᱟ ᱜᱮ ᱦᱩᱭᱩᱜ ᱠᱟᱱᱟ ᱢᱟᱨᱟᱝ ᱠᱟᱛᱷᱟ᱾ ᱪᱮᱥᱴᱟ ᱡᱩᱫᱤ ᱵᱚᱱ ᱠᱚᱨᱟᱣᱟ, ᱛᱟᱦᱞᱮ ᱚᱵᱚᱥᱥᱳᱭ᱾ ᱚᱵᱚᱥᱥᱳᱭ, ᱚᱱᱟ ᱢᱟ ᱴᱷᱤᱠ ᱜᱮᱭᱟ, ᱵᱟᱝ ᱜᱮ, ᱚᱱᱠᱟ ᱠᱚᱫᱚ ᱵᱟᱝ ᱜᱮ᱾ ᱚᱱᱠᱟ ᱡᱩᱫᱤ ᱦᱩᱭ ᱠᱚᱜᱼᱟ, ᱛᱟᱦᱞᱮ ᱤᱧ ᱫᱩᱧ ᱞᱟᱹᱭ ᱠᱮᱭᱟ ᱡᱮ ᱯᱟᱞᱮ ᱠᱟᱹᱴᱤᱡ ᱥᱟᱫᱷᱤᱱᱚᱛᱟ ᱥᱟᱺᱦᱤᱡ ᱤᱧ ᱛᱟᱦᱮᱸ ᱠᱚᱜᱼᱟ, ᱯᱟᱞᱮᱫ ᱪᱚᱝ᱾ ᱚᱱᱠᱟ ᱡᱩᱫᱤ ᱯᱷᱨᱤ ᱡᱩᱫᱤᱧ ᱧᱟᱢ ᱠᱮᱭᱟ᱾ ᱟᱪᱪᱷᱟ, ᱪᱮᱫ ᱠᱚᱢ ᱞᱟᱹᱭᱮᱜᱼᱟ? ᱵᱞᱚᱠ ᱵᱟᱹᱧ ᱵᱩᱡᱷᱟᱹᱣ ᱫᱟᱲᱮᱭᱟᱜ ᱠᱟᱱᱟ᱾ Thank you. ᱦᱳᱭ, ᱚᱥᱳᱠ ᱵᱟᱹᱵᱩ, ᱦᱳᱭ, ᱠᱳᱞᱠᱟᱛᱟ ᱫᱚ ᱥᱩᱨ ᱜᱮᱭᱟ, ᱢᱚᱴᱟᱢᱩᱴᱤ 2 ᱜᱷᱚᱱᱴᱟ ᱞᱮᱠᱟ ᱴᱟᱭᱤᱢ ᱞᱟᱜᱟᱜᱼᱟ᱾ ᱵᱟᱵᱞᱩ, ᱟᱪᱪᱷᱟ, ᱡᱚᱦᱟᱨ ᱜᱮ᱾ ᱵᱟᱨᱤᱯᱟᱫᱟ᱾ ᱟᱪᱪᱷᱟ, ST, ᱵᱟᱨᱤᱯᱟᱫᱟ ᱫᱚ ᱱᱟᱜ ᱫᱚ ᱵᱟᱝ ᱜᱮ, ᱩᱲᱤᱥᱥᱟ ᱫᱤᱥᱚᱢ ᱪᱟᱞᱟᱣ ᱦᱩᱭᱩᱜᱼᱟ ᱱᱟᱜ, ᱡᱮᱦᱮᱛᱩ ᱫᱤᱥᱚᱢ ᱚᱲᱟᱜ ᱪᱟᱞᱟᱣ ᱦᱩᱭᱩᱜᱼᱟ, ᱠᱤᱪᱷᱩ ᱠᱟᱹᱢᱤ ᱢᱮᱱᱟᱜ ᱟᱹᱱᱤᱡ ᱱᱟᱜ᱾ ᱛᱚ ᱩᱱ ᱡᱚᱠᱷᱚᱡ ᱡᱩᱫᱤ ᱥᱚᱢᱚᱭ ᱧᱟᱢᱚᱜ ᱠᱷᱟᱱ ᱚᱵᱚᱥᱥᱳᱭ ᱵᱟᱨᱤᱯᱟᱫᱟ ᱠᱚᱦᱚᱸ ᱫᱟᱬᱟ ᱦᱩᱭᱩᱜᱼᱟ ᱠᱟᱹᱡ᱾ ᱵᱟᱹᱧ ᱪᱟᱞᱟᱣ ᱠᱟᱱᱟ, ᱟᱸᱡᱚᱢ ᱜᱤᱧ ᱟᱸᱡᱚᱢ ᱠᱟᱜᱼᱟ᱾ Enjoy the live, ᱡᱚᱦᱟᱨ ᱜᱮ, ᱟᱹᱰᱤ ᱫᱤᱱ ᱯᱚᱨ ᱞᱟᱭᱤᱵᱷ ᱨᱮᱵᱤᱱ ᱦᱮᱡ ᱮᱱᱟ᱾ ᱟᱨ ᱪᱮᱫ ᱞᱮᱠᱟ ᱢᱮᱱᱟᱜ ᱵᱤᱱᱟ ᱟᱹᱵᱤᱱ? ᱤᱧ ᱫᱚ ᱱᱟᱯᱟᱭ ᱨᱮᱜᱮ ᱢᱤᱱᱟᱹᱧᱟ᱾ ᱟᱨ ᱥᱤᱵᱩ ᱠᱤᱥᱠᱩ, ᱡᱚᱦᱟᱨ ᱜᱮ᱾ ᱚᱵᱚᱥᱥᱳᱭ, ᱵᱤᱡᱚᱭ, ᱚᱵᱚᱥᱥᱳᱭ᱾ ᱡᱮ ᱥᱨᱟᱵᱚᱱ ᱢᱮᱞᱟ ᱢᱟ ᱪᱟᱞᱟᱜ ᱨᱮᱱᱟᱜ ᱟᱹᱰᱤ ᱫᱤᱱ ᱠᱷᱚᱱ ᱤᱪᱪᱷᱟᱹ ᱛᱟᱦᱮᱸ ᱞᱮᱱ ᱛᱤᱧᱟᱹ ᱡᱮ ᱥᱨᱟᱵᱚᱱ ᱢᱟᱥ ᱨᱮ ᱱᱚᱣᱟ ᱛᱟᱨᱠᱮᱥᱥᱚᱨ ᱪᱟᱞᱟᱣ ᱨᱮᱱᱟᱜ ᱟᱹᱰᱤ ᱜᱟᱱ ᱱᱚᱣᱟ ᱤᱪᱪᱷᱟᱹ ᱴᱟᱜ ᱟᱹᱰᱤ ᱯᱟᱹᱦᱤᱞ ᱠᱷᱚᱱ ᱜᱮ ᱛᱟᱦᱮᱸ ᱞᱮᱱ ᱛᱤᱧᱟᱹ᱾ ᱟᱫᱚ ᱮᱠᱞᱟ ᱠᱷᱟᱹᱛᱤᱨ ᱵᱟᱠᱚ ᱤᱫᱤᱧᱟ᱾ ᱵᱤᱴᱩ ᱠᱤᱥᱠᱩ, ᱡᱚᱦᱟᱨ ᱜᱮ᱾ ᱦᱳᱭ, ᱟᱹᱰᱤ ᱫᱤᱱ ᱯᱚᱨ ᱵᱤᱱ ᱦᱮᱡ ᱮᱱᱟ᱾ ᱱᱚᱣᱟ ᱫᱚ ᱯᱟᱨᱥᱚᱱᱟᱞ ᱪᱤᱡᱽ ᱠᱟᱱᱟ᱾ ᱥᱚᱨᱵᱮᱥᱣᱚᱨ ᱴᱩᱰᱩ, ᱟᱢ ᱛᱤᱱᱟᱹᱜ ᱴᱟᱢ ᱯᱟᱲᱦᱟᱣ ᱠᱟᱱᱟ? ᱱᱚᱣᱟ ᱫᱚ ᱯᱟᱨᱥᱚᱱᱟᱞ ᱪᱤᱡᱽ ᱠᱟᱱᱟ, ᱦᱮᱸ ᱥᱮ? ᱠᱤᱪᱷᱩ ᱡᱤᱱᱤᱥ ᱢᱮᱱᱟᱜᱼᱟ ᱟᱹᱱᱤᱡ, ᱚᱱᱟ ᱠᱚᱫᱚ ᱵᱟᱹᱧ ᱥᱮᱭᱟᱨ ᱟᱵᱚᱱᱟ ᱱᱟᱜ ᱱᱤᱛᱚᱜ᱾ ᱛᱚ ᱡᱚᱠᱷᱚᱱ ᱥᱚᱢᱚᱭ ᱦᱩᱭᱩᱜᱼᱟ, ᱚᱵᱚᱥᱥᱳᱭ ᱟᱯᱮ ᱠᱚᱴᱷᱮᱱ ᱱᱟᱜ ᱤᱧ ᱥᱮᱭᱟᱨᱟ ᱚᱱᱟ ᱫᱚ, ᱦᱮᱸ ᱥᱮ? ᱟᱪᱪᱷᱟ, ᱩᱲᱤᱥᱥᱟ ᱵᱟᱝ? ᱱᱚᱣᱟ ᱡᱚᱞᱮᱥᱥᱚᱨ ᱡᱟᱦᱟᱸ ᱠᱚ ᱞᱟᱹᱭ ᱫᱚ ᱱᱟᱜ᱾ ᱦᱮᱸ, ᱦᱮᱞᱳ᱾ ᱤᱧ ᱫᱚ ᱵᱟᱹᱧ ᱵᱟᱰᱟᱭᱟ, ᱟᱭᱳ ᱜᱮ ᱱᱟᱜ ᱵᱟᱰᱟᱭᱟ ᱚᱱᱟ ᱫᱚ᱾ ᱟᱪᱪᱷᱟ, ᱴᱷᱤᱠ ᱜᱮᱭᱟ ᱛᱟᱦᱞᱮ, ᱦᱤᱡᱩᱜ ᱢᱮ᱾ ᱛᱟᱦᱞᱮ ᱡᱟᱦᱟᱱᱟᱜ ᱟᱹᱜᱩ ᱛᱚᱨᱟᱭ ᱢᱮ᱾ ᱟᱪᱪᱷᱟ, ᱴᱷᱤᱠ ᱜᱮᱭᱟ, ᱫᱚᱦᱚᱭ ᱢᱮ᱾ ᱤᱧ ᱫᱚ ᱚᱲᱟᱜ ᱨᱮᱜᱮ ᱢᱤᱱᱟᱹᱧᱟ᱾ ᱤᱱᱡᱚᱭ ᱫᱟ ᱞᱟᱭᱤᱯᱷ᱾ ᱤᱧ ᱫᱚ ᱚᱲᱟᱜ ᱨᱮᱜᱮ ᱢᱤᱱᱟᱹᱧᱟ ᱱᱤᱛᱚᱜ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱞᱟᱹᱭᱮᱜᱼᱟ, ᱦᱮᱸ ᱥᱮ᱾ ᱪᱮᱫᱟᱜ? ᱞᱟᱹᱭ ᱢᱮ, ᱛᱟᱣ ᱛᱤᱱᱟᱹᱜ ᱴᱟᱢ ᱯᱟᱲᱦᱟᱣ ᱠᱟᱱᱟ, ᱥᱚᱨᱵᱮᱥᱣᱚᱨ ᱴᱩᱰᱩ? ᱮᱞᱮᱠᱥ, ᱡᱚᱦᱟᱨ ᱜᱮ ᱟᱹᱞᱤᱧᱟᱜ ᱞᱟᱭᱤᱵᱷ ᱥᱴᱨᱤᱢ ᱨᱮ᱾ ᱟᱪᱪᱷᱟ, thank U. ᱛᱮᱦᱮᱧ ᱫᱚ ᱨᱟᱛ ᱢᱮᱞᱟ, ᱟᱫᱚ ᱨᱟᱛ ᱢᱮᱞᱟ ᱠᱷᱚᱡ ᱛᱮᱦᱮᱧ ᱫᱚ ᱟᱹᱰᱤ ᱜᱟᱱ ᱜᱮᱞᱤᱧ ᱫᱟᱬᱟ ᱟᱠᱟᱜᱼᱟ᱾ ᱦᱮᱸ, ᱵᱟᱭᱟᱨ ᱢᱩᱨᱢᱩ, ᱚᱵᱚᱥᱥᱳᱭ᱾ ᱱᱮᱠᱥᱴ ᱵᱞᱚᱜ ᱟᱹᱜᱩ ᱦᱩᱭᱩᱜᱼᱟ ᱱᱟ᱾ ᱟᱹᱰᱤ ᱫᱤᱱ, ᱢᱟᱱᱮ, ᱵᱞᱚᱜ ᱠᱚᱦᱚᱸ ᱵᱟᱝ ᱟᱹᱜᱩ ᱦᱩᱭᱩᱜ ᱠᱟᱱ ᱛᱟᱦᱮᱸᱫ, ᱮᱠᱡᱟᱢ ᱠᱚᱦᱚᱸ ᱛᱟᱦᱮᱸ ᱞᱮᱱ ᱛᱤᱧᱟᱹ ᱥᱮ, ᱚᱱᱟ ᱠᱷᱟᱹᱛᱤᱨ᱾ ᱟᱫᱚ ᱠᱤᱪᱷᱩ ᱡᱟᱦᱟᱸ, ᱢᱟᱱᱮ, ᱯᱮᱱᱰᱤᱝ ᱛᱟᱦᱮᱸ ᱞᱮᱱ ᱛᱤᱧᱟᱹ, ᱚᱱᱟ ᱵᱷᱤᱰᱤᱭᱳ ᱠᱚᱜᱮ ᱟᱯᱞᱳᱰ ᱦᱩᱭᱩᱜ ᱠᱟᱱ ᱛᱟᱦᱮᱸᱫ᱾ ᱛᱚ, ᱛᱮᱦᱮᱧ ᱜᱟᱯᱟ ᱠᱷᱚᱱ, ᱢᱟᱱᱮ, ᱛᱮᱦᱮᱧ ᱠᱷᱚᱱ ᱞᱟᱹᱭ ᱞᱮᱱᱠᱷᱟᱱ ᱠᱟᱹᱴᱤᱡ ᱨᱤᱞᱤᱯᱷ ᱮᱱᱟᱹᱧ᱾ ᱛᱮᱦᱮᱧ ᱠᱷᱚᱱ ᱟᱫᱚ ᱵᱞᱚᱜ ᱠᱚ, ᱥᱚᱨᱴ ᱵᱷᱤᱰᱤᱭᱳ ᱠᱚ ᱱᱟᱜ ᱤᱧ ᱥᱴᱟᱨᱴᱟ᱾ ᱛᱚ, ᱜᱟᱯᱟ ᱠᱷᱚᱱ ᱫᱚ ᱱᱟᱜ ᱟᱨᱚ ᱱᱟᱣᱟ ᱥᱚᱨᱴ ᱵᱷᱤᱰᱤᱭᱳ ᱠᱚ᱾ ᱥᱩᱫᱷᱤᱨ, ᱡᱚᱦᱟᱨ ᱜᱮ, thank U. ᱟᱪᱪᱷᱟ, ᱤᱧ ᱫᱚ ᱳᱭᱮᱥᱴ ᱵᱮᱝᱜᱚᱞ ᱱᱚᱰᱤᱭᱟ ᱰᱤᱥᱴᱨᱤᱠᱴ ᱠᱷᱚᱱᱤᱧ ᱞᱟᱹᱭᱮᱜᱼᱟ, ᱦᱮᱸ ᱥᱮ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧᱟᱹᱜ ᱚᱲᱟᱜ ᱚᱠᱟᱨᱮ, ᱤᱧ ᱫᱚ, ᱦᱳᱭ, ᱛᱮᱦᱮᱧ ᱫᱚ ᱞᱳᱠᱮᱥᱚᱱ ᱵᱚᱞᱛᱮ ᱪᱮᱫ, ᱤᱱᱡᱚᱭ ᱫᱟ ᱞᱟᱭᱤᱯᱷ᱾ ᱞᱳᱠᱮᱥᱚᱱ ᱵᱚᱞᱛᱮ ᱪᱮᱫ, ᱢᱟᱱᱮ, ᱦᱮᱡ ᱟᱠᱟᱱᱟᱹᱧ, ᱡᱟᱥᱴ ᱡᱚᱢ ᱴᱩᱠᱩ ᱡᱚᱢ ᱟᱠᱟᱜᱼᱟᱹᱧ, ᱤᱱᱟᱹᱜᱮ, ᱟᱨ ᱪᱮᱫ ᱦᱚᱸ ᱜᱮ ᱵᱟᱝ ᱜᱮ᱾ ᱟᱫᱚ ᱵᱟᱭᱨᱮ ᱠᱷᱚᱱ ᱦᱮᱡ ᱞᱮᱱᱠᱷᱟᱱ, ᱠᱟᱹᱴᱤᱡ ᱵᱟᱭᱨᱮ ᱪᱟᱞᱟᱣ ᱞᱮᱱᱠᱷᱟᱱ ᱠᱟᱹᱴᱤᱡ ᱫᱷᱩᱞᱟᱹ ᱵᱟᱹᱞᱤ ᱠᱚ, ᱢᱟᱱᱮ, ᱞᱟᱴᱷᱟᱜ ᱜᱮᱭᱟ᱾ ᱟᱫᱚ ᱚᱱᱟ ᱠᱷᱟᱹᱛᱤᱨ ᱵᱟᱹᱧ ᱯᱷᱨᱮᱥ ᱯᱷᱟᱨᱪᱟ ᱟᱠᱟᱱᱟ᱾ ᱟᱫᱚᱧ ᱢᱚᱱᱮᱭᱟ ᱞᱚᱜᱚᱱ ᱞᱚᱜᱚᱱ ᱴᱟᱭᱤᱢ ᱦᱚᱸ, ᱚᱠᱛᱚ ᱦᱚᱸ ᱪᱟᱵᱟᱜ ᱠᱟᱱᱟ ᱱᱟ, ᱟᱨᱚ ᱦᱟᱱᱛᱮ ᱡᱟᱹᱥᱛᱤ ᱵᱟᱡᱟᱣ ᱞᱮᱱᱠᱷᱟᱱ ᱟᱨᱚ ᱵᱟᱹᱧ ᱦᱮᱡ ᱫᱟᱲᱮᱭᱟᱜᱼᱟ ᱱᱟ ᱞᱟᱭᱤᱵᱷ ᱨᱮ᱾ ᱟᱫᱚ ᱞᱚᱜᱚᱱ ᱞᱚᱜᱚᱱ ᱚᱱᱟ ᱠᱷᱟᱹᱛᱤᱨ ᱛᱮᱦᱮᱧ ᱫᱚ ᱞᱟᱭᱤᱵᱷ ᱨᱮ ᱞᱟᱥᱴ ᱯᱷᱤᱱᱤᱥ ᱠᱚ ᱥᱮᱱ ᱤᱧ ᱦᱮᱡ ᱟᱠᱟᱱᱟ ᱟᱨᱠᱤ᱾ ᱟᱨ ᱚᱱᱟ ᱠᱷᱟᱹᱛᱤᱨ ᱜᱮ ᱟᱫᱚ ᱡᱟᱹᱥᱛᱤ ᱚᱲᱟᱜ ᱢᱤᱛᱟᱹᱧ ᱠᱟᱱᱟ ᱡᱮ ᱚᱲᱟᱜ ᱵᱷᱤᱛᱤᱨ ᱠᱚᱨᱮ ᱫᱚ ᱵᱟᱝ, ᱟᱭᱳ ᱜᱮ ᱢᱤᱛᱟᱹᱧ ᱠᱟᱱᱟ ᱡᱮ ᱚᱲᱟᱜ ᱵᱷᱤᱛᱤᱨ ᱠᱚᱨᱮ ᱫᱚ ᱞᱟᱭᱤᱵᱷ ᱫᱚ ᱵᱟᱝ ᱠᱚᱨᱟᱣ ᱦᱩᱭᱩᱜ ᱛᱟᱢᱟ, ᱟᱫᱚ ᱵᱟᱭᱨᱮ ᱥᱮᱱ ᱨᱮᱜᱮ ᱠᱚᱨᱟᱣ ᱢᱮ ᱛᱮᱦᱮᱧ ᱫᱚ, ᱢᱤᱫ ᱫᱷᱟᱣ ᱨᱮ ᱛᱩᱯᱩ ᱯᱷᱟᱨᱪᱟ ᱠᱟᱛᱮ ᱟᱫᱚ ᱪᱟᱞᱟᱜ ᱢᱮ᱾ ᱡᱮ ᱴᱷᱤᱠ ᱜᱮᱭᱟ ᱛᱟᱦᱚᱞᱮ᱾ ᱦᱳᱭ ᱵᱤᱡᱚᱭ, ᱦᱳᱭ ᱪᱟᱞᱟᱜ ᱜᱮᱭᱟ ᱠᱚ᱾ ᱱᱩᱠᱩ ᱡᱟᱦᱟᱸᱭ ᱢᱟᱱᱚᱛ ᱠᱚ ᱵᱟ ᱡᱟᱦᱟᱸᱭ ᱫᱟᱜ ᱫᱩᱞ ᱠᱚᱠᱚ ᱪᱟᱞᱟᱜ ᱜᱮᱭᱟ, ᱱᱩᱠᱩ ᱦᱚᱸᱧ ᱧᱮᱞ ᱟᱠᱟᱫ ᱠᱚᱜᱮᱭᱟ ᱡᱮ ᱥᱨᱟᱵᱚᱱ ᱢᱟᱥ ᱨᱮ ᱪᱟᱞᱟᱜ ᱜᱮᱭᱟ ᱠᱚ ᱛᱟᱨᱠᱮᱥᱥᱚᱨ᱾ ᱟᱨ ᱱᱚᱛᱮ ᱫᱚ ᱫᱚᱞ ᱫᱚᱞ ᱠᱟᱛᱮ ᱠᱚ ᱪᱟᱞᱟᱜ ᱜᱮᱭᱟ ᱠᱚ, ᱟᱫᱚ ᱤᱧ ᱫᱚ ᱫᱚᱞ ᱠᱟᱛᱮ ᱫᱚ ᱵᱟᱝ ᱜᱮ᱾ ᱟᱫᱚ ᱥᱮ ᱢᱟᱱᱮ ᱢᱤᱫ ᱫᱤᱱ ᱨᱮᱱᱟᱜ ᱤᱧ ᱫᱩᱧ ᱠᱷᱚᱡᱽ ᱠᱟᱱᱟ, ᱡᱟᱛᱮ ᱢᱤᱫ ᱫᱤᱱ ᱨᱮᱜᱮ ᱟᱯ ᱰᱟᱣᱩᱱ ᱫᱟᱲᱮᱭᱟᱜ ᱢᱟᱹᱧ, ᱱᱤᱝᱠᱟᱱᱟᱜ ᱤᱧ ᱠᱷᱚᱡᱽ ᱠᱟᱱᱟ᱾ ᱟᱪᱪᱷᱟ, ᱤᱧ ᱫᱚ ᱢᱩᱨᱢᱩ ᱠᱟᱹᱱᱟᱹᱧ, ST, ᱤᱧ ᱫᱚ ᱢᱩᱨᱢᱩ ᱠᱟᱹᱱᱟᱹᱧ, ᱦᱮᱸ᱾ ᱟᱯᱷᱨᱚᱞ, ᱤᱧ ᱫᱚ ᱳᱭᱮᱥᱴ ᱵᱮᱝᱜᱚᱞ, ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ Thank you, Madan Hansda. Thank you, Kisun ᱦᱟᱸᱥᱫᱟ᱾ ᱵᱟᱹᱧ ᱵᱟᱲᱟᱭᱟ, ᱩᱱᱟᱹᱜ ᱫᱚ ᱵᱟᱝ ᱜᱮ᱾ ᱥᱟᱱᱛᱟᱞᱤ ᱠᱚᱲᱟ, ᱤᱧ ᱫᱚ ᱡᱟᱹᱥᱛᱤ ᱫᱚ ᱵᱟᱝ ᱜᱮ᱾ ᱢᱤᱫᱴᱮᱱ ᱨᱮᱫᱚ, ᱢᱟᱱᱮ ᱪᱮᱫ ᱤᱧ ᱞᱟᱹᱭᱟ, ᱡᱟᱦᱟᱸ ᱛᱮᱫᱚ ᱢᱤᱫᱴᱟᱝ ᱵᱞᱚᱜ ᱠᱚᱧ ᱛᱮᱭᱟᱨ ᱜᱮᱭᱟ, ᱦᱮᱸ ᱥᱮ? ᱱᱚᱜᱼᱚᱭ ᱛᱟᱨᱟ᱾ ᱟᱨ ᱱᱚᱣᱟ ᱯᱷᱳᱱ ᱛᱮᱫᱚ ᱵᱞᱚᱜ ᱠᱚᱧ ᱛᱮᱭᱟᱨ ᱜᱮᱭᱟ, ᱱᱚᱣᱟ ᱟᱭᱯᱷᱳᱱ ᱛᱮᱫᱚ ᱵᱞᱚᱜ ᱠᱚ, ᱥᱚᱨᱴ ᱵᱷᱤᱰᱤᱭᱳ ᱠᱚ, ᱱᱤᱭᱟᱹ ᱠᱚᱧ ᱥᱩᱴ ᱜᱮᱭᱟ᱾ ᱟᱨ ᱡᱟᱦᱟᱸ ᱯᱷᱳᱱ ᱛᱮ ᱟᱯᱮ ᱠᱚ ᱥᱟᱞᱟᱜ ᱞᱟᱭᱤᱵᱷ ᱨᱮ ᱢᱤᱱᱟᱹᱧᱟ, ᱱᱚᱣᱟ ᱫᱚ ᱮᱴᱟᱜ ᱯᱷᱳᱱ ᱛᱮ, ᱦᱮᱸ ᱥᱮ? ᱟᱪᱪᱷᱟ ᱟᱨᱡᱩᱱ, ᱚᱵᱚᱥᱥᱳᱭ, ᱚᱵᱚᱥᱥᱳᱭ ᱪᱟᱞᱟᱜ ᱦᱩᱭᱩᱜᱼᱟ ᱱᱟᱜ᱾ ᱵᱟᱝ ᱜᱮ, ᱵᱟᱝ ᱜᱮ, ᱞᱟᱞ ᱥᱚᱨᱮᱱ, ᱟᱢᱟᱜ ᱠᱚᱥᱪᱮᱱ ᱫᱚ ᱪᱮᱫᱟᱜ ᱥᱠᱤᱯᱚᱜᱼᱟ? ᱵᱟᱝ ᱜᱮ, ᱥᱠᱤᱯ ᱠᱚᱫᱚ ᱵᱟᱝ ᱜᱮ᱾ ᱵᱟᱴ ᱤᱧ ᱱᱤᱭᱟᱹ ᱠᱟᱛᱷᱟ ᱜᱤᱧ ᱞᱟᱹᱭᱮᱜᱼᱟ ᱡᱮ ᱢᱤᱫᱴᱟᱝ ᱦᱚᱯᱚᱱ ᱛᱚ ᱵᱟᱨᱭᱟ ᱢᱮᱱᱟᱜ ᱠᱤᱱ ᱜᱮᱭᱟ, ᱵᱟᱴ ᱦᱚᱯᱚᱱ ᱮᱨᱟ ᱢᱤᱫᱴᱟᱝ ᱢᱮᱱᱟᱭᱟ᱾ ᱛᱟᱪᱷᱟᱲᱟᱣ ᱡᱮ ᱡᱷᱚᱛᱚ ᱠᱤᱪᱷᱩ ᱡᱮ ᱦᱚᱯᱚᱱ ᱮᱨᱟ ᱡᱮ ᱩᱱᱟᱹᱜ ᱪᱷᱟᱲ ᱵᱟ ᱩᱱᱟᱹᱜ ᱠᱤᱪᱷᱩ, ᱡᱷᱚᱛᱚ ᱠᱤᱪᱷᱩ ᱡᱮ ᱥᱟᱫᱷᱤᱱᱚᱛᱟ ᱮᱢᱟᱭᱟᱭ, ᱚᱱᱠᱟᱱ ᱠᱚᱫᱚ ᱵᱟᱝ ᱠᱟᱱᱟ᱾ ᱡᱮ ᱤᱧ ᱥᱤᱝᱜᱮᱞ ᱜᱤᱭᱟᱹᱧ, ᱢᱟᱱᱮ ᱥᱤᱝᱜᱮᱞ ᱜᱤᱭᱟᱹᱧ, ᱛᱟᱨ ᱢᱚᱫᱽᱫᱷᱮ ᱨᱮ ᱮᱠᱞᱟ ᱜᱤᱭᱟᱹᱧ ᱢᱮᱱᱛᱮ ᱡᱮ ᱤᱧ ᱵᱟᱵᱟ ᱡᱷᱚᱛᱚ ᱠᱤᱪᱷᱩ ᱡᱮ ᱤᱧ ᱪᱮᱛᱟᱱ ᱨᱮ ᱡᱷᱚᱛᱚ ᱴᱟᱠᱟ ᱯᱩᱭᱥᱟᱹ ᱠᱷᱚᱨᱚᱪᱟᱭ, ᱚᱱᱠᱟ ᱫᱚ ᱵᱟᱝ ᱠᱟᱱᱟ᱾ ᱱᱚᱣᱟ ᱫᱚ ᱡᱟᱦᱟᱸᱭ ᱠᱚ ᱵᱷᱟᱹᱵᱤᱭᱮᱫᱼᱟ ᱠᱚ, ᱡᱟᱦᱟᱸ ᱦᱤᱥᱟᱹᱵ ᱛᱮ ᱟᱢᱮᱢ ᱞᱟᱹᱭ ᱠᱮᱜᱼᱟ ᱱᱟᱜ, ᱡᱟᱦᱟᱸᱭ ᱤᱧᱤᱡ ᱦᱟᱥᱵᱮᱱᱰ ᱵᱟ ᱩᱱᱤ ᱫᱚ ᱠᱷᱩᱵ ᱞᱟᱹᱠᱤ, ᱱᱚᱝᱠᱟᱱ ᱠᱚᱫᱚ ᱪᱮᱫ ᱦᱚᱸ ᱵᱟᱝ ᱠᱟᱱᱟ᱾ ᱩᱱᱤ ᱦᱚᱸ ᱠᱷᱟᱴᱟᱣ ᱠᱟᱛᱮ ᱜᱮ ᱡᱚᱢ ᱜᱮ ᱦᱩᱭᱩᱜ ᱛᱟᱭᱟ, ᱦᱮᱸ ᱥᱮ? ᱟᱪᱪᱷᱟ ᱢᱩᱨᱢᱩ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱪᱪᱷᱟ ᱢᱚᱝᱜᱚᱞ ᱥᱤᱝ, ᱟᱪᱪᱷᱟ ᱨᱟᱸᱪᱤ ᱫᱚ ᱵᱟᱹᱧ ᱥᱮᱱ ᱟᱠᱟᱱᱟ, ᱡᱟᱥᱴ ᱞᱩᱜᱩᱵᱩᱨᱩᱧ ᱥᱮᱱ ᱟᱠᱟᱱᱟ᱾ ᱩᱱᱟᱹᱜ ᱫᱚ ᱫᱟᱬᱟ ᱵᱟᱹᱧ ᱥᱮᱱ ᱟᱠᱟᱱᱟ ᱟᱨ ᱩᱱᱟᱹᱜ ᱡᱟᱱᱟ ᱦᱚᱸ ᱵᱟᱝ ᱦᱩᱭ ᱟᱠᱟᱱᱟ᱾ ᱵᱟᱝᱜᱮ, ᱟᱪᱪᱷᱟ ᱵᱟᱹᱵᱩ, ᱤᱧ ᱫᱚ ᱵᱟᱹᱧ ᱥᱮᱱ ᱟᱠᱟᱱᱟ᱾ ᱡᱷᱟᱲᱠᱷᱚᱸᱰ ᱚᱠᱟ ᱥᱮᱱ ᱦᱚᱸ ᱵᱟᱹᱧ ᱥᱮᱱ ᱟᱠᱟᱱᱟ᱾ ᱢᱩᱨᱢᱩ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱳᱠᱮ, ᱠᱤᱥᱟᱱ ᱦᱟᱸᱥᱫᱟ, ᱟᱨᱚ ᱦᱤᱡᱩᱜ ᱛᱟᱵᱚᱱ ᱯᱮ ᱱᱟᱜ᱾ ᱟᱨ ᱡᱟᱹᱥᱛᱤ ᱜᱷᱟᱹᱲᱤᱡ ᱦᱚᱸ ᱵᱟᱹᱧ ᱛᱟᱦᱮᱱᱟ ᱱᱟᱜ, ᱚᱠᱛᱚ ᱦᱚᱸ ᱪᱟᱵᱟ ᱦᱤᱡᱩᱜ ᱠᱟᱱ ᱛᱤᱧᱟ᱾ DK, ᱡᱚᱦᱟᱨ ᱜᱮ᱾ ᱨᱟᱡᱩ ᱦᱮᱢᱵᱨᱚᱢ, ᱤᱧ ᱫᱚ ᱱᱟᱯᱟᱭ ᱨᱮᱜᱮᱭᱟᱹᱧ, ᱟᱯᱮ ᱠᱚ ᱪᱮᱫ ᱞᱮᱠᱟ ᱢᱮᱱᱟᱜ ᱯᱮᱭᱟ? ᱟᱨ ᱳᱭᱮᱥᱴ ᱵᱮᱝᱜᱚᱞ ᱨᱮᱜᱮ, ᱞᱚᱠᱥᱢᱚᱱ ᱦᱮᱢᱵᱨᱚᱢ, ᱳᱭᱮᱥᱴ ᱵᱮᱝᱜᱚᱞ ᱨᱮᱜᱮ, ᱦᱮᱸ ᱥᱮ? ᱫᱮᱵᱟᱥᱤᱥ, ᱡᱚᱦᱟᱨ ᱜᱮ᱾ ᱵᱟᱝ ᱜᱮ, ᱡᱚᱢ ᱠᱚᱫᱚ ᱵᱟᱝ ᱦᱩᱭ ᱠᱟᱱᱟ᱾ ᱯᱷᱨᱮᱥ ᱯᱷᱟᱨᱪᱟᱜ ᱟᱹᱧ, ᱛᱩᱯᱩ ᱵᱟᱲᱟᱜ ᱟᱹᱧ, ᱛᱟᱨᱯᱚᱨ ᱫᱟᱠᱟ ᱠᱚᱫᱚ ᱱᱟᱜ ᱡᱚᱢ ᱦᱩᱭᱩᱜᱼᱟ᱾ ᱢᱩᱨᱢᱩ, ᱦᱮᱸ, ᱪᱟᱞᱟᱣ ᱞᱮᱱᱟᱹᱧ ᱛᱚ, ᱚᱱᱟ ᱠᱟᱛᱷᱟ ᱜᱮᱛᱚ ᱟᱯᱮ ᱠᱚᱧ ᱜᱚᱞᱯᱷᱚ ᱟᱯᱮ ᱠᱟᱱᱟ, ᱚᱱᱟ ᱠᱷᱟᱹᱛᱤᱨ ᱜᱮᱛᱚᱧ ᱞᱮᱴ ᱮᱱᱟ᱾ ᱚᱱᱟ ᱠᱷᱟᱹᱛᱤᱨ ᱜᱮᱛᱚ ᱚᱸᱰᱮ ᱠᱷᱚᱱ, ᱨᱟᱛ ᱠᱷᱚᱱ ᱟᱨᱚ ᱟᱹᱰᱤ ᱜᱟᱱ ᱡᱟᱭᱜᱟ ᱜᱮ ᱪᱟᱞᱟᱣ ᱦᱩᱭ ᱠᱟᱱᱟ᱾ ᱟᱪᱪᱷᱟ, DK, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱᱤᱧ ᱞᱟᱹᱭᱮᱜᱼᱟ᱾ ᱟᱢ ᱫᱚ ᱢᱚᱭᱩᱨᱵᱷᱚᱸᱡᱽ ᱠᱷᱚᱱᱮᱢ ᱞᱟᱹᱭᱮᱜᱼᱟ, ᱛᱟᱦᱚᱞᱮ ᱟᱹᱰᱤ ᱱᱟᱯᱟᱭ ᱠᱟᱛᱷᱟ᱾ ᱟᱨ ᱩᱲᱤᱥᱥᱟ ᱫᱚ ᱤᱧᱟᱹᱜ ᱫᱤᱥᱚᱢ ᱚᱲᱟᱜ ᱠᱟᱱ ᱛᱤᱧᱟᱹ, ᱦᱮᱸ ᱥᱮ? ᱤᱧ ᱫᱚ, ᱟᱪᱪᱷᱟ, ᱫᱮᱵᱟᱥᱨᱤ, ᱤᱧ ᱫᱚ, ᱢᱟᱱᱮ, ᱤᱧᱟᱹᱜ ᱥᱟᱱᱛᱟᱞᱤ ᱡᱟᱦᱟᱸ ᱞᱮᱝᱜᱩᱭᱮᱡᱽ, ᱚᱱᱟ ᱵᱷᱟᱥᱟ ᱛᱤᱧ ᱞᱟᱹᱭᱮᱜᱼᱟ, ᱚᱱᱟ ᱠᱷᱟᱹᱛᱤᱨ ᱵᱟᱢ ᱵᱩᱡᱷᱟᱹᱣ ᱫᱟᱲᱮᱭᱟᱜ ᱠᱟᱱᱟ᱾ ᱡᱟᱦᱟᱸ ᱵᱷᱟᱥᱟ ᱛᱤᱧ ᱞᱟᱹᱭᱮᱜᱼᱟ, ᱡᱟᱦᱟᱸ ᱞᱮᱝᱜᱩᱭᱮᱡᱽ ᱛᱮ, ᱚᱱᱟ ᱫᱚ ᱦᱩᱭᱩᱜ ᱠᱟᱱᱟ ᱥᱟᱱᱛᱟᱞᱤ ᱞᱮᱝᱜᱩᱭᱮᱡᱽ, ᱚᱱᱟ ᱠᱷᱟᱹᱛᱤᱨ ᱟᱢᱟᱜ ᱵᱩᱡᱷᱟᱹᱣ ᱛᱮ ᱠᱟᱹᱴᱤᱡ ᱚᱥᱩᱵᱤᱫᱷᱟ ᱦᱩᱭᱩᱜ ᱠᱟᱱᱟ᱾ ᱠᱤᱥᱟᱱ ᱦᱮᱢᱵᱨᱚᱢ, ᱡᱚᱦᱟᱨ ᱜᱮ᱾ ᱯᱟᱭᱱᱚ, ᱡᱚᱦᱟᱨ ᱜᱮ᱾ ᱟᱪᱪᱷᱟ, ᱢᱚᱝᱜᱚᱞ, ᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ, ᱳᱭᱮᱥᱴ ᱵᱮᱝᱜᱚᱞ ᱯᱮ ᱟᱸᱡᱚᱢ ᱟᱠᱟᱫᱼᱟ ᱛᱚ, ᱱᱚᱫᱤᱭᱟ ᱰᱤᱥᱴᱨᱤᱠᱴ ᱨᱮ, ᱦᱮᱸ ᱥᱮ? ᱯᱟᱭᱱᱚ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱨᱤᱧ ᱠᱟᱹᱱᱟᱹᱧ, ᱦᱳᱭ ᱥᱮ? ᱨᱟᱡᱩ ᱦᱮᱢᱵᱨᱚᱢ, ᱤᱧ ᱫᱚ ᱪᱮᱫ ᱦᱚᱸ ᱜᱮ ᱵᱟᱹᱧ ᱪᱤᱠᱟᱹᱭ ᱜᱮᱭᱟ, ᱵᱮᱠᱟᱨ ᱜᱮ, ᱱᱚᱜᱼᱚᱭ ᱟᱣᱩᱴᱥᱟᱭᱤᱰ ᱨᱮ ᱥᱩᱫᱷᱩ ᱱᱚᱣᱟ ᱤᱭᱩᱴᱤᱭᱩᱵ ᱨᱮ ᱢᱤᱱᱟᱹᱧᱟ ᱟᱯᱟᱛᱚᱛᱚ᱾ ᱟᱨ ᱛᱟ ᱥᱟᱛᱮ ᱨᱮᱦᱚᱸ ᱟᱹᱰᱤ ᱜᱟᱱ ᱠᱤᱪᱷᱩ ᱴᱩᱠ ᱴᱟᱠ ᱠᱚᱨᱟᱣ ᱦᱩᱭᱩᱜ ᱠᱟᱱ ᱜᱮᱭᱟ᱾ ᱟᱪᱪᱷᱟ, ᱪᱮᱫ ᱠᱷᱟᱹᱛᱤᱨ? Enjoy the life. ᱦᱳᱭ᱾ ᱦᱳᱭ, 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 ᱟᱭᱯᱷᱳᱱ ᱛᱮᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, SK ᱞᱟᱵᱷ ᱥᱟᱸᱜᱟᱛ, ᱦᱮᱸ ᱥᱮ᱾ ᱟᱪᱪᱷᱟ, ᱱᱚᱣᱟ ᱫᱚ ᱥᱟᱱᱛᱟᱞᱤ ᱠᱚᱲᱟ, ᱱᱚᱣᱟ ᱫᱚ ᱦᱩᱭᱩᱜ ᱠᱟᱱᱟ 11 ᱠᱟᱱᱟ, ᱦᱮᱸ ᱥᱮ? ᱟᱭᱯᱷᱳᱱ 11 ᱠᱟᱱᱟ᱾ ᱦᱳᱭ, ᱥᱚᱠᱛᱤ ᱥᱤᱝᱜᱮᱞ ᱜᱤᱭᱟᱹᱧ᱾ ᱥᱟᱜᱟᱨ ᱢᱟᱱᱰᱤ, ᱡᱚᱦᱟᱨ ᱜᱮ᱾ ᱡᱚᱦᱟᱨ ᱜᱮ᱾ ᱫᱩᱨᱜᱟᱹ ᱢᱩᱨᱢᱩ, ᱡᱚᱦᱟᱨ ᱜᱮ᱾ ᱫᱩᱨᱜᱟᱹ, ᱟᱪᱪᱷᱟ, ᱫᱩᱨᱜᱟᱹ ᱢᱩᱨᱢᱩ, ᱦᱳᱭ᱾ ᱛᱮᱭᱟᱝ ᱫᱚ ᱱᱟᱜ ᱦᱟᱯᱮ ᱚᱠᱟ ᱠᱚᱨᱮ ᱪᱚᱝ ᱢᱮᱱᱟᱭ ᱜᱮᱭᱟ, ᱛᱚ ᱴᱟᱭᱤᱢ ᱟᱨ ᱚᱠᱛᱚ ᱥᱮᱴᱮᱨ ᱞᱮᱱᱠᱷᱟᱱ ᱚᱵᱚᱥᱥᱳᱭ ᱛᱮᱭᱟᱝ ᱦᱚᱸ ᱱᱟᱜ ᱦᱤᱡᱩᱜᱼᱟᱭ, ᱦᱮᱸ ᱥᱮ? ᱦᱳᱭ, ᱨᱟᱡᱩ ᱦᱮᱢᱵᱨᱚᱢ, ᱦᱳᱭ᱾ ᱠᱨᱤᱥᱱᱟ ᱥᱚᱨᱮᱱ, ᱡᱚᱦᱟᱨ ᱜᱮ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱵᱤᱡᱚᱭ, ᱚᱵᱚᱥᱥᱳᱭ, ᱚᱵᱚᱥᱥᱳᱭ, ᱥᱳᱥᱟᱞ ᱢᱤᱰᱤᱭᱟ᱾ ᱤᱧ ᱦᱚᱸ ᱵᱟᱹᱧ ᱵᱟᱲᱟᱭ, ᱢᱟᱱᱮ, ᱤᱧ ᱦᱚᱸ ᱵᱟᱹᱧ ᱵᱷᱟᱵᱟᱣ ᱫᱟᱲᱮ ᱠᱟᱜᱼᱟ ᱡᱮ ᱤᱧ ᱥᱟᱞᱟᱜ ᱡᱮ ᱡᱷᱟᱲᱠᱷᱚᱸᱰ ᱨᱤᱱ ᱵᱟ ᱵᱤᱦᱟᱨ ᱨᱤᱱ ᱱᱤᱝᱠᱟᱱ ᱤᱧᱟᱹᱜ ᱞᱟᱭᱤᱯᱷ ᱨᱮ ᱦᱤᱡᱩᱜ ᱟᱠᱚ ᱵᱟ ᱩᱱᱠᱩ ᱥᱟᱞᱟᱜ ᱤᱧᱟᱹᱜ ᱪᱮᱱᱟ ᱯᱚᱨᱤᱪᱚᱭ ᱦᱩᱭᱩᱜᱼᱟ, ᱱᱤᱝᱠᱟ ᱦᱚᱸ ᱤᱧ ᱦᱚᱸ ᱵᱟᱹᱧ ᱵᱤᱞᱤᱵᱷ ᱫᱟᱲᱮ ᱠᱟᱜᱼᱟ ᱠᱳᱱᱳ ᱫᱤᱱ ᱦᱚᱸ᱾ ᱟᱨ ᱡᱮ ᱤᱧ ᱢᱚᱱᱮᱭᱮᱫ ᱟᱹᱧ ᱡᱮ ᱦᱚᱭᱛᱳ ᱟᱞᱮ ᱞᱳᱠᱟᱞ ᱨᱤᱱ ᱦᱚᱲ ᱜᱮ ᱱᱟᱜ ᱠᱚ ᱦᱚᱭᱛᱳ ᱦᱤᱡᱩᱜ ᱟᱠᱚ, ᱟᱨ ᱩᱱᱟᱹᱜ ᱜᱟᱱ ᱡᱮ ᱞᱟᱭᱤᱯᱷ ᱨᱮᱠᱚ ᱦᱤᱡᱩᱜᱼᱟ, ᱠᱳᱱᱳ ᱫᱤᱱ ᱦᱚᱸ ᱵᱟᱹᱧ ᱵᱷᱟᱹᱵᱤ ᱫᱟᱲᱮ ᱠᱟᱜᱼᱟ ᱱᱚᱣᱟ ᱫᱚ᱾ ᱦᱳᱭ, ᱚᱱᱟ ᱠᱷᱟᱹᱛᱤᱨ ᱜᱮ ᱫᱮᱠᱷᱚ, ᱢᱤᱫᱴᱟᱝ ᱦᱚᱲ ᱡᱩᱫᱤ ᱟᱵᱚ ᱡᱩᱫᱤ ᱟᱹᱰᱤ ᱜᱟᱱ ᱜᱮ ᱢᱮᱱᱟᱜ ᱠᱚᱣᱟ ᱡᱮ ᱞᱟᱭᱤᱯᱷ ᱨᱮ ᱦᱤᱡᱩᱜ ᱟᱠᱚ, ᱥᱩᱫᱷᱩ, ᱪᱮᱫ ᱤᱧ ᱞᱟᱹᱭᱟ, ᱪᱷᱮᱲ ᱠᱷᱟᱱᱮ, ᱪᱮᱫ ᱤᱧ ᱞᱟᱹᱭᱟ, ᱠᱷᱟᱹᱞᱤ ᱢᱟᱱᱮ ᱡᱟᱦᱟᱱᱟᱜ ᱢᱤᱫᱴᱟᱝ ᱟᱠᱚᱣᱟᱜ ᱞᱟᱹᱭ ᱨᱮᱱᱟᱜ ᱠᱟᱛᱷᱟ ᱞᱟᱹᱭ ᱤᱫᱤ ᱠᱮᱜᱼᱟ ᱠᱚ, ᱪᱟᱞᱟᱣ ᱮᱱᱟ ᱠᱚ, ᱞᱟᱹᱭ ᱤᱫᱤ ᱠᱮᱜᱼᱟ, ᱵᱟᱴ ᱢᱤᱫᱴᱟᱝ ᱦᱚᱲ ᱣᱟᱪᱮ ᱯᱮ, ᱡᱟᱪᱮ ᱯᱮ, ᱛᱟᱨᱯᱚᱨᱮ ᱞᱟᱹᱭ ᱯᱮ ᱡᱮ ᱱᱩᱭ ᱥᱟᱞᱟᱜ ᱪᱮᱫ ᱞᱮᱠᱟᱱ ᱨᱚᱯᱚᱲ ᱜᱟᱱᱚᱜᱼᱟ ᱥᱮ ᱵᱟᱝ ᱜᱟᱱᱚᱜᱼᱟ ᱢᱮᱱᱛᱮ, ᱦᱮᱸ ᱥᱮ? ᱦᱳᱭ, ᱱᱚᱫᱤᱭᱟ ᱰᱤᱥᱴᱨᱤᱠ ᱨᱮᱜᱮ, ᱱᱚᱫᱤᱭᱟ ᱰᱤᱥᱴᱨᱤᱠ ᱨᱮᱜᱮ ᱚᱲᱟᱜ ᱛᱤᱧ ᱫᱚ᱾ ᱟᱨ ᱥᱩᱨ ᱟᱹᱛᱩ ᱠᱚ ᱡᱮᱴᱟ ᱯᱷᱮᱢᱟᱥ, ᱡᱮᱴᱟ ᱟᱹᱛᱩ ᱦᱩᱭᱩᱜ ᱠᱟᱱᱟ, ᱡᱮᱴᱟ ᱦᱩᱭᱩᱜ ᱠᱟᱱᱟ ᱠᱚᱞᱞᱟᱱᱤ, ᱱᱚᱣᱟ ᱫᱚ ᱦᱩᱭᱩᱜ ᱠᱟᱱᱟ ᱢᱤᱢᱤᱫᱴᱟᱝ ᱴᱟᱣᱩᱱ ᱠᱟᱱᱟ᱾ ᱦᱟᱹᱨᱤᱝᱜᱷᱟᱴᱟ, ᱱᱤᱭᱟᱹ ᱠᱚᱫᱚ ᱥᱩᱨ ᱥᱩᱨ ᱴᱟᱣᱩᱱ ᱠᱟᱱᱟ᱾ ᱟᱨ ᱱᱤᱛᱚᱜ ᱫᱮᱠᱷᱚ, ᱱᱚᱫᱤᱭᱟ ᱰᱤᱥᱴᱨᱤᱠᱴ ᱢᱟ ᱱᱚᱫᱤᱭᱟ ᱰᱤᱥᱴᱨᱤᱠᱴ ᱤᱧ ᱞᱟᱹᱭ ᱠᱮᱜᱼᱟ, ᱟᱹᱰᱤ ᱢᱟᱨᱟᱝ ᱥᱮᱨᱟ ᱡᱟᱭᱜᱟ ᱠᱟᱱᱟ ᱱᱚᱣᱟ ᱢᱟ, ᱱᱚᱫᱤᱭᱟ ᱰᱤᱥᱴᱨᱤᱠᱴ ᱟᱹᱰᱤ ᱢᱟᱨᱟᱝ ᱤᱭᱟᱹ ᱜᱮ ᱠᱟᱱᱟ, ᱵᱟᱴ ᱡᱟᱦᱟᱸ ᱥᱤᱴᱤ ᱠᱟᱱᱟ ᱚᱱᱟ ᱫᱚ ᱦᱩᱭᱩᱜ ᱠᱟᱱᱟ, ᱡᱟᱦᱟᱸ ᱠᱚ ᱞᱟᱹᱭᱟ ᱱᱟᱜ, ᱡᱮᱢᱚᱱ ᱦᱚᱨᱤᱝᱜᱷᱟᱴᱟ ᱦᱚᱸᱞᱮ ᱥᱩᱨᱩᱜ ᱜᱮᱭᱟ, ᱠᱚᱞᱞᱟᱱᱤ ᱦᱚᱸᱞᱮ ᱥᱩᱨᱩᱜ ᱜᱮᱭᱟ, ᱡᱮᱴᱟ ᱦᱩᱭᱩᱜ ᱠᱟᱱᱟ ᱠᱟᱪᱨᱟᱯᱟᱲᱟ, ᱱᱤᱭᱟᱹ ᱦᱚᱸᱞᱮ ᱥᱩᱨᱩᱜ ᱜᱮᱭᱟ, ᱦᱮᱸ ᱥᱮ᱾ ᱥᱚᱢᱟᱭ ᱢᱩᱨᱢᱩ, ᱡᱚᱦᱟᱨ ᱜᱮ, ᱪᱮᱫ ᱞᱮᱠᱟ ᱢᱮᱱᱟᱜ ᱯᱮᱭᱟ? ᱟᱪᱪᱷᱟ, ᱢᱮᱜᱽᱨᱟᱭ ᱢᱟᱹᱡᱷᱤ, ᱤᱧ ᱫᱚ ᱱᱟᱯᱟᱭ ᱨᱮᱜᱮ ᱢᱤᱱᱟᱹᱧᱟ, ᱟᱯᱮ ᱠᱚ ᱪᱮᱫ ᱞᱮᱠᱟ ᱢᱮᱱᱟᱜ ᱯᱮᱭᱟ ᱞᱟᱹᱭ ᱛᱟᱵᱚ ᱯᱮ᱾ ᱟᱹᱰᱤ ᱫᱤᱱ ᱯᱚᱨ ᱦᱮᱡ ᱮᱱᱟ ᱯᱮ ᱟᱵᱟᱨ ᱞᱟᱭᱤᱵᱷ ᱨᱮ᱾ ᱦᱳᱭ, thank you SB. ᱦᱳᱭ᱾ ᱚᱱᱮᱧ ᱞᱟᱹᱭ ᱠᱮᱫ, ᱡᱟᱦᱟᱸ ᱮᱢᱥ ᱦᱚᱥᱯᱤᱴᱟᱞ ᱠᱚᱯᱮ ᱟᱸᱡᱚᱢ ᱟᱠᱟᱫᱼᱟ ᱱᱟᱜ, ᱠᱚᱞᱞᱟᱱᱤ ᱮᱢᱥ, ᱚᱱᱟ ᱥᱩᱨ ᱥᱩᱨ ᱨᱮᱫᱚ᱾ ᱵᱟᱹᱧ ᱵᱩᱡᱷᱟᱹᱣ ᱞᱮᱫᱼᱟ, ᱨᱩᱱᱟ, ᱪᱮᱫ ᱮᱢ ᱞᱟᱹᱭ ᱠᱮᱜᱼᱟ? ᱟᱪᱪᱷᱟ᱾ ᱟᱪᱪᱷᱟ᱾ ᱟᱫᱚ ᱟᱞᱚ ᱱᱚᱝᱠᱟ ᱜᱮ, ᱱᱚᱝᱠᱟᱱ ᱯᱚᱡᱤᱥᱚᱱ ᱨᱮᱜᱤᱧ ᱫᱩᱲᱩᱵ ᱟᱠᱟᱱᱟ, ᱚᱱᱟ ᱠᱷᱟᱹᱛᱤᱨ ᱚᱱᱠᱟᱱ ᱯᱚᱡᱤᱥᱚᱱ ᱨᱮᱜᱮ, ᱦᱮᱸ ᱥᱮ᱾ ᱢᱚᱝᱜᱚᱞ, ᱤᱧ ᱫᱚ ᱢᱩᱨᱢᱩ ᱠᱟᱹᱱᱟᱹᱧ, ᱦᱮᱸ ᱥᱮ᱾ Thank you, Raju Hembrom. ᱦᱳᱭ, ᱯᱟᱲᱦᱟᱜ ᱠᱚᱫᱚ ᱵᱟᱹᱧ ᱵᱟᱲᱟᱭ ᱜᱮᱭᱟ ᱩᱱᱟᱹᱜ ᱫᱚ᱾ ᱟᱯᱮ ᱠᱚᱜᱮ ᱞᱟᱹᱭᱟᱹᱧ ᱯᱮ ᱠᱟᱹᱴᱤᱡ, ᱩᱱᱟᱹᱜ ᱫᱚ ᱵᱟᱹᱧ ᱵᱟᱲᱟᱭ ᱜᱮᱭᱟ ᱱᱟᱜ ᱯᱟᱲᱦᱟᱜ ᱠᱚᱫᱚ᱾ ᱠᱨᱤᱥᱱᱟ ᱥᱚᱨᱮᱱ, ᱡᱚᱵᱟᱵ ᱮᱢᱮᱜ ᱟᱹᱧ ᱛᱚ, ᱞᱟᱹᱭ ᱛᱟᱵᱚ ᱯᱮ᱾ ᱥᱚᱧᱡᱚᱭ, ᱡᱚᱦᱟᱨ ᱜᱮ, ᱡᱚᱦᱟᱨ ᱜᱮ᱾ ᱡᱟᱦᱟᱸᱭ ᱠᱚᱯᱮ ᱠᱩᱞᱤᱧ ᱠᱟᱱᱟ, ᱫᱟᱠᱟ ᱠᱚᱫᱚ ᱵᱟᱹᱧ ᱡᱚᱢ ᱟᱠᱟᱫᱼᱟ ᱱᱤᱛ ᱦᱚᱸ, ᱦᱳᱭ ᱥᱮ᱾ ᱫᱟᱠᱟ ᱠᱚᱫᱚ ᱵᱟᱹᱧ ᱡᱚᱢ ᱟᱠᱟᱫᱼᱟ, ᱱᱚᱜᱼᱚᱭ ᱡᱷᱚᱛᱚ ᱦᱚᱲᱟᱜ ᱮᱱᱥᱟᱨ ᱜᱤᱧ ᱮᱢᱮᱫᱼᱟ ᱱᱟᱜ᱾ ᱛᱮᱦᱮᱧ ᱫᱚ, ᱢᱟᱱᱮ, ᱤᱱᱡᱚᱭ ᱫᱟ ᱞᱟᱭᱤᱯᱷ᱾ ᱛᱮᱦᱮᱧ ᱫᱚ ᱫᱟᱬᱟᱱᱤᱧ, ᱫᱟᱬᱟᱱ ᱵᱚᱞᱛᱮ ᱪᱮᱫ, ᱤᱭᱟᱹᱧ ᱪᱟᱞᱟᱣ ᱞᱮᱱᱟ, ᱨᱟᱛ ᱢᱮᱞᱟᱧ ᱪᱟᱞᱟᱣ ᱞᱮᱱᱟ᱾ ᱨᱟᱛ ᱢᱮᱞᱟ ᱠᱷᱚᱡ ᱛᱟᱨᱯᱚᱨᱮ ᱵᱟᱡᱟᱨ ᱠᱚ ᱪᱟᱞᱟᱣ ᱦᱩᱭᱱᱟ, ᱢᱚᱞ ᱠᱟᱹᱴᱤᱡ, ᱢᱟᱨᱠᱮᱴᱤᱝ ᱠᱟᱹᱴᱤᱡ ᱪᱟᱞᱟᱣ ᱦᱩᱭᱱᱟ᱾ ᱛᱚ ᱚᱸᱰᱮ ᱠᱷᱚᱱ ᱜᱮ ᱠᱟᱹᱴᱤᱡ ᱦᱮᱡ ᱛᱮ ᱱᱚᱜᱼᱚᱭ ᱛᱚ 8:30 ᱠᱚ ᱥᱮᱱᱤᱧ ᱥᱮᱴᱮᱨ ᱟᱠᱟᱜᱼᱟ ᱚᱲᱟᱜ᱾ ᱡᱚᱢ ᱵᱟᱲᱟ ᱟᱠᱟᱧ, ᱟᱯᱮ ᱠᱚ ᱥᱟᱞᱟᱜ ᱞᱟᱭᱤᱵᱷ ᱤᱧ ᱦᱮᱡ ᱟᱠᱟᱱᱟ, ᱚᱱᱟ ᱠᱷᱟᱹᱛᱤᱨ᱾ ᱵᱤᱡᱚᱭ, ᱵᱟᱹᱧ ᱵᱟᱰᱟᱭᱟ ᱱᱟ, ᱵᱟᱴ ᱤᱧ ᱪᱮᱥᱴᱟᱭᱮᱫᱼᱟ ᱡᱮ ᱡᱟᱛᱮ ᱥᱚᱢᱯᱩᱨᱱᱚ ᱡᱟᱛᱮ ᱥᱟᱱᱛᱟᱞᱤ ᱵᱷᱟᱥᱟ ᱛᱮᱜᱮᱧ ᱨᱚᱲ ᱢᱟ᱾ ᱟᱪᱪᱷᱟ ᱵᱤᱥᱟᱞ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ ᱱᱟᱜ᱾ ᱵᱩᱫᱽᱨᱟᱹᱭ ᱨᱟᱢ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱵᱚᱞᱚᱨᱟᱢ, thank U. ᱟᱪᱪᱷᱟ ᱢᱟᱹᱡᱷᱤ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ᱾ ᱡᱟᱦᱟᱸᱭ ᱠᱚᱯᱮ ᱠᱩᱞᱤᱧ ᱠᱟᱱᱟ ᱡᱮ ᱤᱧ ᱚᱠᱟ ᱠᱷᱚᱱᱤᱧ ᱞᱟᱹᱭᱮᱫᱼᱟ, ᱤᱧ ᱫᱚ ᱦᱩᱭᱩᱜ ᱠᱟᱱᱟ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ, ᱦᱳᱭ ᱥᱮ᱾ ᱥᱟᱱᱛᱟᱞᱤ ᱠᱚᱲᱟ, ᱱᱚᱝᱠᱟ ᱫᱚ ᱵᱟᱝ ᱜᱮ ᱡᱮ, ᱫᱮᱠᱷᱚ, ᱟᱞᱮ ᱫᱤᱥᱚᱢ ᱠᱩᱲᱤ ᱵᱟ ᱡᱟᱦᱟᱸ ᱫᱤᱥᱚᱢ ᱠᱩᱲᱤ ᱨᱤᱱ ᱜᱮ, ᱵᱟᱴ ᱱᱤᱡᱮᱨᱟᱜ ᱯᱨᱚᱛᱷᱚᱢᱚᱛᱚ ᱦᱩᱭᱩᱜ ᱠᱟᱱᱟ ᱟᱪᱟᱨ ᱟᱪᱚᱨᱚᱱ ᱜᱮ ᱱᱟᱯᱟᱭ ᱛᱟᱦᱮᱸ ᱫᱚᱨᱠᱟᱨ, ᱦᱮᱸ ᱥᱮ? ᱡᱷᱚᱛᱚ ᱡᱤᱱᱤᱥ, ᱡᱷᱚᱛᱚ ᱠᱤᱪᱷᱩ ᱫᱚ ᱵᱟᱠᱚ ᱠᱩᱥᱤᱭᱟᱜᱼᱟ ᱥᱮ? ᱚᱵᱚᱥᱥᱳᱭ ᱥᱚᱧᱡᱚᱭ, ᱪᱟᱞᱟᱣ ᱦᱩᱭᱩᱜᱼᱟ ᱱᱟᱜ, ᱵᱟᱨᱤᱯᱟᱫᱟ ᱥᱮᱱ ᱚᱵᱚᱥᱥᱳᱭ ᱪᱟᱞᱟᱣ ᱦᱩᱭᱩᱜᱼᱟ᱾ ᱪᱮᱫ ᱦᱚᱸ ᱵᱟᱹᱧ ᱪᱤᱠᱟᱹᱭ ᱜᱮᱭᱟ, ᱠᱟᱞᱤᱪᱚᱨᱚᱱ ᱢᱩᱨᱢᱩ᱾ ᱦᱳᱭ, ᱢᱮᱞᱟᱧ ᱪᱟᱞᱟᱣ ᱞᱮᱱᱟ᱾ ᱟᱪᱪᱷᱟ, ᱢᱮᱞᱟ ᱯᱮ ᱪᱟᱞᱟᱜ ᱠᱟᱱᱟ? ᱦᱳᱭ, ᱢᱮᱞᱟ ᱞᱮ ᱪᱟᱞᱟᱣ ᱠᱟᱱᱟ᱾ ᱧᱩᱛᱩᱢ ᱫᱚ ᱱᱤᱛ ᱦᱚᱸ ᱵᱟᱹᱧ ᱞᱟᱹᱭ ᱠᱟᱜᱼᱟ ᱱᱟ, ᱚᱱᱟ ᱠᱚᱫᱚ ᱠᱟᱹᱴᱤᱡ ᱥᱤᱠᱨᱮᱴ ᱜᱮᱭᱟ, ᱛᱚ ᱚᱵᱚᱥᱥᱳᱭ ᱞᱟᱹᱭ ᱟᱯᱮᱭᱟᱹᱧ ᱱᱟ ᱚᱱᱟ ᱠᱚᱦᱚᱸ᱾ ᱦᱮᱸ, ᱞᱟᱹᱭ ᱠᱮᱜᱼᱟᱹᱧ ᱛᱚ, ᱞᱟᱹᱭ ᱢᱮ ᱵᱩᱫᱷᱤᱨᱟᱢ ᱦᱮᱢᱵᱨᱚᱢ, ᱥᱩᱨᱡᱚ ᱦᱮᱢᱵᱨᱚᱢ, ᱡᱚᱦᱟᱨ ᱜᱮ᱾ ᱟᱪᱪᱷᱟ, ᱢᱩᱨᱢᱩ, ᱡᱚᱦᱟᱨ ᱜᱮ, ᱡᱚᱦᱟᱨ ᱜᱮ᱾ ᱠᱨᱤᱥᱱᱟ ᱥᱚᱨᱮᱱ, ᱯᱨᱚᱛᱷᱚᱢᱚᱛᱚ ᱟᱢ ᱢᱟ ᱮᱱᱟᱝ ᱠᱷᱚᱱᱮᱢ ᱠᱩᱞᱤ ᱠᱮᱫᱤᱧᱟ, ᱦᱮᱸ ᱥᱮ? ᱠᱩᱞᱤ ᱠᱤᱫᱤᱧᱟᱢ ᱮᱱᱟᱝ ᱠᱷᱚᱱ, ᱤᱧ ᱫᱚ ᱥᱤᱝᱜᱮᱞ ᱜᱤᱭᱟᱹᱧ, ᱦᱮᱸ ᱥᱮ? ᱥᱤᱝᱜᱮᱞ ᱜᱤᱭᱟᱹᱧ᱾ ᱦᱮᱸ, ᱵᱤᱡᱚᱭ, ᱚᱵᱚᱥᱥᱳᱭ ᱨᱚᱛᱷ ᱡᱟᱛᱨᱟ ᱪᱟᱞᱟᱣ ᱠᱟᱛᱮ ᱯᱷᱩᱪᱠᱟᱹᱧ ᱡᱚᱢ ᱟᱠᱟᱫᱼᱟ᱾ ᱯᱷᱩᱪᱠᱟᱹᱧ ᱡᱚᱢ ᱟᱠᱟᱫᱼᱟ, ᱢᱤᱫᱴᱟᱝ ᱠᱳᱞᱰ ᱰᱨᱤᱝᱠᱥ ᱤᱧ ᱡᱚᱢ ᱟᱠᱟᱫᱼᱟ, ᱯᱟᱯᱚᱲᱤᱧ ᱡᱚᱢ ᱟᱠᱟᱫᱼᱟ, ᱜᱷᱩᱜᱽᱱᱤᱧ ᱡᱚᱢ ᱟᱠᱟᱫᱼᱟ, ᱱᱤᱭᱟᱹ ᱠᱚᱜᱮ᱾ ᱮᱢ ᱟᱨ ᱥᱚᱨᱮᱱ, ᱡᱚᱦᱟᱨ ᱜᱮ᱾ ᱪᱮᱫ ᱵᱮᱯᱟᱨ, ᱢᱮᱥᱮᱡᱽ ᱪᱮᱫᱟᱜ ᱵᱤᱱ ᱰᱤᱞᱤᱴ ᱠᱮᱜᱼᱟ? ᱥᱟᱨᱡᱚᱢ ᱦᱟᱸᱥᱫᱟ, ᱡᱚᱦᱟᱨ ᱜᱮ᱾ ᱟᱪᱪᱷᱟ, ᱤᱧ ᱫᱚ ᱢᱩᱨᱢᱩ ᱠᱟᱹᱱᱟᱹᱧ᱾ ᱵᱩᱫᱷᱮᱨᱟᱢ ᱦᱮᱢᱵᱨᱚᱢ, ᱤᱧ ᱫᱚ ᱢᱩᱨᱢᱩ ᱠᱟᱹᱱᱟᱹᱧ, ᱦᱮᱸᱥᱮ? ᱟᱞᱮ ᱫᱚ ᱪᱟᱢᱯᱟ ᱢᱩᱨᱢᱩ ᱠᱟᱱᱟᱞᱮ᱾ Thank you. ᱟᱪᱪᱷᱟ, ᱥᱩᱨᱮᱥ, ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ᱾ ᱚᱱᱚᱱᱛᱚ ᱴᱩᱰᱩ, ᱡᱚᱦᱟᱨ ᱜᱮ᱾ ᱱᱟᱯᱟᱭ ᱨᱮᱜᱮ ᱢᱤᱱᱟᱹᱧᱟ ᱤᱧ ᱫᱚ᱾ ᱟᱯᱮ ᱠᱚ ᱪᱮᱫ ᱞᱮᱠᱟ ᱢᱮᱱᱟᱜ ᱯᱮᱭᱟ, ᱚᱱᱟ ᱠᱚᱜᱮ ᱠᱟᱹᱴᱤᱡ ᱞᱟᱹᱭ ᱛᱟᱵᱚ ᱯᱮ᱾ ᱟᱪᱪᱷᱟ, ᱢᱤᱫ ᱥᱚᱯᱛᱟ ᱛᱟᱦᱮᱱ ᱜᱮᱭᱟ, ᱢᱤᱫ ᱥᱚᱯᱛᱟ ᱛᱟᱦᱮᱱ ᱜᱮᱭᱟ ᱢᱮᱞᱟ ᱫᱚ᱾ ᱠᱟᱞᱤᱪᱚᱨᱚᱱ ᱢᱩᱨᱢᱩ, ᱥᱚᱨᱤ, ᱠᱟᱞᱤᱪᱚᱨᱚᱱ ᱫᱚ ᱵᱟᱝ, ᱞᱚᱠᱥᱢᱚᱱ ᱦᱟᱸᱥᱫᱟ, ᱢᱤᱫ ᱥᱚᱯᱛᱟ ᱛᱟᱦᱮᱱ ᱜᱮᱭᱟ᱾ ᱟᱹᱞᱤᱧ ᱫᱚ ᱪᱚᱢᱯᱟ ᱢᱩᱨᱢᱩ ᱠᱟᱱᱟᱞᱤᱧ᱾ ᱦᱳᱭ, ᱤᱧ ᱫᱚ ᱰᱟᱺᱜᱩᱣᱟᱹ ᱜᱤᱭᱟᱹᱧ, ᱥᱤᱝᱜᱮᱞ ᱜᱤᱭᱟᱹᱧ᱾ Thank you. ᱟᱪᱪᱷᱟ, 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 ᱦᱮᱸ, ᱚᱸᱰᱮ ᱡᱚᱜᱚᱱᱱᱟᱛᱷ ᱢᱚᱱᱫᱤᱨ ᱵᱟᱝ, ᱯᱩᱨᱤ ᱨᱮᱢᱟ, ᱦᱳᱭ, ᱚᱱᱟ ᱜᱮ ᱱᱟᱜ ᱪᱟᱹᱞᱩᱜ ᱠᱟᱱᱟ ᱱᱤᱛᱚᱜ ᱢᱟ᱾ ᱟᱹᱰᱤ ᱢᱟᱨᱟᱝ, ᱦᱮᱸ ᱥᱮ? ᱡᱚᱦᱟᱨ ᱜᱮ ᱥᱚᱧᱡᱚᱭ᱾ ᱯᱷᱮᱢᱮᱞᱤ ᱪᱟᱞᱟᱣ ᱞᱟᱹᱜᱤᱫ ᱵᱟᱝ? ᱚᱵᱚᱥᱥᱳᱭ, ᱚᱵᱚᱥᱥᱳᱭ ᱪᱟᱞᱟᱣ ᱦᱩᱭᱩᱜᱼᱟ᱾ ᱫᱩᱨᱜᱟᱯᱩᱨ ᱥᱮᱱ ᱵᱟᱝ? ᱦᱳᱭ, ᱫᱩᱨᱜᱟᱯᱩᱨ ᱥᱮᱱ ᱨᱮᱫᱚ ᱢᱤᱫᱴᱟᱝ ᱟᱞᱮ ᱵᱚᱠᱚᱢ ᱠᱩᱲᱤ ᱜᱮ, ᱢᱟᱱᱮ ᱢᱟᱢᱟ ᱦᱚᱯᱚᱱ ᱮᱢ ᱠᱟᱫᱮᱭᱟᱞᱮ ᱚᱱᱛᱮ ᱨᱮᱜᱮ᱾ ᱟᱫᱚ ᱱᱤᱛᱚᱜ ᱫᱚ ᱱᱟᱜ ᱱᱚᱰᱮ ᱜᱮ ᱢᱮᱱᱟᱜ, ᱱᱚᱛᱮ ᱨᱮᱜᱮ ᱢᱮᱱᱟᱭᱟ ᱱᱟᱜ, ᱤᱱᱡᱚᱭ ᱫᱟ ᱞᱟᱭᱤᱯᱷ᱾ ᱥᱩᱠᱩᱢᱟᱨ ᱥᱚᱨᱮᱱ, ᱡᱚᱦᱟᱨ ᱜᱮ᱾ ᱵᱷᱟᱨᱚᱛ ᱴᱩᱰᱩ, ᱪᱮᱫ ᱮᱢ ᱞᱟᱹᱭ ᱠᱮᱜᱼᱟ? ᱵᱟᱹᱧ ᱵᱟᱲᱟᱭ ᱜᱮᱭᱟ᱾ ᱵᱟᱝ ᱜᱮ, ᱫᱟᱠᱟ ᱠᱚᱫᱚ ᱵᱟᱹᱧ ᱡᱚᱢ ᱟᱠᱟᱫᱼᱟ, ᱦᱮᱸ ᱥᱮ᱾ ᱰᱤᱡᱮ ᱜᱩᱜᱚᱞ, ᱪᱮᱫ ᱮᱢ ᱞᱟᱹᱭᱮᱜᱼᱟ? ᱵᱟᱹᱧ ᱵᱩᱡᱷᱟᱹᱣ ᱞᱮᱜᱼᱟ᱾ ᱚᱵᱚᱥᱥᱳᱭ, ᱨᱟᱡᱩ ᱦᱮᱢᱵᱨᱚᱢ, ᱚᱵᱚᱥᱥᱳᱭ᱾ ᱟᱨ ᱧᱮᱞ ᱠᱚᱯᱮ ᱚᱱᱟ ᱫᱚ, ᱦᱮᱸ ᱥᱮ᱾ SMS you, ᱚᱵᱚᱥᱥᱳᱭ, ᱚᱵᱚᱥᱥᱳᱭ, ᱚᱵᱚᱥᱥᱳᱭ᱾ ᱚᱲᱟᱜ ᱦᱚᱲᱟᱜ ᱠᱟᱛᱷᱟ ᱦᱚᱸ ᱵᱟᱛᱟᱣ ᱫᱚᱨᱠᱟᱨ ᱜᱮ, ᱵᱟᱴ ᱟᱨ ᱚᱲᱟᱜ ᱦᱚᱲ, ᱤᱧᱟᱹᱜ ᱠᱟᱛᱷᱟ ᱦᱩᱭᱩᱜ ᱠᱟᱱᱟ, ᱚᱲᱟᱜ ᱦᱚᱲ ᱡᱚᱠᱷᱚᱱ ᱠᱚ ᱞᱚᱜᱚᱱᱚᱜ ᱠᱟᱱᱟ, ᱛᱟᱦᱞᱮ ᱚᱲᱟᱜ ᱦᱚᱲ ᱡᱟᱛᱮ ᱚᱱᱟ ᱫᱟᱭᱤᱛᱛᱚ ᱴᱟᱜ ᱠᱚ ᱦᱟᱛᱟᱣ ᱢᱟ, ᱯᱨᱚᱛᱷᱚᱢᱚᱛᱚ ᱠᱟᱛᱷᱟ᱾ Thank you. Thank you, Sukumar Soren. Doctor Biswajit Murmu, ᱟᱪᱪᱷᱟ ᱫᱟᱫᱟ, ᱟᱹᱞᱤᱧ ᱫᱚ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱠᱷᱚᱱ ᱞᱤᱧ ᱞᱟᱹᱭᱮᱫᱼᱟ᱾ ᱟᱹᱵᱤᱱ ᱫᱚ ᱚᱠᱟ ᱠᱷᱚᱱ ᱵᱤᱱ ᱞᱟᱹᱭᱮᱫᱼᱟ, ᱵᱤᱥᱣᱚᱡᱤᱛ ᱫᱟ? ᱚᱵᱚᱥᱥᱳᱭ, ᱚᱵᱚᱥᱥᱳᱭ, ᱵᱤᱡᱚᱭ, ᱚᱵᱚᱥᱥᱳᱭ᱾ ᱪᱮᱫ ᱫᱚ ᱫᱚᱨᱠᱟᱨ ᱜᱮ ᱠᱟᱱᱟ, ᱵᱟᱴ ᱯᱚᱨᱮᱛᱮ ᱡᱟᱛᱮ ᱟᱵᱚᱣᱟᱜ ᱥᱟᱱᱛᱟᱞᱤ ᱵᱷᱟᱥᱟ ᱡᱮᱱᱚ ᱟᱞᱚ ᱞᱩᱯᱛᱚ ᱤᱫᱤᱜ ᱛᱟᱵᱚᱱ ᱢᱟ, ᱡᱟᱛᱮ ᱱᱮᱠᱥᱴ ᱫᱤᱱ ᱨᱮᱦᱚᱸ, ᱱᱮᱛᱟᱨ ᱢᱟ ᱟᱹᱰᱤ ᱟᱹᱰᱤ ᱜᱟᱱ ᱡᱚᱛᱚ ᱫᱤᱱ ᱡᱩᱜᱽ ᱯᱟᱞᱴᱟᱜ ᱠᱟᱱᱟ, ᱛᱚᱛᱚ ᱜᱮ ᱟᱹᱰᱤ ᱞᱟᱦᱟ ᱥᱮᱱ ᱨᱮᱦᱚᱸ, ᱵᱟᱴ ᱠᱤᱪᱷᱩ ᱠᱤᱪᱷᱩ ᱜᱤᱫᱽᱨᱟᱹ ᱢᱮᱱᱟᱜ ᱠᱚᱣᱟ ᱱᱤᱛ ᱦᱚᱸ ᱡᱮ ᱥᱟᱱᱛᱟᱲ ᱣᱟᱨᱰ ᱞᱟᱹᱭ ᱵᱟᱠᱚ ᱫᱟᱲᱮᱭᱟᱜ ᱜᱮᱭᱟ, ᱥᱟᱱᱛᱟᱲᱤ ᱵᱷᱟᱥᱟ, ᱱᱚᱝᱠᱟ ᱢᱮᱱᱟᱜ ᱠᱚᱜᱮᱭᱟ ᱢᱤᱫ ᱢᱤᱫᱴᱟᱝ᱾ ᱵᱟᱹᱧ ᱵᱩᱡᱷᱟᱹᱣ ᱞᱮᱜᱼᱟ ᱪᱮᱫ ᱮᱢ ᱞᱟᱹᱭ ᱠᱮᱜᱼᱟ᱾ ᱳᱭᱮᱥᱴ ᱵᱮᱝᱜᱚᱞ ᱱᱚᱫᱤᱭᱟ ᱰᱤᱥᱴᱨᱤᱠᱴ ᱨᱮ, ᱦᱮᱸ, ᱡᱟᱦᱟᱸᱭ ᱠᱚᱯᱮ ᱠᱩᱞᱤᱧ ᱠᱟᱱᱟ, ᱫᱟᱠᱟ ᱠᱚᱫᱚ ᱵᱟᱝ ᱡᱚᱢ ᱦᱩᱭ ᱠᱟᱱᱟ᱾ ᱪᱮᱫ ᱚᱞ ᱛᱟᱦᱮᱸ ᱞᱮᱱᱟ? ᱤᱧ ᱢᱟ ᱚᱱᱟ ᱢᱟ ᱵᱟᱹᱧ ᱧᱮᱞ ᱞᱮᱜᱼᱟ, ᱵᱟᱴ ᱟᱹᱵᱤᱱ ᱵᱤᱱ ᱰᱤᱞᱤᱴ ᱠᱮᱜᱼᱟ᱾ ᱟᱨ ᱪᱮᱫ ᱵᱤᱱ ᱪᱤᱠᱟᱹᱭᱮᱜᱼᱟ ᱱᱤᱛᱚᱜ, ᱞᱟᱹᱭ ᱵᱤᱱ? ᱟᱨ ᱨᱮᱥᱮᱱ ᱢᱩᱨᱢᱩ, ᱱᱚᱣᱟ ᱫᱚ ᱡᱷᱚᱛᱚ ᱦᱚᱲᱟᱜ ᱜᱮ ᱯᱟᱨᱥᱚᱱᱟᱞ ᱪᱤᱡᱽ ᱛᱟᱦᱮᱱ ᱜᱮᱭᱟ, ᱪᱮᱫᱟᱜ ᱥᱮ ᱵᱟᱝᱟ? ᱱᱤᱭᱟᱹ ᱫᱚ ᱤᱧ ᱛᱮ ᱱᱤᱡᱮ ᱡᱚᱠᱷᱚᱱ ᱜᱮ ᱴᱟᱭᱤᱢ ᱨᱮ ᱡᱩᱫᱤ ᱵᱤᱡᱤ ᱵᱚᱱ ᱛᱟᱦᱮᱱᱟ, ᱚᱠᱚᱭ ᱦᱚᱸ ᱱᱤᱭᱟᱹ ᱴᱟᱭᱤᱢ ᱫᱚ ᱵᱟᱠᱚ ᱧᱟᱢᱟ ᱠᱚ ᱡᱮ ᱦᱮᱸ, ᱤᱧᱟᱹᱜ ᱱᱤᱡᱮᱨᱟᱜ ᱠᱟᱹᱢᱤ ᱵᱟᱹᱜᱤ ᱠᱟᱛᱮ ᱡᱮ ᱮᱴᱟᱜ ᱢᱤᱫᱴᱮᱱ ᱴᱟᱭᱤᱢ ᱨᱮ ᱯᱷᱟᱞᱛᱩ ᱴᱟᱭᱤᱢ ᱤᱧ ᱮᱢ ᱢᱟ᱾ ᱡᱚᱦᱟᱨ ᱜᱮ ᱥᱩᱱᱤᱞ ᱦᱮᱢᱵᱨᱚᱢ᱾ ᱡᱚᱦᱟᱨ ᱜᱮ ᱨᱚᱵᱤ ᱢᱟᱱᱰᱤ, ᱡᱚᱦᱟᱨ ᱜᱮ, ᱟᱹᱰᱤ ᱫᱤᱱ ᱯᱚᱨ ᱵᱤᱱ ᱦᱮᱡ ᱮᱱ ᱫᱚ᱾ ᱟᱪᱪᱷᱟ᱾ ᱵᱟᱝ ᱜᱮ ᱠᱨᱤᱥᱱᱟ ᱥᱚᱨᱮᱱ, ᱵᱟᱹᱧ ᱥᱮᱱ ᱟᱠᱟᱱᱟ, ᱠᱳᱱᱳ ᱯᱟᱛᱟ ᱧᱮᱞ ᱜᱮ ᱵᱟᱹᱧ ᱥᱮᱱ ᱟᱠᱟᱱᱟ, ᱡᱮᱦᱮᱛᱩ ᱳᱭᱮᱥᱴ ᱵᱮᱝᱜᱚᱞ ᱠᱷᱚᱱ ᱜᱮ ᱚᱠᱟ ᱥᱮᱱ ᱦᱚᱸ ᱵᱟᱹᱧ ᱪᱟᱞᱟᱣ ᱟᱠᱟᱱᱟ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱜᱼᱟ, ᱡᱟᱦᱟᱸᱭ ᱠᱚᱯᱮ ᱠᱩᱞᱤᱧ ᱠᱟᱱᱟ᱾ SM, ᱟᱪᱪᱷᱟ, ᱯᱷᱨᱚᱢ ᱩᱲᱤᱥᱥᱟ ᱠᱷᱚᱱ ᱵᱟᱝ? SMS, Odisha, Odisha ᱨᱮᱦᱚᱸ ᱛᱚ ᱩᱱᱟᱹᱜ ᱵᱷᱟᱹᱜᱤ ᱵᱷᱟᱹᱜᱤ, ᱡᱮ ᱚᱱᱛᱮ ᱨᱮᱢᱟᱧ ᱞᱟᱹᱭᱟ, SMS ᱡᱟᱦᱟᱸ ᱠᱟᱛᱷᱟᱢ ᱞᱟᱹᱭᱮᱜᱼᱟ, ᱡᱮ ᱱᱚᱝᱠᱟᱱ ᱪᱮᱫᱟᱜ ᱠᱚ ᱞᱟᱹᱭᱮᱜᱼᱟ? ᱟᱵᱚ ᱫᱤᱥᱚᱢ ᱦᱚᱲ ᱢᱟ ᱚᱱᱠᱟ ᱵᱟᱠᱚ ᱞᱟᱹᱭ ᱨᱮᱱᱟᱜ ᱠᱟᱛᱷᱟ᱾ ᱩᱱᱠᱩ ᱠᱤ ᱫᱟᱭᱤᱛᱛᱚ ᱠᱚ ᱦᱟᱛᱟᱣᱟ ᱠᱚ ᱚᱲᱟᱜ ᱦᱚᱲ? ᱟᱪᱪᱷᱟ, ᱢᱩᱨᱢᱩ ᱵᱟᱹᱵᱩ, ᱱᱚᱣᱟ ᱫᱚ ᱪᱮᱫ ᱦᱚᱸ ᱜᱮ ᱱᱤᱛᱚᱜ ᱫᱚ ᱵᱟᱹᱧ ᱞᱟᱹᱭ ᱫᱟᱲᱮᱭᱟᱜ ᱠᱟᱱᱟ ᱱᱟᱜ᱾ ᱚᱱᱟ ᱫᱚ ᱴᱟᱭᱤᱢ ᱦᱮᱡ ᱞᱮᱱᱠᱷᱟᱱ ᱚᱵᱚᱥᱥᱳᱭ ᱚᱱᱟ ᱠᱚᱦᱚᱸ ᱠᱚᱨᱟᱣ ᱦᱩᱭᱩᱜᱼᱟ, ᱦᱮᱸ ᱥᱮ? ᱡᱚᱦᱟᱨ ᱜᱮ᱾ ᱢᱟᱭᱱᱚ ᱢᱟᱱᱰᱤ, ᱡᱚᱦᱟᱨ ᱜᱮ᱾ ᱵᱷᱟᱨᱚᱛ ᱴᱩᱰᱩ, ᱳᱭᱮᱥᱴ ᱵᱮᱝᱜᱚᱞ ᱟᱹᱛᱩ ᱨᱮᱱᱟᱜ ᱧᱩᱛᱩᱢ᱾ ᱟᱪᱪᱷᱟ, ᱠᱚᱞᱞᱟᱱᱤ, ᱢᱮᱱ ᱠᱚᱞᱞᱟᱱᱤ ᱵᱤᱱ ᱟᱸᱡᱚᱢ ᱟᱠᱟᱫᱼᱟ ᱛᱚ? ᱢᱮᱱ ᱠᱚᱞᱞᱟᱱᱤ ᱠᱷᱚᱱ ᱫᱚ ᱥᱩᱨ ᱜᱮᱭᱟ᱾ ᱥᱩᱱᱫᱚᱨ ᱴᱩᱰᱩ, ᱡᱚᱦᱟᱨ ᱜᱮ᱾ ᱟᱪᱪᱷᱟ, ᱧᱮᱞ ᱦᱩᱭᱩᱜᱼᱟ᱾ ᱰᱤᱡᱮ, ᱚᱵᱚᱥᱥᱳᱭ, ᱚᱱᱟ ᱫᱚ ᱪᱤᱱᱛᱟᱹ ᱵᱷᱟᱵᱽᱱᱟ ᱦᱩᱭ ᱞᱮᱱ ᱜᱮ᱾ ᱡᱟᱹᱥᱛᱤ ᱫᱚ ᱵᱟᱝᱜᱮ, ᱠᱟᱞᱤᱪᱚᱨᱚᱱ ᱢᱩᱨᱢᱩ, ᱡᱟᱹᱥᱛᱤ ᱫᱚ ᱵᱟᱝᱜᱮ, ᱡᱟᱥᱴ ᱮᱢ ᱮ ᱛᱟᱠ᱾ ᱵᱤᱡᱚᱭ, ᱡᱚᱦᱟᱨ ᱜᱮ᱾ ᱤᱧ ᱦᱚᱸ ᱵᱟᱹᱧ ᱵᱟᱲᱟᱭᱟ ᱛᱮᱦᱮᱧ ᱫᱚ ᱪᱮᱫ ᱠᱚ ᱩᱛᱩ ᱟᱠᱟᱫᱼᱟ ᱥᱚᱧᱡᱚᱭ, ᱡᱮᱦᱮᱛᱩ ᱤᱧ ᱢᱟ ᱚᱲᱟᱜ ᱨᱮᱜᱮ ᱵᱟᱹᱧ ᱛᱟᱦᱮᱸ ᱠᱟᱱᱟ ᱱᱟᱜ, ᱚᱱᱟ ᱠᱷᱟᱹᱛᱤᱨ᱾ ᱤᱧ ᱫᱚ ᱳᱭᱮᱥᱴ ᱵᱮᱝᱜᱚᱞ ᱠᱷᱚᱱᱤᱧ ᱞᱟᱹᱭᱮᱫᱼᱟ, ᱡᱟᱦᱟᱸᱭ ᱠᱚᱯᱮ ᱠᱩᱞᱤᱧ ᱠᱟᱱᱟ᱾ Thank you Raju. ᱥᱩᱱᱫᱚᱨ᱾ ᱥᱟᱱᱛᱟᱞᱤ ᱠᱚᱨᱮ ᱛᱮᱦᱮᱧ ᱫᱚ ᱵᱟᱹᱧ ᱛᱟᱦᱮᱸ ᱠᱟᱱᱟ ᱚᱲᱟᱜ ᱨᱮ, ᱚᱱᱟ ᱠᱷᱟᱹᱛᱤᱨ ᱵᱟᱹᱧ ᱞᱟᱹᱭ ᱫᱟᱲᱮᱭᱟᱜ ᱠᱟᱱᱟ᱾ ᱟᱞᱮ ᱫᱤᱥᱚᱢ ᱚᱲᱟᱜ ᱦᱚᱸ ᱩᱲᱤᱥᱥᱟ ᱜᱮ ᱠᱟᱱᱟ, ᱦᱮᱸ ᱥᱮ? ᱟᱨ ᱫᱤᱥᱚᱢ ᱫᱚ ᱟᱞᱮ ᱦᱚᱸ ᱫᱟᱬᱟ ᱜᱮᱞᱮ ᱪᱟᱞᱟᱜ ᱜᱮᱭᱟ ᱠᱚ, SMS᱾ ᱱᱟᱯᱟᱭ ᱨᱮᱜᱮ ᱢᱤᱱᱟᱹᱧᱟ ᱵᱷᱟᱨᱚᱛ᱾ ᱟᱪᱪᱷᱟ, ᱱᱚᱣᱟ ᱦᱚᱸ ᱯᱟᱨᱥᱚᱱᱟᱞ ᱪᱤᱡᱽ ᱠᱟᱱᱟ, ᱩᱢᱟᱹᱨ ᱵᱟᱹᱵᱩ, ᱢᱩᱨᱢᱩ ᱵᱟᱹᱵᱩ᱾ ᱟᱪᱪᱷᱟ, ᱡᱷᱟᱲᱠᱷᱚᱸᱰ ᱫᱮᱣᱜᱷᱚᱨ ᱮᱢᱥ ᱠᱷᱚᱱ ᱵᱟᱝ? ᱟᱪᱪᱷᱟ, ᱟᱨ ᱤᱧ ᱫᱚ ᱱᱟᱜ ᱱᱚᱣᱟ ᱠᱚᱞᱞᱟᱱᱤ ᱮᱢᱥ ᱥᱩᱨ ᱥᱩᱨ ᱜᱮ, ᱡᱟᱦᱟᱸ ᱠᱚᱞᱞᱟᱱᱤ ᱮᱢᱥ, ᱚᱱᱟ ᱥᱩᱨ ᱥᱩᱨ ᱜᱮ ᱞᱟᱹᱭᱮᱜᱼᱟ᱾ Thank you. Mahadev, ᱡᱚᱦᱟᱨ ᱜᱮ᱾ ᱡᱚᱦᱟᱨ ᱜᱮ᱾ ᱮᱢᱮᱜ ᱟᱹᱧ ᱨᱤᱯᱞᱟᱭ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱟᱨ ᱛᱮᱦᱮᱧᱟᱜ ᱚᱠᱛᱚ ᱦᱚᱸ ᱪᱟᱵᱟ ᱦᱮᱡ ᱮᱱ ᱛᱤᱧᱟ ᱱᱟᱜ, ᱦᱮᱸ ᱥᱮ? ᱟᱨ ᱦᱮᱸ ᱥᱮ? ᱟᱪᱪᱷᱟ, ᱟᱞᱮ ᱚᱱᱠᱟᱱ ᱡᱟᱭᱜᱟ ᱨᱮᱜᱮ ᱢᱮᱱᱟᱜ ᱞᱮᱭᱟ᱾ ᱥᱟᱨᱡᱚᱢ ᱦᱟᱸᱥᱫᱟ, ᱟᱢ ᱡᱟᱦᱟᱸ ᱠᱟᱢ ᱞᱟᱹᱭᱮᱜᱼᱟ ᱥᱮ ᱡᱮ ᱨᱮᱴᱚ ᱠᱚ ᱨᱚ ᱠᱚ ᱨᱟᱜᱮᱜᱼᱟ ᱠᱚ, ᱡᱮᱦᱮᱛᱩ ᱟᱞᱮ ᱚᱱᱠᱟᱱ ᱯᱚᱨᱤᱥᱛᱷᱤᱛᱤ ᱨᱮᱜᱮ ᱢᱮᱱᱟᱜ ᱞᱮᱭᱟ᱾ ᱟᱯᱮ ᱦᱚᱭᱛᱳ ᱧᱮᱞᱤᱧ ᱠᱟᱱᱟ ᱯᱮ ᱡᱮ ᱟᱯᱮ ᱠᱚ ᱥᱟᱞᱟᱜ ᱢᱟᱱᱮ ᱟᱹᱰᱤ ᱨᱟᱹᱥᱠᱟᱹ ᱛᱮ, ᱟᱹᱰᱤ ᱯᱷᱨᱤ ᱢᱟᱭᱤᱱᱰ ᱛᱤᱧ ᱨᱚᱯᱚᱲ ᱠᱟᱱᱟ, ᱵᱟᱴ ᱤᱭᱩᱴᱤᱭᱩᱵ ᱤᱧ ᱠᱚᱨᱟᱣᱮᱫᱼᱟ ᱛᱚ ᱪᱤᱠᱟᱹ ᱠᱟᱱᱟ? ᱛᱚ ᱠᱤᱪᱷᱩ ᱠᱤᱪᱷᱩ ᱡᱤᱱᱤᱥ ᱢᱮᱱᱟᱜᱼᱟ ᱟᱹᱱᱤᱡ ᱡᱮ ᱟᱯᱮ ᱠᱚᱴᱷᱮᱱ ᱵᱟᱹᱧ ᱥᱮᱭᱟᱨ ᱟᱠᱟᱫ ᱯᱮᱭᱟ ᱡᱮ ᱤᱧ ᱚᱠᱟ ᱡᱟᱭᱜᱟ ᱨᱮ ᱢᱤᱱᱟᱹᱧᱟ, ᱡᱮ ᱪᱮᱫ ᱞᱮᱠᱟᱱ ᱯᱚᱨᱤᱥᱛᱷᱤᱛᱤ ᱨᱮ, ᱱᱚᱣᱟ ᱠᱚ ᱡᱤᱱᱤᱥ ᱟᱯᱮ ᱠᱚᱴᱷᱮᱱ ᱵᱟᱹᱧ ᱥᱮᱭᱟᱨ ᱟᱠᱟᱫᱼᱟ, ᱦᱮᱸ ᱥᱮ? ᱛᱚ ᱤᱧᱤᱧ ᱢᱚᱱᱮᱭ ᱜᱮᱭᱟ ᱡᱮ ᱱᱚᱣᱟ ᱠᱚ ᱡᱤᱱᱤᱥ ᱵᱟᱝ ᱥᱮᱭᱟᱨ ᱜᱮ ᱵᱮᱴᱟᱨᱟ, ᱤᱧᱟᱹᱜ ᱢᱚᱱᱮ ᱛᱮ ᱞᱟᱹᱭᱟᱭ᱾ ᱟᱨ ᱤᱧ ᱡᱩᱫᱤ ᱱᱚᱣᱟ ᱠᱚ ᱡᱤᱱᱤᱥ ᱤᱧ ᱥᱮᱭᱟᱨᱟ, ᱛᱚ ᱟᱹᱰᱤ ᱜᱟᱱ ᱦᱚᱲ ᱞᱟᱹᱭᱟ ᱠᱚ ᱡᱮ ᱱᱚᱣᱟ ᱫᱚ ᱢᱤᱫᱴᱟᱝ ᱥᱤᱢᱯᱟᱛᱤ ᱵᱟ ᱵᱷᱤᱠᱴᱤᱢ, ᱱᱤᱝᱠᱟᱹ ᱠᱤᱪᱷᱩ ᱞᱟᱹᱭᱟ ᱠᱚ᱾ ᱛᱚ ᱚᱱᱟ ᱠᱷᱟᱹᱛᱤᱨ ᱤᱧ ᱱᱚᱣᱟ ᱠᱚ ᱡᱤᱱᱤᱥ ᱵᱟᱹᱧ ᱥᱮᱭᱟᱨ ᱜᱮᱭᱟ ᱟᱯᱮ ᱠᱚ ᱥᱟᱞᱟᱜ᱾ ᱦᱮᱸ ᱥᱮ? ᱛᱮᱦᱮᱧ ᱫᱚ ᱠᱩᱫᱩᱢ ᱠᱚᱫᱚ ᱵᱟᱹᱧ ᱞᱟᱹᱭᱟ, ᱚᱠᱛᱚ ᱪᱟᱵᱟᱭᱮᱱ ᱛᱤᱧᱟ᱾ ᱳᱭᱮᱥᱴ ᱵᱮᱝᱜᱚᱞ ᱞᱟᱹᱭᱟ ᱵᱚᱱᱟᱹᱧ ᱱᱟᱜ ᱡᱮ ᱚᱠᱟ ᱡᱟᱭᱜᱟ ᱠᱷᱚᱱᱤᱧ ᱞᱟᱹᱭᱮᱜᱼᱟ ᱢᱮᱱᱛᱮ᱾ Thank you, ᱚᱱᱟ ᱢᱟ ᱱᱟᱯᱟᱭ ᱠᱟᱛᱷᱟ ᱠᱟᱱᱟ᱾ ᱛᱟᱦᱞᱮ ᱠᱷᱟᱱ ᱫᱚ ᱡᱟᱦᱟᱸᱭ ᱠᱚᱯᱮ ᱠᱩᱥᱤ ᱠᱟᱱ ᱠᱷᱟᱱ, ᱛᱟᱦᱞᱮ ᱫᱚ ᱚᱲᱟᱜ ᱩᱛᱟᱹᱨ ᱦᱤᱡᱩᱜ ᱛᱟᱵᱚᱱ ᱯᱮ, ᱟᱞᱚᱯᱮ ᱚᱠᱛᱚ ᱯᱮ ᱵᱤᱞᱚᱢᱵᱟ ᱯᱮ᱾ ᱤᱱᱥᱴᱟᱜᱨᱟᱢ ᱟᱭᱰᱤ ᱫᱚ ᱵᱟᱹᱧ ᱮᱢ ᱟᱠᱟᱫᱼᱟ, ᱡᱟᱥᱴ ᱯᱷᱮᱥᱵᱩᱠ ᱨᱮᱱᱟᱜ ᱞᱤᱝᱠ ᱤᱧ ᱮᱢ ᱟᱠᱟᱫᱼᱟ, ᱦᱮᱸ ᱥᱮ? ᱨᱚᱲᱮᱫ ᱜᱤᱭᱟᱹᱧ᱾ ᱟᱨ ᱡᱟᱦᱟᱸᱭ ᱠᱚ ᱛᱮᱦᱮᱧ ᱞᱟᱭᱤᱵᱷ ᱨᱮᱯᱮ ᱦᱮᱡ ᱟᱠᱟᱱᱟ, ᱟᱹᱰᱤ ᱟᱹᱰᱤ ᱥᱟᱨᱦᱟᱣ᱾ ᱛᱚ ᱜᱟᱯᱟᱱᱟᱜ ᱟᱨᱚ ᱦᱤᱡᱩᱜ ᱛᱟᱵᱚᱱ ᱯᱮ, ᱟᱨ ᱜᱟᱯᱟ ᱫᱚ ᱵᱟᱲᱟᱭ ᱜᱮᱭᱟ ᱯᱮ ᱚᱠᱟ ᱤᱧᱟᱹᱜ ᱴᱟᱭᱤᱢ, ᱚᱱᱟ ᱴᱟᱭᱤᱢ ᱨᱮᱜᱮ᱾ ᱛᱚ ᱴᱟᱭᱤᱢ ᱟᱯ᱾ ᱛᱚ ᱡᱚᱛᱚ ᱦᱚᱲ ᱛᱮᱦᱮᱧ ᱫᱚ ᱨᱟᱹᱥᱠᱟᱹ ᱛᱮ ᱛᱟᱦᱮᱱ ᱛᱟᱵᱚ ᱯᱮ, ᱨᱟᱹᱥᱠᱟᱹ ᱨᱮᱜᱮ ᱛᱟᱦᱮᱱ ᱛᱟᱵᱚ ᱯᱮ ᱡᱷᱚᱛᱚ ᱠᱚᱜᱮ, ᱟᱨ ᱥᱩᱥᱛᱷᱚ ᱟᱨ ᱥᱟᱥᱛᱷᱚ ᱛᱟᱦᱮᱱ ᱛᱟᱵᱚ ᱯᱮ᱾ ᱟᱨ ᱡᱟᱦᱟᱸᱭ ᱠᱚ ᱨᱟᱛ ᱮᱱᱮᱡ ᱵᱟᱯᱮ ᱧᱮᱞ ᱟᱠᱟᱫᱼᱟ, ᱛᱚ ᱜᱟᱯᱟ ᱟᱞᱮ ᱱᱚᱰᱮ ᱨᱟᱛ ᱮᱱᱮᱡ ᱦᱩᱭᱩᱜᱼᱟ ᱱᱟ, ᱟᱞᱚᱯᱮ ᱢᱤᱥ ᱛᱟᱵᱚᱣᱟ, ᱦᱳᱭ ᱥᱮ? ᱛᱚ ᱛᱮᱦᱮᱧ ᱫᱚ ᱴᱟᱴᱟ, ᱵᱟᱭ ᱵᱟᱭ, ᱡᱷᱚᱛᱚ ᱠᱚᱜᱮ ᱥᱩᱥᱛᱷᱚ ᱛᱟᱦᱮᱱ ᱛᱟᱵᱚ ᱯᱮ᱾ ᱟᱨ